ᱡᱚᱦᱟᱨ, ᱤᱧ ᱞᱟᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱣᱟ ᱛᱤᱦᱤᱧ ᱞᱮᱠᱟᱱ ᱫᱤᱱ ᱨᱮ ᱯᱷᱮᱠ ᱮᱥᱴᱤ ᱥᱟᱨᱴᱤᱯᱷᱤᱠᱮᱴ ᱵᱟᱵᱚᱫ ᱛᱮ᱾ ᱵᱟᱹᱭ ᱵᱟᱹᱭ ᱛᱮᱵᱚᱱ ᱧᱮᱞ ᱤᱫᱤᱭᱮᱫ ᱜᱮᱭᱟ, ᱡᱟᱦᱟᱸ ᱞᱮᱠᱟ ᱯᱷᱮᱠ ᱮᱥᱴᱤ ᱥᱟᱨᱴᱤᱯᱷᱤᱠᱮᱴ ᱡᱟᱹᱥᱛᱤ ᱪᱟᱞᱟᱜ ᱠᱟᱱᱟ, ᱟᱹᱰᱤ ᱠᱷᱟᱱ ᱟᱹᱰᱤ ᱜᱮ᱾ ᱮᱱᱛᱮ ᱠᱷᱟᱱ ᱱᱚᱣᱟ ᱠᱚ ᱴᱮᱠᱟᱣ ᱫᱟᱨᱟᱢ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ, ᱟᱨ ᱚᱱᱟ ᱠᱚ ᱵᱟᱵᱚᱫ ᱛᱮᱵᱚᱱ ᱜᱟᱯᱟᱞᱢᱟᱨᱟᱣᱟ᱾ ᱢᱮᱱᱠᱷᱟᱱ ᱚᱱᱟ ᱞᱟᱦᱟ ᱵᱚᱱ ᱧᱮᱞ ᱞᱮᱜᱮ ᱢᱤᱫᱴᱟᱝ ᱦᱩᱰᱤᱧ ᱢᱟᱪᱷᱟ ᱨᱮᱛᱮᱫ᱾ ᱵᱷᱟᱨᱚᱛ ᱫᱤᱥᱚᱢ ᱨᱮ ᱥᱟᱱᱟᱢ ᱞᱮᱠᱟᱱ ᱦᱚᱲ ᱠᱚ ᱛᱟᱦᱮᱱᱟ᱾ ᱥᱟᱱᱟᱢ ᱦᱚᱲᱟᱜ ᱜᱮ ᱥᱤᱠᱷᱱᱟᱹᱛ, ᱠᱟᱹᱢᱤ ᱮᱢᱟᱱ ᱠᱚᱨᱮᱱᱟᱜ ᱦᱚᱠ ᱟᱹᱭᱫᱟᱹᱨ ᱢᱮᱱᱟᱜ ᱛᱟᱠᱚᱣᱟ᱾ ᱢᱮᱱᱠᱷᱟᱱ ᱵᱷᱟᱨᱚᱛ ᱫᱤᱥᱚᱢ ᱨᱮᱱ ᱟᱹᱫᱤᱢ ᱠᱚᱦᱚᱸ ᱥᱟᱱᱟᱢ ᱦᱚᱠ ᱨᱮ ᱟᱠᱚᱣᱟᱜ ᱠᱟᱹᱨᱫᱷᱟᱹᱱᱤ ᱠᱚ ᱩᱫᱩᱜ ᱫᱟᱲᱮᱭᱟᱜ ᱢᱟ, ᱚᱱᱟ ᱠᱷᱟᱹᱛᱤᱨ ᱨᱤᱡᱟᱨᱵᱷᱮᱥᱚᱱ ᱨᱮᱱᱟᱜ ᱥᱩᱵᱤᱫᱷᱟ ᱧᱟᱢ ᱟᱠᱟᱱᱟ᱾ ᱵᱟᱰᱟᱭ ᱡᱚᱝ ᱞᱟᱹᱠ ᱠᱟᱱᱟ, ᱨᱤᱡᱟᱨᱵᱷᱮᱥᱚᱱ ᱫᱚ 10 ᱥᱮᱨᱢᱟ ᱞᱟᱹᱜᱤᱫ ᱞᱟᱹᱜᱩ ᱛᱟᱦᱮᱸ ᱠᱟᱱᱟ᱾ ᱚᱱᱟ ᱛᱟᱭᱚᱢ ᱱᱚᱡᱚᱨ ᱞᱟᱜᱟᱜ ᱞᱮᱠᱟ ᱩᱛᱱᱟᱹᱣ ᱵᱟᱝ ᱧᱮᱞ ᱧᱟᱢ ᱟᱠᱟᱱᱟ ᱟᱹᱫᱤᱢ ᱠᱚᱣᱟᱜ᱾ ᱚᱱᱟ ᱠᱷᱟᱹᱛᱤᱨ ᱛᱮᱦᱮᱧ ᱦᱚᱸ ᱡᱟᱹᱥᱛᱤ ᱛᱮ ᱡᱟᱹᱥᱛᱤ ᱱᱚᱣᱟ ᱨᱤᱡᱟᱨᱵᱷᱮᱥᱚᱱ ᱨᱮᱱᱟᱜ ᱥᱩᱵᱤᱫᱷᱟ ᱧᱟᱢᱚᱜ ᱠᱟᱱᱟ᱾ ᱛᱮᱦᱮᱧ ᱚᱱᱟᱛᱮ ᱮᱥᱴᱤ ᱨᱤᱡᱟᱨᱵᱷᱮᱥᱚᱱ ᱛᱟᱞᱟᱨᱮ ᱟᱭᱢᱟ ᱟᱹᱫᱤᱵᱟᱹᱥᱤ ᱥᱟᱱᱛᱟᱲ ᱚᱞ ᱯᱟᱲᱦᱟᱣ ᱠᱷᱚᱱ ᱮᱛᱚᱦᱚᱵ ᱠᱟᱛᱮ ᱪᱟᱹᱠᱨᱤ ᱵᱟᱹᱠᱨᱤ ᱨᱮᱦᱚᱸ ᱥᱩᱵᱤᱫᱷᱟ ᱵᱚᱱ ᱧᱟᱢ ᱮᱫᱟ᱾ ᱢᱮᱱᱠᱷᱟᱱ ᱛᱮᱦᱮᱧ ᱚᱱᱟ ᱮᱥᱴᱤ ᱨᱤᱡᱟᱨᱵᱷᱮᱥᱚᱱ ᱨᱮᱱᱟᱜ ᱥᱩᱵᱤᱫᱷᱟ ᱠᱚ ᱦᱟᱛᱟᱣ ᱮᱫᱟ ᱯᱷᱮᱠ ᱮᱥᱴᱤ ᱠᱚ᱾ ᱵᱤᱱᱯᱩᱨ ᱵᱤᱫᱷᱟᱱᱥᱚᱵᱷᱟ ᱨᱮᱱ ᱮᱢᱮᱞᱮ ᱢᱟᱱᱚᱱᱤᱭᱚ ᱫᱮᱵᱽᱱᱟᱛᱷ ᱦᱟᱸᱥᱫᱟ ᱴᱷᱮᱱ ᱛᱮᱦᱮᱧ ᱫᱚ ᱮᱥᱴᱤ ᱨᱤᱡᱟᱨᱵᱷᱮᱥᱚᱱ ᱡᱟᱦᱟᱸ ᱠᱚ ᱮᱲᱮᱭᱮᱫ ᱵᱚᱱ ᱫᱚ, ᱚᱱᱟ ᱵᱤᱨᱩᱫᱽ ᱨᱮ ᱢᱤᱫᱴᱟᱝ ᱥᱟᱨᱠᱩᱞᱤᱯᱤ ᱞᱮ ᱮᱢᱟᱫᱮᱭᱟ᱾ ᱟᱹᱫᱤᱵᱟᱹᱥᱤ ᱡᱟᱹᱛᱤᱜᱚᱛᱚ ᱥᱚᱝᱥᱟᱯᱚᱛᱨᱚ ᱚᱫᱤᱵᱟᱥᱤ ᱦᱟᱛᱮ ᱯᱨᱚᱫᱟᱱ ᱠᱚᱨᱟ ᱦᱚᱪᱪᱷᱮ, ᱱᱚᱣᱟ ᱢᱮᱱᱛᱮ ᱢᱤᱫᱴᱟᱝ ᱱᱳᱴᱤᱥ ᱮᱢ ᱦᱩᱭᱱᱟ᱾ ᱮᱥᱮᱥᱥᱤ ᱨᱮ, ᱯᱤᱮᱥᱥᱤ ᱨᱮ, ᱥᱮ ᱡᱟᱦᱟᱸ ᱞᱮᱠᱟᱱ ᱪᱟᱹᱠᱨᱤ ᱴᱷᱟᱶ ᱠᱚᱨᱮ ᱜᱮ ᱨᱤᱥᱮᱱᱴ ᱨᱮ ᱡᱟᱦᱟᱸ ᱩᱰᱩᱠᱮᱱ ᱟᱯᱟᱨ ᱯᱨᱟᱭᱢᱟᱨᱤ ᱢᱟᱪᱮᱫ ᱵᱟᱦᱟᱞ ᱨᱮ, ᱚᱱᱟ ᱨᱮᱦᱚᱸ ᱜᱟᱫᱟ ᱜᱟᱫᱟ ᱮᱥᱴᱤ ᱫᱤᱠᱩ ᱠᱚ ᱵᱚᱞᱚ ᱟᱠᱟᱱᱟ᱾ ᱱᱚᱣᱟ ᱯᱷᱮᱠ ᱮᱥᱴᱤ ᱨᱮᱱᱟᱜ ᱠᱟᱨᱵᱟᱨ ᱫᱚ ᱡᱟᱹᱥᱛᱤ ᱳᱭᱮᱥᱴ ᱵᱮᱝᱜᱚᱞ ᱨᱮᱜᱮ ᱧᱮᱞ ᱧᱟᱢᱚᱜ ᱠᱟᱱᱟ᱾ ᱟᱨ ᱚᱱᱟ ᱵᱤᱨᱩᱫᱽ ᱨᱮ ᱱᱟᱦᱟᱜ ᱫᱚ ᱟᱹᱫᱤᱵᱟᱹᱥᱤ ᱠᱚᱣᱟᱜ ᱜᱚᱱᱚᱴᱷᱚᱱ ᱜᱟᱨᱡᱟᱣ ᱮ ᱮᱛᱚᱦᱚᱵ ᱟᱠᱟᱫᱟ᱾ ᱡᱟᱦᱟᱸ ᱛᱤᱱᱟᱹᱜ ᱜᱮ ᱮᱢᱮᱞᱮ ᱠᱚ ᱢᱮᱱᱟᱜ ᱠᱚᱣᱟ, ᱥᱟᱱᱟᱢ ᱠᱚᱜᱮ ᱱᱚᱣᱟ ᱟᱯᱷᱚᱫ ᱥᱟᱠᱟᱢ ᱠᱚ ᱪᱟᱞ ᱟᱠᱚ ᱠᱟᱱᱟ᱾ ᱥᱟᱶᱛᱮ ᱛᱩᱱᱠᱷᱤ ᱨᱮᱱᱟᱜ ᱠᱟᱛᱷᱟ ᱦᱚᱸᱠᱚ ᱛᱮᱞᱟ ᱨᱩᱣᱟᱹᱲ ᱮᱫᱟ ᱮᱢᱮᱞᱮ ᱜᱚᱢᱠᱮ ᱠᱚ᱾ ᱛᱮᱦᱮᱧ ᱳᱭᱮᱥᱴ ᱵᱮᱝᱜᱚᱞ ᱨᱮ ᱟᱭᱢᱟ ᱫᱤᱱ ᱦᱩᱭᱮᱱᱟ ᱱᱚᱣᱟ ᱯᱷᱮᱠ ᱮᱥᱴᱤ ᱵᱟᱵᱚᱛ ᱨᱚᱲ ᱫᱟᱨᱟᱢ ᱠᱟᱹᱢᱤ ᱦᱚᱨᱟ ᱠᱷᱚᱱ ᱮᱛᱚᱦᱚᱵ ᱠᱟᱛᱮ ᱰᱤᱮᱢ ᱠᱚᱦᱚᱸ ᱱᱚᱣᱟ ᱵᱟᱵᱚᱛ ᱵᱮᱣᱨᱟ ᱮᱢ ᱨᱮᱱᱟᱜ ᱠᱟᱹᱢᱤ ᱦᱚᱨᱟ᱾ ᱢᱮᱱᱠᱷᱟᱱ ᱛᱤᱱᱟᱹᱜ ᱫᱤᱱ ᱪᱟᱞᱟᱜ ᱠᱟᱱᱟ, ᱩᱱᱟᱹᱜ ᱜᱮ ᱯᱷᱮᱠ ST ᱠᱚᱣᱟᱜ ᱧᱩᱛᱩᱢ ᱦᱚᱸ ᱥᱳᱥᱟᱞ ᱢᱤᱰᱤᱭᱟ ᱨᱮ ᱚᱴᱟᱝ ᱵᱟᱲᱟᱭ ᱠᱟᱱᱟ᱾ ᱥᱠᱩᱞ ᱠᱚᱞᱮᱡᱽ ᱨᱮ ᱯᱟᱲᱦᱟᱜ ᱠᱷᱚᱱ ᱮᱛᱚᱦᱚᱵ ᱠᱟᱛᱮ ᱪᱟᱹᱠᱨᱤ ᱦᱩᱫᱟᱹ ᱨᱮᱦᱚᱸ ST certificate ᱛᱮ ᱯᱷᱮᱠ ST ᱠᱚ ᱯᱮᱨᱮᱡ ᱪᱟᱵᱟ ᱟᱠᱟᱱᱟ᱾ ᱱᱟᱦᱟᱜ ᱳᱭᱮᱥᱴ ᱵᱮᱝᱜᱚᱞ ᱨᱮᱱᱟᱜ ᱜᱚᱴᱟ ᱥᱤᱥᱴᱮᱢ ᱨᱮᱜᱮ ᱧᱮᱞ ᱧᱟᱢᱚᱜ ᱠᱟᱱᱟ ᱯᱷᱮᱠ ᱠᱟᱹᱢᱤ ᱨᱮᱱᱟᱜ ᱪᱤᱛᱟᱹᱨ᱾ ᱯᱷᱮᱠ ST ᱠᱷᱚᱱ ᱮᱛᱚᱦᱚᱵ ᱠᱟᱛᱮ IAS, IPS ᱟᱹᱢᱟᱹᱞᱤᱭᱟᱹ ᱠᱚᱦᱚᱸ ᱯᱷᱮᱠ᱾ ᱥᱟᱱᱟᱢ ᱦᱚᱲᱟᱜ ᱚᱱᱛᱚᱨ ᱢᱚᱱᱮ ᱨᱮ ᱛᱮᱦᱮᱧ ᱠᱩᱠᱞᱤ ᱨᱟᱠᱟᱵ ᱟᱠᱟᱱᱟ, ᱡᱟᱦᱟᱸᱭ ᱟᱹᱫᱤᱢ ᱫᱚᱨᱚᱫᱤᱭᱟᱹ ᱠᱚ ᱢᱟᱨᱟᱝ ᱢᱟᱨᱟᱝ ᱥᱚᱨᱠᱟᱨᱤ ᱟᱹᱢᱟᱹᱞᱤᱭᱟᱹ ᱠᱚ ᱪᱮᱛᱟᱱ ᱨᱮ ᱯᱟᱹᱛᱭᱟᱹᱣ ᱠᱟᱛᱮ ᱯᱷᱮᱠ ST ᱵᱤᱨᱩᱫᱽ ᱨᱮ MLA, MP, DM ᱥᱟᱶ ᱮᱢᱟᱱ ᱠᱚ ᱪᱤᱴᱷᱤ ᱥᱟᱠᱟᱢ ᱠᱚ ᱮᱢᱟ ᱟᱠᱚ ᱠᱟᱱᱟ, ᱩᱱᱠᱩ ᱯᱷᱮᱠ ᱵᱟᱝ ᱠᱟᱱᱟ ᱠᱚ ᱛᱚ? ᱧᱮᱞ ᱠᱟᱫᱟ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱟᱨ ᱚᱱᱟ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱚᱠᱟ ᱞᱮᱠᱟ ᱯᱷᱮᱠ ST certificate ᱵᱟᱹᱭ ᱵᱟᱹᱭ ᱛᱮ ᱵᱟᱹᱲᱛᱤ ᱪᱟᱞᱟᱜ ᱠᱟᱱᱟ᱾ ᱟᱨ ᱱᱚᱣᱟ ᱵᱟᱹᱲᱛᱤ ᱪᱟᱞᱟᱜ ᱠᱟᱱ ᱠᱷᱟᱹᱛᱤᱨ ᱜᱮ ᱟᱭᱢᱟ ᱞᱮᱠᱟᱱᱟᱜ ᱟᱱᱟᱴ ᱮᱴᱠᱮᱴᱚᱬᱮ ᱥᱟᱢᱟᱝ ᱨᱮ ᱦᱤᱡᱩᱜᱚᱜ ᱠᱟᱱᱟ ᱟᱹᱫᱤᱢ ᱠᱚᱴᱷᱮᱱ᱾ ᱪᱮᱫᱟᱜ ᱥᱮ ᱟᱹᱫᱤᱢ ᱠᱚ ᱞᱟᱹᱜᱤᱫ ᱡᱟᱦᱟᱸ ᱨᱟᱠᱷᱟ ᱫᱚᱦᱚ ᱥᱤᱴ ᱢᱮᱱᱟᱜ ᱟᱠᱟᱫᱟ, ᱨᱟᱠᱷᱟ ᱫᱚᱦᱚ ᱡᱟᱦᱟᱸ ᱦᱩᱫᱟᱹ ᱢᱮᱱᱟᱜ ᱟᱠᱟᱫᱟ, ᱛᱮᱦᱮᱧ ᱚᱱᱟ ᱦᱚᱸᱠᱚ ᱵᱷᱟᱹᱲᱩᱡ ᱦᱚᱪᱚᱜ ᱠᱟᱱᱟ, ᱮᱲᱮ ᱵᱷᱟᱹᱲᱩᱡ ᱦᱚᱪᱚᱜ ᱠᱟᱱᱟ ᱠᱚ᱾ ᱟᱨ ᱚᱱᱟ ᱠᱷᱟᱹᱛᱤᱨ ᱛᱮᱜᱮ ᱟᱹᱫᱤᱢ ᱠᱚᱣᱟᱜ ᱩᱛᱱᱟᱹᱣ ᱞᱟᱹᱜᱤᱫ ᱛᱮ ᱡᱟᱦᱟᱸ ᱨᱟᱠᱷᱟ ᱫᱚᱦᱚ ᱥᱤᱴ ᱢᱮᱱᱟᱜ ᱟᱠᱟᱫᱟ, ᱚᱱᱟᱨᱮ ᱮᱴᱟᱜ ᱦᱚᱲ ᱦᱮᱡ ᱠᱟᱛᱮ ᱠᱚ ᱫᱩᱲᱩᱵ ᱠᱟᱱᱟ, ᱮᱴᱟᱜ ᱦᱚᱲ ᱚᱱᱟ ᱵᱟᱛᱮ ᱪᱟᱹᱠᱨᱤ ᱵᱟᱹᱠᱨᱤ ᱠᱚ ᱧᱟᱢ ᱮᱫᱟ᱾ ᱟᱨ ᱱᱚᱰᱮ ᱜᱮ ᱡᱚᱛᱚ ᱠᱷᱚᱱ ᱢᱟᱨᱟᱝ ᱮᱴᱠᱮᱴᱚᱬᱮ᱾ ᱮᱱᱛᱮ ᱠᱷᱟᱱ ᱛᱮᱦᱮᱧ ᱞᱮᱠᱟᱱ ᱫᱤᱱ ᱨᱮ ᱟᱹᱫᱤᱵᱟᱹᱥᱤ ᱜᱚᱱᱚᱴᱷᱚᱱ ᱠᱚᱦᱚᱸ ᱱᱚᱣᱟ ᱠᱚ ᱵᱟᱵᱚᱫ ᱛᱮ ᱩᱭᱦᱟᱹᱨ ᱵᱷᱟᱵᱽᱱᱟ ᱠᱟᱛᱮ ᱞᱟᱲᱟᱣᱱᱟ ᱠᱚ ᱮᱛᱚᱦᱚᱵ ᱟᱠᱟᱫᱟ᱾ ᱮᱛᱚᱦᱚᱵ ᱟᱠᱟᱫᱟ ᱠᱚ ᱱᱚᱣᱟ ᱵᱟᱵᱚᱫ ᱛᱮ ᱞᱟᱹᱲᱦᱟᱹᱭ, ᱦᱩᱞᱥᱟᱹᱭ, ᱥᱟᱱᱟᱢ ᱞᱮᱠᱟᱱᱟᱜ ᱛᱳᱲᱡᱳᱲ ᱥᱟᱢᱟᱝ ᱨᱮ ᱦᱮᱡ ᱟᱠᱟᱱᱟ᱾ ᱟᱨ ᱱᱚᱣᱟ ᱵᱟᱵᱚᱫ ᱛᱮᱜᱮ ᱵᱚᱱ ᱜᱟᱞᱢᱟᱨᱟᱣᱟ᱾ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ West Bengal Scheduled Tribe Welfare Association ᱨᱮᱱ ᱯᱨᱮᱥᱤᱰᱮᱱᱴ ᱵᱟᱞᱚᱠ ᱨᱟᱢ ᱥᱚᱨᱮᱱ ᱢᱮᱱᱟᱭ ᱠᱟᱫᱮᱭᱟ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱮᱱᱛᱮ ᱠᱷᱟᱱ ᱜᱚᱢᱠᱮ, ᱯᱳᱭᱞᱳ ᱨᱮᱜᱮ ᱟᱢ ᱴᱷᱮᱱ ᱢᱤᱫᱴᱟᱝ ᱠᱩᱠᱞᱤᱧ ᱫᱚᱦᱚᱭᱟ᱾ ᱫᱤᱱᱟᱹᱢ ᱫᱤᱱ ᱡᱟᱦᱟᱸ ᱞᱮᱠᱟ ᱯᱷᱮᱠ ST certificate ᱵᱟᱹᱲᱛᱤ ᱪᱟᱞᱟᱜ ᱠᱟᱱᱟ, ᱱᱚᱣᱟ ᱵᱟᱵᱚᱫ ᱛᱮ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱚᱠᱟ ᱞᱮᱠᱟᱱᱟᱜ ᱮ ᱩᱭᱦᱟᱹᱨ ᱵᱷᱟᱵᱽᱱᱟ ᱟᱠᱟᱫᱟ ᱥᱮ ᱚᱠᱟ ᱞᱮᱠᱟᱱᱟᱜ ᱯᱟᱹᱣᱲᱤ ᱞᱟᱦᱟᱭᱮᱫᱟ? ᱯᱩᱭᱞᱩ ᱛᱮ ᱴᱨᱟᱭᱤᱵᱽ ᱴᱤᱵᱷᱤ ᱤᱧ ᱯᱟᱦᱴᱟ ᱠᱷᱚᱱᱟᱜ ᱞᱟᱥᱟᱲᱦᱮᱫ ᱡᱚᱦᱟᱨ᱾ ᱟᱨ ᱛᱮᱦᱮᱧ ᱤᱭᱟᱹ ᱠᱚ ᱤᱧ ᱯᱟᱦᱴᱟ ᱠᱷᱚᱱᱟᱜ ᱟᱭᱢᱟ ᱞᱟᱥᱟᱲᱦᱮᱫ ᱡᱚᱦᱟᱨ, ᱫᱩᱞᱟᱹᱲ ᱛᱷᱩᱢ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱛᱚ ᱛᱮᱦᱮᱧ ᱵᱚᱱ ᱧᱮᱞᱮᱫ ᱜᱮᱭᱟ ᱥᱳᱥᱟᱞ ᱢᱤᱰᱤᱭᱟ ᱨᱮ ᱪᱮᱫ ᱞᱮᱠᱟ ᱯᱷᱮᱠ ᱥᱟᱨᱴᱤᱯᱷᱤᱠᱮᱴ ᱱᱚᱣᱟ ᱯᱚᱪᱷᱤᱢ ᱵᱟᱝᱞᱟ ᱨᱮ ᱯᱟᱨᱪᱟᱣ ᱟᱠᱟᱱᱟ᱾ ᱱᱚᱣᱟ ᱫᱚ ᱦᱮᱸ, ᱱᱚᱣᱟ ᱫᱚ ᱱᱟᱣᱟ ᱠᱟᱛᱮ ᱞᱟᱹᱞᱟᱹᱭ ᱵᱟᱝ ᱦᱩᱭᱩᱜᱼᱟ᱾ ᱛᱚᱵᱮ ᱱᱚᱣᱟ ᱞᱟᱹᱜᱤᱫ ᱛᱮ ᱛᱮᱦᱮᱧ ᱯᱚᱥᱪᱤᱢ ᱵᱟᱝᱞᱟ ᱨᱮᱱ ᱟᱹᱫᱤᱵᱟᱹᱥᱤ ᱠᱚ, ᱛᱮᱦᱮᱧ ᱟᱵᱚ ᱯᱚᱥᱪᱤᱢ ᱵᱟᱝᱞᱟ ᱨᱮ 40ᱴᱤ ᱥᱚᱢᱯᱨᱚᱫᱟᱭ ᱢᱮᱱᱟᱜ ᱵᱚᱱᱟ, 40ᱴᱤ ᱥᱚᱢᱯᱨᱚᱫᱟᱭ ᱢᱤᱫᱴᱟᱝ ᱯᱞᱟᱴᱯᱷᱚᱨᱢ ᱨᱮ ᱦᱮᱡ ᱠᱟᱛᱮ ᱡᱟᱛᱮ ᱱᱚᱣᱟ ᱯᱷᱮᱠ ᱥᱟᱨᱴᱤᱯᱷᱤᱠᱮᱴ ᱵᱚᱱ ᱡᱟᱸᱜᱮ ᱫᱟᱨᱟᱢ ᱫᱟᱲᱮᱭᱟᱜ, ᱱᱚᱝᱠᱟᱱᱟᱜ ᱢᱤᱫᱴᱟᱝ ᱠᱩᱨᱩᱢᱩᱴᱩ ᱠᱩᱠᱢᱩᱭ ᱧᱮᱞ ᱟᱠᱟᱫᱼᱟᱭ᱾ ᱟᱨ ᱚᱱᱟ ᱞᱮᱠᱟᱛᱮ ᱠᱟᱹᱢᱤ ᱦᱚᱨᱟ ᱠᱚᱦᱚᱸ ᱥᱟᱵ ᱟᱠᱟᱱᱟ᱾ ᱢᱮᱱ ᱠᱟᱛᱷᱟ ᱫᱚ ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱠᱚᱞᱭᱟᱱ ᱥᱚᱢᱤᱛᱤ ᱯᱟᱦᱴᱟ ᱠᱷᱚᱱᱟᱜ, ᱢᱟᱱᱮ ᱟᱭᱤᱱ ᱯᱟᱦᱴᱟ ᱠᱷᱚᱱᱟᱜ ᱞᱟᱹᱲᱦᱟᱹᱭ ᱨᱮᱱᱟᱜ ᱢᱤᱫᱴᱟᱝ ᱟᱥᱚᱞ ᱡᱚᱥ ᱮ ᱫᱚᱦᱚ ᱟᱠᱟᱫᱼᱟ᱾ ᱟᱨ ᱚᱱᱟ ᱥᱟᱶ ᱥᱟᱶᱛᱮ ᱡᱟᱦᱟᱸ ᱠᱚ ᱟᱯᱚᱫ ᱨᱮᱱᱟᱜ ᱠᱟᱛᱷᱟ ᱠᱚ ᱱᱩᱠᱩ ᱥᱚᱨᱠᱟᱨᱤ ᱟᱢᱞᱟ ᱴᱷᱮᱱ ᱮᱢ ᱠᱟᱛᱮ ᱡᱩᱫᱤ ᱠᱟᱹᱢᱤ ᱦᱩᱭᱩᱜᱼᱟ, ᱚᱱᱟ ᱢᱟᱛᱚ ᱟᱹᱰᱤ ᱱᱟᱯᱟᱭ ᱠᱟᱛᱷᱟ᱾ ᱟᱨ ᱵᱟᱝᱠᱷᱟᱱ ᱫᱚ ᱟᱭᱤᱱ ᱨᱮᱱᱟᱜ ᱫᱷᱟᱨᱟ ᱢᱮᱱᱟᱜ ᱛᱟᱵᱚᱱᱟ, ᱟᱭᱤᱱ ᱞᱮᱠᱟᱛᱮ ᱞᱟᱹᱲᱦᱟᱹᱭ ᱨᱮᱱᱟᱜ ᱜᱮ ᱱᱤᱛᱚᱜ ᱫᱚ ᱰᱟᱸᱰᱟ ᱠᱮᱴᱮᱡ ᱠᱟᱛᱮ ᱟᱬᱜᱚ ᱦᱩᱭ ᱟᱠᱟᱱᱟ᱾ ᱮᱠᱟᱞ, ᱟᱨ ᱞᱟᱹᱠᱛᱤ ᱦᱚᱸ ᱠᱟᱱᱟ᱾ ᱟᱨ ᱱᱚᱣᱟ ᱞᱮᱠᱟᱨᱮ ᱧᱮᱞ ᱠᱟᱱᱟ ᱡᱮ West Bengal Scheduled Tribe Welfare Association ᱟᱨ ᱟᱭᱢᱟ ᱡᱟᱭᱜᱟ ᱨᱮ ᱱᱚᱣᱟ ᱵᱟᱵᱚᱛ ᱛᱮ ᱨᱟᱸᱜᱟᱣᱱᱟ ᱦᱚᱸᱭ ᱩᱫᱩᱜ ᱟᱠᱟᱫᱟ, ᱟᱭᱢᱟ ᱡᱟᱭᱜᱟ ᱨᱮ ᱟᱯᱚᱛ ᱥᱟᱠᱟᱢ ᱦᱚᱸᱭ ᱮᱢ ᱟᱠᱟᱫᱟ ᱟᱨ ᱱᱚᱣᱟ ᱵᱤᱨᱩᱫᱽ ᱨᱮ ᱞᱟᱲᱟᱣᱱᱟ ᱦᱚᱸ ᱛᱚᱸᱜᱮ ᱢᱮᱱᱟᱜ ᱟᱠᱟᱫᱟ᱾ ᱢᱮᱱᱠᱷᱟᱱ ᱦᱚᱸᱜᱼᱚᱭ ᱡᱮ ᱫᱤᱱᱟᱹᱢ ᱫᱤᱱ ᱩᱱᱟᱹᱜ ᱫᱤᱱ ᱫᱷᱩᱨᱭᱟᱹ ᱦᱩᱞᱥᱟᱹᱭ ᱞᱮᱛᱟᱲ ᱢᱮᱱᱟᱜᱼᱟ, ᱛᱚᱸᱜᱮ ᱢᱮᱱᱟᱜ ᱟᱠᱟᱫᱟ, ᱚᱱᱟ ᱨᱮᱱᱟᱜ ᱡᱟᱦᱟᱱᱟᱜ ᱡᱚ ᱵᱤᱞᱤ ᱜᱮᱞᱮ ᱵᱤᱞᱤ ᱠᱤ ᱥᱟᱢᱟᱝ ᱨᱮ ᱦᱮᱡ ᱟᱠᱟᱱᱟ? ᱠᱤᱪᱷᱩ ᱦᱮᱡ ᱟᱠᱟᱱ ᱜᱮᱭᱟ᱾ ᱯᱩᱨᱩᱞᱤᱭᱟᱹ ᱨᱮ, ᱯᱩᱨᱩᱞᱤᱭᱟᱹ ᱨᱚᱜᱷᱩᱱᱟᱛᱷᱯᱩᱨ ᱥᱟᱵ ᱰᱤᱵᱷᱤᱡᱚᱱ ᱨᱮ, ᱚᱸᱰᱮ ᱮᱭᱟᱭ ᱜᱚᱴᱟᱝ ᱚ-ᱟᱹᱫᱤᱵᱟᱹᱥᱤ, ᱢᱟᱱᱮ ᱥᱚᱱᱫᱮᱦᱚᱡᱚᱱᱚᱠ ᱚ-ᱟᱹᱫᱤᱵᱟᱹᱥᱤ ᱧᱩᱛᱩᱢ ᱛᱮ ᱟᱯᱤᱞ ᱦᱩᱭ ᱞᱮᱱ ᱛᱟᱦᱮᱸᱫ ᱩᱱᱠᱩᱣᱟᱜ ᱵᱷᱮᱨᱤᱯᱷᱤᱠᱮᱥᱚᱱ ᱞᱟᱹᱜᱤᱫ᱾ ᱚᱱᱟ ᱡᱟᱭᱜᱟ ᱨᱮ ᱯᱮᱭᱟ ᱠᱚ ᱥᱟᱵ ᱧᱟᱢ ᱟᱠᱟᱱᱟ, ᱯᱮᱭᱟ ᱠᱚ ᱥᱟᱵ ᱧᱟᱢ ᱟᱠᱟᱱᱟ ᱟᱨ ᱩᱱᱠᱩᱣᱟᱜ ᱠᱟᱥᱴ ᱥᱟᱨᱴᱤᱯᱷᱤᱠᱮᱴ ᱫᱚᱠᱚ ᱵᱟᱹᱛᱤᱞ ᱟᱠᱟᱫᱼᱟ᱾ ᱛᱚ ᱚᱱᱟ ᱢᱤᱫᱴᱟᱝ ᱥᱟᱶᱛᱟ ᱨᱮᱱᱟᱜ ᱱᱚᱣᱟ ᱮᱥᱳᱥᱤᱭᱮᱥᱚᱱ ᱨᱮᱱᱟᱜ ᱢᱤᱫᱴᱟᱝ ᱟᱹᱰᱤ ᱢᱟᱨᱟᱝ ᱡᱤᱛᱠᱟᱹᱨ ᱠᱟᱱᱟ᱾ ᱟᱨ ᱚᱱᱟ ᱥᱟᱶᱛᱮ ᱟᱨᱦᱚᱸ ᱢᱮᱱᱟᱜᱼᱟ, ᱠᱤᱪᱷᱩ ᱟᱱᱰᱟᱨ ᱨᱮ ᱢᱮᱱᱟᱜᱼᱟ, ᱵᱟᱨᱩᱭᱯᱩᱨ ᱥᱟᱵ ᱰᱤᱵᱷᱤᱡᱚᱱ ᱨᱮ, ᱫᱚᱠᱠᱷᱤᱱ 24 ᱯᱚᱨᱜᱚᱱᱟ, ᱚᱸᱰᱮ ᱦᱚᱸ ᱢᱟᱱᱮ 18 ᱡᱚᱱ ᱡᱟᱦᱟᱸ ᱢᱟᱦᱟᱛᱚ ᱥᱟᱵ ᱠᱟᱥᱴ ᱠᱚ ᱚᱞ ᱟᱠᱟᱱᱟ, ᱢᱟᱦᱟᱛᱚ ᱴᱟᱭᱴᱮᱞ ᱠᱟᱱᱟ ᱠᱚ, ᱠᱤᱱᱛᱩ ᱥᱟᱱᱛᱟᱞ ᱥᱟᱵ ᱠᱟᱥᱴ ᱠᱚ ᱚᱞ ᱟᱠᱟᱱᱟ, ᱩᱱᱠᱩᱣᱟᱜ ᱦᱚᱸ ᱯᱨᱚᱥᱮᱥ ᱨᱮ ᱢᱮᱱᱟᱜᱼᱟ᱾ ᱮᱵᱚᱝ ᱩᱱᱠᱩ ᱥᱚᱨᱠᱟᱨᱤ ᱯᱟᱦᱴᱟ ᱠᱷᱚᱱ ᱡᱟᱦᱟᱸ ᱠᱷᱚᱵᱚᱨ ᱠᱚ ᱮᱢ ᱟᱠᱟᱫ, ᱡᱟᱦᱟᱸ ᱰᱚᱜᱚᱨ ᱠᱚ ᱮᱢ ᱟᱠᱟᱫ, ᱡᱮ ᱚᱱᱟ ᱫᱚ ᱮᱥᱳᱥᱤᱭᱮᱥᱚᱱ ᱨᱮᱱᱟᱜ ᱯᱷᱮᱵᱟᱨ ᱥᱮᱱ ᱜᱮ ᱪᱟᱞᱟᱜ ᱠᱟᱱᱟ, ᱮᱠᱷᱚᱱᱳ ᱟᱱᱰᱟᱨ ᱯᱨᱚᱥᱮᱥ ᱢᱮᱱᱟᱜᱼᱟ᱾ ᱠᱷᱩᱵ ᱛᱟᱲᱟᱛᱟᱲᱤ ᱢᱤᱫᱴᱮᱱ ᱱᱟᱯᱟᱭ ᱨᱮᱡᱟᱞᱴ ᱧᱟᱢᱚᱜ ᱨᱮᱱᱟᱜ ᱢᱤᱫᱴᱟᱝ ᱟᱥᱟ ᱢᱮᱱᱟᱜᱼᱟ᱾ ᱱᱟᱯᱟᱭ ᱨᱮᱡᱟᱞᱴ ᱵᱚᱞᱛᱮ ᱩᱱᱠᱩ ᱦᱚᱸ ᱠᱟᱥᱴ ᱥᱟᱨᱴᱤᱯᱷᱤᱠᱮᱴ ᱠᱮᱱᱥᱮᱞ ᱨᱮᱱᱟᱜ ᱥᱚᱢᱵᱷᱚᱵᱚᱱᱟ ᱫᱚ ᱟᱹᱰᱤ ᱵᱟᱹᱲᱛᱤ ᱢᱮᱱᱟᱜᱼᱟ᱾ ᱤᱱᱟᱹ ᱵᱮᱜᱚᱨ ᱦᱚᱸ ᱟᱨ ᱢᱩᱨᱥᱤᱫᱟᱵᱟᱫᱽ ᱨᱮᱱᱟᱜ ᱰᱚᱢᱠᱚᱞ ᱨᱮ, ᱢᱩᱨᱥᱤᱫᱟᱵᱟᱫᱽ ᱨᱮᱱᱟᱜ ᱰᱚᱢᱠᱚᱞ ᱨᱮ ᱢᱤᱭᱩᱱᱤᱥᱤᱯᱟᱞᱤᱴᱤ ᱨᱮ ᱪᱟᱹᱠᱨᱤ ᱠᱟᱱ ᱛᱟᱦᱮᱸᱫ ᱮ, ᱩᱱᱤᱭᱟᱜ ᱧᱩᱛᱩᱢ ᱨᱮ ᱠᱚᱢᱯᱞᱮᱱ ᱦᱩᱭ ᱠᱟᱱᱟ᱾ ᱩᱱᱤ ᱦᱚᱸ ᱚᱸᱰᱮᱱᱤᱡ ᱮᱥᱰᱤᱳ ᱵᱷᱮᱨᱤᱯᱷᱤᱠᱮᱥᱚᱱ ᱞᱟᱹᱜᱤᱫ ᱮ ᱦᱚᱦᱚ ᱠᱟᱣᱫᱮᱭᱟ᱾ ᱟᱨ ᱚᱸᱰᱮ ᱠᱷᱚᱱᱟᱜ ᱢᱩᱨᱥᱤᱫᱟᱵᱟᱫᱽ ᱨᱮᱱᱟᱜ ᱡᱟᱦᱟᱸ, ᱢᱟᱱᱮ ᱱᱚᱣᱟ ᱜᱟᱶᱛᱟ ᱨᱮᱱᱟᱜ ᱡᱟᱦᱟᱸ ᱵᱨᱟᱧᱪ ᱢᱮᱱᱟᱜᱼᱟ, ᱩᱱᱠᱩ ᱚᱸᱰᱮ ᱦᱚᱦᱚᱣᱟᱫ, ᱩᱱᱠᱩ ᱜᱚᱢᱠᱮ ᱠᱚ ᱚᱸᱰᱮ ᱦᱚᱦᱚᱣᱟᱫ ᱠᱚ ᱛᱟᱦᱮᱸᱫ, ᱩᱱᱠᱩ ᱠᱚᱣᱟᱜ ᱜᱚᱲᱚ ᱥᱚᱯᱚᱦᱚᱫ ᱠᱚ ᱩᱱᱤ ᱮᱥᱰᱤᱳ ᱥᱟᱦᱮᱵ ᱮ ᱢᱮᱱ ᱟᱠᱟᱫᱼᱟ ᱡᱮ ᱟᱯᱮ ᱜᱚᱲᱚ ᱥᱚᱯᱚᱦᱚᱫ ᱤᱢᱟᱹᱧ, ᱛᱮᱦᱮᱧ ᱯᱷᱮᱠ ᱥᱟᱨᱴᱤᱯᱷᱤᱠᱮᱴ ᱡᱮᱨᱚᱠᱚᱢ ᱦᱩᱭᱩᱜ ᱠᱟᱱᱟ, ᱟᱯᱮᱭᱟᱜ ᱜᱚᱲᱚ ᱥᱚᱯᱚᱦᱚᱫ ᱧᱟᱢ ᱞᱮᱠᱷᱟᱱ ᱱᱤᱥᱪᱚᱭ ᱤᱧ ᱦᱚᱸ ᱱᱚᱣᱟᱧ ᱠᱟᱹᱢᱤᱭᱟ᱾ ᱛᱚ ᱚᱱᱟ ᱦᱚᱸ ᱟᱱᱰᱟᱨ ᱯᱨᱚᱥᱮᱥ ᱨᱮᱜᱮ ᱢᱮᱱᱟᱜᱼᱟ᱾ ᱛᱚ ᱦᱤᱡᱩᱜᱼᱟ, ᱟᱞᱮᱭᱟᱜ ᱢᱤᱫᱴᱟᱝ ᱯᱟᱹᱛᱭᱟᱹᱣ ᱢᱮᱱᱟᱜᱼᱟ, ᱛᱮᱦᱮᱧ ᱱᱚᱣᱟ ᱮᱥᱳᱥᱤᱭᱮᱥᱚᱱ ᱢᱤᱫᱴᱟᱝ ᱯᱟᱹᱛᱭᱟᱹᱣ ᱢᱮᱱᱟᱜᱼᱟ ᱡᱮ ᱞᱟᱹᱲᱦᱟᱹᱭ ᱞᱮᱱᱠᱷᱟᱱ ᱱᱤᱥᱪᱚᱭ ᱫᱚ ᱦᱩᱭᱩᱜ ᱜᱮᱭᱟ᱾ ᱦᱚᱭᱛᱚ ᱚᱱᱟ ᱫᱚ ᱮᱠᱴᱩ ᱵᱤᱞᱚᱢ ᱦᱚᱸ ᱦᱩᱭ ᱫᱟᱲᱮᱭᱟᱜᱼᱟ, ᱠᱳᱱᱳ ᱠᱳᱱᱳ ᱥᱚᱢᱚᱭ ᱮᱠᱴᱩ ᱟᱯᱰᱟᱣᱩᱱ ᱦᱚᱸ ᱦᱩᱭ ᱫᱟᱲᱮᱭᱟᱜᱼᱟ᱾ ᱛᱚᱵᱮ ᱢᱤᱫᱴᱟᱝ ᱟᱥᱟ ᱢᱮᱱᱟᱜ ᱛᱟᱞᱮᱭᱟ, ᱧᱟᱢᱚᱜᱼᱟ, ᱱᱚᱣᱟ ᱯᱟᱹᱛᱭᱟᱹᱣ ᱢᱮᱱᱟᱜᱼᱟ᱾ ᱮᱠᱟᱞ, ᱮᱠᱟᱞ, ᱡᱮ ᱪᱷᱩᱴᱟᱹᱣ ᱠᱚᱜ ᱦᱩᱭᱩᱜᱼᱟ᱾ ᱦᱮᱸ, ᱪᱷᱩᱴᱟᱹᱣ ᱛᱟᱦᱮᱸ ᱞᱮᱱᱠᱷᱟᱱ ᱢᱤᱫ ᱫᱤᱱ ᱵᱟᱝ ᱢᱤᱫ ᱫᱤᱱ ᱱᱚᱣᱟ ᱨᱮ ᱢᱤᱫᱴᱟᱝ ᱡᱟᱦᱟᱸ ᱥᱟᱠᱥᱮᱥ, ᱚᱱᱟ ᱫᱚ ᱧᱟᱢᱚᱜ ᱜᱮᱭᱟ᱾ ᱮᱱᱛᱮᱠᱷᱟᱱ ᱱᱚᱣᱟ ᱵᱟᱵᱚᱫ ᱛᱮᱵᱚᱱ ᱜᱟᱞᱢᱟᱨᱟᱣ ᱤᱫᱤ ᱜᱮᱭᱟ᱾ ᱟᱨ ᱱᱤᱛ ᱟᱵᱚ ᱥᱟᱞᱟᱜ ᱟᱨ ᱢᱤᱫᱴᱟᱝ ᱯᱮᱲᱟᱭ ᱡᱚᱯᱲᱟᱣ ᱟᱠᱟᱱᱟ, ᱢᱮᱱᱫᱚ ᱢᱤᱛᱟᱱ ᱴᱩᱰᱩ, ᱡᱟᱦᱟᱸᱭ ᱫᱚ ᱮᱠᱡᱤᱠᱤᱭᱩᱴᱤᱵᱷ ᱢᱮᱢᱵᱟᱨ ᱠᱟᱱᱟᱭ West Bengal Scheduled Tribe Welfare Association ᱨᱮᱱ᱾ ᱜᱚᱢᱠᱮ, ᱡᱚᱦᱟᱨ ᱜᱮ ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ᱾ ᱮᱱᱛᱮᱠᱷᱟᱱ ᱜᱚᱢᱠᱮ, ᱟᱢ ᱦᱚᱸ ᱱᱚᱣᱟ ᱞᱟᱹᱲᱦᱟᱹᱭ ᱥᱮ ᱱᱚᱣᱟ ᱦᱩᱞᱥᱟᱹᱭ ᱨᱮ ᱟᱢ ᱦᱚᱸ ᱡᱚᱯᱲᱟᱣ ᱠᱟᱛᱮ ᱢᱮᱱᱟᱜ ᱟᱠᱟᱫ ᱢᱮᱭᱟ᱾ ᱟᱢ ᱴᱷᱮᱱ ᱦᱚᱸ ᱱᱚᱣᱟ ᱠᱩᱠᱞᱤ ᱛᱟᱦᱮᱱᱟ, ᱱᱚᱜᱼᱚᱭ ᱡᱮ ᱞᱟᱹᱲᱦᱟᱹᱭ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱛᱚᱸᱜᱮ ᱤᱫᱤ ᱠᱟᱫᱟᱭ, ᱟᱫᱚ ᱱᱚᱰᱮ ᱥᱟᱱᱛᱟᱲ ᱮᱠᱞᱟ ᱛᱚ ᱟᱨ ᱮᱥᱴᱤ ᱫᱚ ᱵᱟᱝ ᱠᱟᱱᱟ ᱠᱚ, ᱱᱚᱰᱮ ᱢᱩᱸᱰᱟᱹ ᱠᱚᱦᱚᱸ ᱢᱮᱱᱟᱜ ᱟᱠᱟᱫ ᱠᱚᱣᱟ, ᱩᱱᱠᱩ ᱦᱚᱸ ᱮᱥᱴᱤ ᱠᱟᱱᱟ ᱠᱚ᱾ ᱟᱫᱚ ᱚᱠᱟ ᱞᱮᱠᱟ ᱜᱚᱲᱚ ᱥᱚᱯᱚᱦᱚᱫ ᱧᱟᱢᱚᱜ ᱠᱟᱱᱟ ᱡᱚᱛᱚ ᱦᱚᱲᱟᱜ? ᱡᱚᱦᱟᱨ ᱜᱮ ᱥᱟᱱᱟᱢ ᱠᱚᱜᱮ, ᱡᱟᱦᱟᱸᱭ ᱱᱚᱰᱮ ᱥᱟᱱᱟᱢ ᱠᱚ ᱟᱸᱡᱚᱢ ᱧᱟᱢ ᱮᱫᱟ ᱵᱟ ᱯᱚᱨᱫᱟ ᱟᱲᱟᱞ ᱨᱮ ᱡᱟᱦᱟᱸᱭ ᱠᱚ ᱦᱮᱱᱟᱜ ᱵᱚᱱᱟ, ᱡᱟᱦᱟᱸ ᱛᱤᱱ ᱥᱟᱺᱜᱤᱧ ᱜᱮ, ᱥᱟᱱᱟᱢ ᱠᱚᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱥᱮᱱᱴᱨᱟᱞ ᱠᱚᱢᱤᱴᱤ ᱯᱟᱦᱴᱟ ᱠᱷᱚᱱ ᱪᱚᱜ ᱪᱮᱨᱮᱡ ᱫᱩᱞᱟᱹᱲ ᱟᱨ ᱡᱚᱦᱟᱨ ᱪᱟᱞ ᱠᱟᱛᱮ ᱢᱤᱫᱴᱟᱝ ᱵᱟᱨᱭᱟ ᱠᱟᱛᱷᱟᱧ ᱞᱟᱹᱭᱟ᱾ ᱱᱚᱣᱟ ᱫᱚ ᱦᱩᱭᱩᱜ ᱠᱟᱱᱟ ᱟᱵᱚᱣᱟᱜ ᱳᱭᱮᱥᱴ ᱵᱮᱝᱜᱚᱞ ᱨᱮ 40ᱴᱤ ᱥᱟᱵᱠᱟᱥᱴ ᱟᱵᱚᱨᱮᱱ ᱦᱮᱱᱟᱜ ᱠᱚᱣᱟ᱾ ᱱᱩᱠᱩ 40ᱴᱤ ᱥᱟᱵᱠᱟᱥᱴ ᱮᱨ ᱢᱚᱫᱽᱫᱷᱮ ᱦᱩᱭᱩᱜ ᱠᱟᱱᱟ ᱠᱚ, ᱥᱟᱱᱛᱟᱞ ᱦᱩᱭᱩᱜ ᱠᱟᱱᱟ ᱠᱚ ᱢᱤᱫᱴᱟᱝ, ᱚᱱᱠᱟᱜᱮ ᱢᱩᱸᱰᱟᱹ ᱦᱮᱱᱟᱜ ᱠᱚᱣᱟ, ᱳᱨᱟᱝ ᱦᱮᱱᱟᱜ ᱠᱚᱣᱟ, ᱪᱚᱲᱮ ᱦᱮᱱᱟᱜ ᱠᱚᱣᱟ, ᱯᱟᱣᱨᱤᱭᱟ ᱦᱮᱱᱟᱜ ᱠᱚᱣᱟ, ᱥᱟᱱᱟᱢ ᱥᱟᱵᱠᱟᱥᱴ, 40ᱴᱤ ᱥᱟᱵᱠᱟᱥᱴ ᱨᱮ ᱦᱚᱲ ᱢᱮᱱᱟᱜ ᱠᱚᱣᱟ᱾ ᱢᱮᱱᱠᱷᱟᱱ ᱟᱵᱚ ᱥᱟᱱᱛᱟᱲ ᱫᱚ ᱮᱠᱴᱩ ᱡᱟᱹᱥᱛᱤ ᱧᱚᱜ ᱜᱮᱭᱟᱵᱚᱱ᱾ ᱟᱨ ᱴᱳᱴᱟᱞ ᱡᱩᱫᱤ ᱟᱵᱚ ᱜᱚᱴᱟ ᱵᱷᱟᱨᱚᱛ ᱵᱚᱨᱥᱚ ᱵᱚᱱ ᱧᱮᱞᱟ, ᱟᱵᱚᱨᱮᱱ ᱯᱨᱟᱭ 2011 ᱥᱮᱱᱥᱟᱥ ᱨᱮ ᱡᱩᱫᱤ ᱵᱚᱱ ᱧᱮᱞᱟ, ᱯᱨᱟᱭ 104 ᱢᱤᱞᱤᱭᱚᱱ ᱦᱚᱲ, ᱢᱟᱱᱮ 8.6% ᱞᱮᱠᱟ ᱟᱵᱚ ᱱᱚᱝᱠᱟ ᱮᱥᱴᱤ ᱢᱮᱱᱟᱜ ᱠᱚᱣᱟ᱾ ᱮᱠᱷᱚᱱ ᱮᱥᱴᱤ ᱩᱱᱠᱩ 40ᱴᱤ ᱥᱟᱵ ᱠᱟᱥᱴ ᱨᱮᱱ ᱡᱮᱢᱚᱱ ᱡᱟᱦᱟᱸ ᱞᱮᱠᱟ ᱠᱚ ᱟᱵᱚ ᱵᱚᱱ ᱧᱮᱞᱮᱫ ᱠᱚᱣᱟ, ᱠᱤᱱᱛᱩ ᱥᱟᱱᱟᱢ ᱨᱮᱱ ᱵᱚᱭᱦᱟ, ᱡᱟᱦᱟᱸ ᱟᱹᱫᱤᱵᱟᱹᱥᱤ ᱵᱚᱭᱦᱟ ᱢᱮᱱᱟᱜ ᱠᱚ ᱛᱟᱵᱚᱱ, ᱢᱟᱦᱟᱞᱤ ᱦᱮᱱᱟᱜ ᱠᱚ ᱛᱟᱵᱚᱱᱟ, ᱳᱨᱟᱝ ᱢᱮᱱᱟᱜ ᱠᱚ ᱛᱟᱵᱚᱱᱟ, ᱢᱩᱱᱰᱟᱹ ᱢᱮᱱᱟᱜ ᱠᱚ ᱛᱟᱵᱚᱱᱟ, ᱵᱷᱩᱢᱤᱡᱽ ᱦᱮᱱᱟᱜ ᱠᱚᱣᱟ, ᱥᱚᱛᱚ ᱦᱮᱱᱟᱜ, ᱴᱷᱤᱠ ᱚᱱᱠᱟ ᱩᱱᱠᱩ ᱫᱚ ᱚᱱᱟ ᱥᱟᱹᱦᱤᱡ ᱫᱚ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱱᱚᱣᱟ ᱡᱮ ᱟᱵᱚᱨᱮᱱ ᱡᱮ ᱠᱚ ᱨᱮᱡ ᱠᱟᱱᱟ ᱵᱚᱱ ᱥᱮ ᱵᱚᱧᱪᱤᱛᱚᱜ ᱠᱟᱱᱟ ᱵᱚᱱ, ᱚᱱᱠᱟᱱ ᱡᱤᱱᱤᱥ ᱫᱚ ᱟᱹᱣᱨᱤ ᱠᱚ ᱧᱩᱢ ᱩᱛᱟᱹᱢᱟ᱾ ᱚᱱᱟ ᱦᱚᱛᱮᱡ ᱛᱮ ᱱᱤᱛ ᱦᱚᱸ ᱚᱱᱠᱟᱱ ᱤᱭᱟᱹ ᱫᱚ ᱟᱹᱣᱨᱤ ᱠᱚ ᱦᱤᱡᱩᱜᱼᱟ᱾ ᱛᱚᱵᱮ ᱦᱮᱸ, ᱟᱞᱮᱭᱟᱜ ᱯᱟᱦᱴᱟ ᱠᱷᱚᱱ ᱡᱷᱚᱛᱚ ᱦᱚᱲ ᱴᱷᱮᱱ ᱜᱮ, ᱥᱟᱱᱟᱢ 40ᱴᱤ ᱥᱟᱵ ᱠᱟᱥᱴ ᱨᱮᱱ ᱡᱟᱹᱛᱤᱭᱟᱹᱨᱤ ᱦᱚᱲ ᱴᱷᱮᱱ ᱜᱮ ᱤᱭᱟᱹ ᱛᱟᱦᱮᱱ ᱠᱟᱱᱟ, ᱟᱨᱫᱟᱥ ᱛᱟᱦᱮᱱ ᱠᱟᱱᱟ ᱡᱮ ᱥᱟᱱᱟᱢ ᱠᱚᱜᱮ ᱟᱯᱮ ᱦᱤᱡᱩᱜ ᱛᱟᱵᱚᱱ ᱯᱮ᱾ ᱮᱵᱚᱝ ᱚᱱᱟ ᱥᱟᱶᱛᱮ ᱠᱤᱪᱷᱩ ᱠᱤᱪᱷᱩ ᱥᱟᱲᱟ ᱠᱚ ᱮᱢ ᱠᱟᱫᱟ, ᱡᱮᱢᱚᱱ ᱦᱩᱭᱩᱜ ᱠᱟᱱᱟ ᱠᱚ ᱵᱷᱩᱢᱤᱡᱽ ᱠᱚ ᱦᱮᱡ ᱟᱠᱟᱱᱟ, ᱥᱚᱨᱫᱟᱨ ᱠᱚ ᱦᱮᱡ ᱟᱠᱟᱱᱟ, ᱟᱨ ᱩᱱᱠᱩ ᱢᱩᱱᱰᱟᱹ ᱠᱚ ᱦᱮᱡ ᱟᱠᱟᱱᱟ, ᱳᱨᱟᱝ ᱦᱚᱸᱠᱚ ᱦᱮᱡ ᱟᱠᱟᱱᱟ ᱠᱤᱪᱷᱩ ᱠᱤᱪᱷᱩ ᱡᱟᱭᱜᱟ ᱨᱮ᱾ ᱦᱮᱸ, ᱥᱚᱨᱫᱟᱨ, ᱚᱱᱠᱟ ᱠᱤᱪᱷᱩ ᱥᱟᱵ ᱠᱟᱥᱴ ᱨᱮᱱ ᱦᱚᱲ ᱠᱚ ᱡᱩᱴᱟᱹᱣ ᱟᱠᱟᱱᱟ᱾ ᱛᱚ ᱟᱞᱮ ᱚᱱᱟ ᱦᱚᱛᱮᱡ ᱛᱮᱞᱮ ᱥᱟᱵ ᱟᱠᱟᱫᱟ ᱟᱨᱠᱤ᱾ ᱚᱱᱟ ᱯᱨᱳᱜᱨᱟᱢ ᱫᱚ 19-20 ᱡᱟᱦᱟᱸ ᱢᱟᱨᱪ ᱨᱮ ᱟᱞᱮᱭᱟᱜ ᱢᱤᱫᱴᱟᱝ ᱠᱚᱱᱯᱷᱟᱨᱮᱱᱥ ᱦᱩᱭᱩᱜ ᱠᱟᱱᱟ, ᱚᱱᱟ ᱠᱚᱱᱯᱷᱟᱨᱮᱱᱥ ᱥᱟᱱᱟᱢ 40ᱴᱤ ᱥᱟᱵ ᱠᱟᱥᱴ ᱨᱮᱱ ᱜᱮ ᱟᱹᱜᱩ ᱨᱮᱱᱟᱜ ᱨᱤᱠᱟᱹ ᱫᱚᱦᱚ ᱦᱩᱭ᱾ ᱦᱮᱸ, 19-20 ᱢᱮᱱᱟᱜ ᱟᱠᱟᱫᱟ ᱢᱟᱨᱪ ᱨᱮᱱᱟᱜ ᱟᱯᱮᱭᱟᱜ ᱡᱟᱦᱟᱸ ᱠᱟᱹᱢᱤ ᱦᱚᱨᱟ ᱫᱩᱨᱜᱟᱯᱩᱨ ᱨᱮ ᱢᱮᱱᱟᱜ ᱟᱠᱟᱫᱟ᱾ ᱟᱨ ᱱᱚᱣᱟ ᱵᱟᱵᱚᱫ ᱛᱮ ᱢᱟᱹᱱᱢᱤ ᱠᱚᱣᱟᱜ ᱡᱚᱢᱮᱞᱟᱭ ᱨᱮᱱᱟᱜ ᱦᱚᱸ ᱢᱤᱫᱴᱟᱝ ᱟᱸᱥ ᱢᱮᱱᱟᱜ ᱟᱠᱟᱫᱟ᱾ ᱟᱨ ᱡᱟᱦᱟᱸ ᱛᱤᱱᱟᱹᱜ ᱜᱮ ᱮᱥᱴᱤ ᱜᱩᱴ ᱨᱮᱠᱚ ᱯᱟᱲᱟᱜᱼᱟ, ᱩᱱᱠᱩᱣᱟᱜ ᱦᱤᱡᱩᱜ ᱨᱮᱱᱟᱜ ᱟᱸᱥ ᱢᱟ ᱛᱟᱦᱮᱱ ᱜᱮ᱾ ᱟᱫᱚ ᱮᱱ ᱨᱮᱦᱚᱸ ᱱᱚᱜᱼᱚᱭ ᱡᱮ ᱞᱟᱹᱲᱦᱟᱹᱭ ᱢᱤᱫᱴᱟᱝ ᱛᱚᱸᱜᱮ ᱢᱮᱱᱟᱜ ᱟᱠᱟᱫ ᱜᱮᱭᱟ ᱢᱤᱫ ᱞᱮᱛᱟᱲ᱾ ᱟᱫᱚ ᱜᱚᱢᱠᱮ, ᱱᱚᱰᱮ ᱟᱢ ᱴᱷᱮᱱ ᱢᱤᱫᱴᱟᱝ ᱠᱩᱠᱞᱤᱧ ᱫᱚᱦᱚᱭᱟ, ᱱᱚᱜᱼᱚᱭ ᱡᱮ ᱵᱟᱹᱲᱛᱤ ᱪᱟᱞᱟᱜ ᱠᱟᱱᱟ, ᱢᱟᱱᱮ ᱚᱠᱟ ᱴᱷᱮᱱ ᱵᱟᱹᱲᱤᱡᱚᱜ ᱠᱟᱱᱛᱮ ᱯᱷᱮᱠ ᱮᱥᱴᱤ ᱠᱚ ᱵᱟᱹᱲᱛᱤᱜ ᱠᱟᱱ ᱞᱮᱠᱟ ᱟᱹᱭᱠᱟᱹᱜ ᱠᱟᱱᱟ? ᱚᱠᱟᱨᱮ ᱵᱟᱹᱲᱛᱤᱜ ᱠᱟᱱᱟ ᱢᱟᱱᱮ ᱪᱮᱫ, ᱟᱵᱮᱱ ᱢᱤᱫᱴᱟᱝ ᱵᱟᱨᱭᱟ ᱩᱫᱟᱦᱚᱨᱚᱱ ᱞᱤᱧ ᱞᱟᱹᱭ ᱟᱵᱮᱱ ᱠᱷᱟᱡ ᱵᱩᱡᱷᱟᱹᱣ ᱧᱟᱢ ᱟᱵᱮᱱ᱾ ᱧᱮᱞ ᱵᱮᱱ, ᱠᱚᱞᱮᱡᱽ ᱥᱟᱨᱵᱷᱤᱥ ᱠᱚᱢᱤᱥᱚᱱ ᱨᱮᱱ ᱮᱢᱚᱱ ᱠᱤᱪᱷᱩ ᱧᱩᱛᱩᱢ, ᱢᱤᱫᱴᱟᱝ ᱧᱩᱛᱩᱢ ᱞᱤᱧ ᱞᱟᱹᱭ ᱮᱫᱟ, ᱡᱮᱢᱚᱱ ᱥᱟᱡᱤᱫᱟ ᱠᱷᱟᱛᱩᱱ, ᱨᱟᱵᱤᱭᱟ ᱠᱷᱟᱛᱩᱱ, ᱠᱟᱨᱛᱤᱠ ᱪᱚᱱᱫᱨᱚ ᱱᱟᱭᱚᱠ, ᱱᱩᱠᱩ ᱠᱚ ᱟᱞᱮ ᱞᱮ ᱢᱚᱱᱮᱭᱮᱫ ᱠᱚᱣᱟ, ᱱᱩᱠᱩ ᱫᱚ ᱦᱩᱭᱩᱜ ᱠᱟᱱᱟ ᱠᱚ ᱥᱟᱥᱯᱤᱥᱤᱭᱟᱥ ᱯᱷᱮᱠ ᱮᱥᱴᱤ ᱫᱷᱟᱨᱤ᱾ ᱱᱩᱠᱩ ᱞᱮ ᱢᱚᱱᱮ ᱱᱚᱣᱟ ᱥᱚᱝᱜᱚᱴᱷᱚᱱ ᱠᱷᱚᱱ᱾ ᱪᱮᱫᱟᱜ ᱞᱮ ᱢᱚᱱᱮᱭᱮᱫ ᱠᱚᱣᱟ? ᱮᱠᱷᱚᱱ ᱢᱚᱱᱮ ᱦᱩᱭ ᱫᱟᱲᱮᱭᱟᱜᱼᱟ ᱡᱮ ᱴᱟᱭᱴᱮᱞ ᱩᱯᱚᱨ ᱛᱚ, ᱴᱟᱭᱴᱮᱞ ᱥᱟᱵ ᱠᱟᱛᱮ ᱫᱚ ᱢᱤᱫᱴᱟᱝ ᱥᱟᱵ, ᱟᱵᱮᱱ ᱫᱚ ᱵᱟᱵᱮᱱ ᱥᱟᱵ ᱫᱟᱲᱮᱭᱟᱠᱚᱣᱟ᱾ ᱠᱤᱱᱛᱩ ᱥᱟᱵᱠᱟᱥᱴ ᱠᱚ ᱵᱮᱵᱚᱦᱟᱨ ᱮᱫᱟ ᱵᱷᱩᱢᱤᱡ, ᱜᱚᱸᱰ, ᱠᱤᱝᱵᱟ ᱥᱚᱨᱫᱟᱨᱟᱜ ᱡᱟᱦᱟᱸ ᱥᱟᱵᱠᱟᱥᱴ, ᱵᱮᱫᱤᱭᱟ, ᱵᱷᱩᱢᱤᱡ, ᱱᱚᱣᱟ ᱠᱚᱠᱚ ᱵᱮᱵᱚᱦᱟᱨ ᱮᱫᱟ᱾ ᱠᱤᱱᱛᱩ ᱴᱟᱭᱴᱮᱞ ᱛᱟᱠᱚ ᱱᱚᱣᱟ, ᱠᱤᱪᱷᱩ ᱠᱤᱪᱷᱩ ᱴᱟᱭᱴᱮᱞ ᱢᱮᱱᱟᱜᱼᱟ, ᱡᱟᱦᱟᱸ ᱴᱟᱭᱴᱮᱞ ᱥᱟᱵ ᱠᱟᱛᱮ ᱵᱟ ᱢᱚᱱᱮ ᱠᱟᱛᱮ ᱡᱮ ᱱᱩᱠᱩ ᱴᱟᱭᱴᱮᱞ ᱫᱚᱠᱚ ᱦᱩᱭ ᱫᱟᱲᱮᱭᱟᱜᱼᱟ, ᱟᱵᱚ ᱜᱮᱛᱟᱠ ᱨᱮᱱ ᱠᱚ ᱦᱩᱭ ᱫᱟᱲᱮᱭᱟᱜᱼᱟ᱾ ᱠᱤᱱᱛᱩ ᱠᱤᱪᱷᱩ ᱠᱤᱪᱷᱩ ᱡᱮᱢᱚᱱ ᱴᱟᱭᱴᱮᱞ ᱦᱮᱱᱟᱜ ᱠᱷᱟᱛᱩᱱ, ᱱᱩᱭ ᱫᱚ ᱟᱞᱮ ᱞᱮ ᱢᱚᱱᱮᱭᱮ ᱠᱟᱱᱟ ᱱᱩᱭ ᱫᱚ ᱠᱳᱱᱳ ᱵᱷᱟᱵᱮ ᱜᱮ ᱮᱥᱴᱤ ᱫᱚ ᱵᱟᱭ ᱦᱩᱭ ᱫᱟᱲᱮᱭᱟᱜᱼᱟ᱾ ᱱᱩᱠᱩ ᱠᱚ ᱦᱩᱭᱩᱜ ᱠᱟᱱᱟ ᱯᱷᱮᱠ ᱫᱟᱲᱮᱭᱟᱜᱼᱟ᱾ ᱟᱫᱚ ᱛᱚ ᱱᱚᱜᱼᱚ ᱥᱩᱫᱷᱩ ᱠᱚᱞᱮᱡᱽ ᱥᱟᱨᱵᱷᱤᱥ ᱠᱚᱢᱤᱥᱚᱱ ᱫᱚ ᱵᱟᱝ, ᱱᱚᱝᱠᱟ ᱯᱨᱟᱭᱢᱟᱨᱤ ᱨᱤᱠᱨᱩᱴᱢᱮᱱᱴ ᱨᱮ ᱠᱤᱝᱵᱟ ᱟᱨᱚ ᱮᱴᱟᱜ ᱠᱚ ᱡᱮᱢᱚᱱ ᱯᱷᱟᱭᱟᱨ ᱥᱟᱨᱵᱷᱤᱥ ᱨᱮ ᱦᱮᱱᱟᱜ ᱠᱚᱣᱟ, ᱱᱚᱝᱠᱟ ᱵᱤᱵᱷᱤᱱᱱᱚ ᱡᱟᱭᱜᱟ ᱨᱮ ᱧᱮᱞ ᱧᱟᱢᱮᱫ ᱠᱚᱣᱟ ᱡᱮ ᱟᱵᱚᱣᱟᱜ ᱡᱟᱦᱟᱸ ᱦᱚᱠ ᱟᱹᱭᱫᱟᱹᱨᱤ ᱢᱮᱱᱟᱜᱼᱟ, 6% ᱚᱱᱛᱚᱛᱚ ᱵᱮᱝᱜᱚᱞ ᱨᱮ, ᱥᱮᱱᱴᱨᱟᱞ ᱵᱷᱟᱵᱮ 7.5% ᱢᱮᱱᱟᱜᱼᱟ᱾ ᱛᱚ ᱚᱱᱟ ᱚ-ᱟᱹᱫᱤᱵᱟᱹᱥᱤ ᱜᱮ ᱱᱚᱰᱮᱱ ᱠᱚ ᱵᱮᱥᱤ ᱠᱚ ᱵᱚᱞᱚᱱ ᱠᱟᱱᱟ ᱢᱮᱱᱛᱮ ᱟᱞᱮ ᱞᱮ ᱢᱚᱱᱮᱭᱮᱫᱟ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱡᱟᱦᱟᱸ ᱞᱮᱠᱟ ᱯᱷᱮᱠ ᱮᱥᱴᱤ ᱥᱟᱨᱴᱤᱯᱷᱤᱠᱮᱴ ᱤᱥᱩᱜ ᱠᱟᱱᱟ, ᱱᱚᱣᱟ ᱵᱟᱵᱚᱫ ᱛᱮᱦᱚᱸ ᱠᱩᱠᱞᱤ ᱫᱚ ᱨᱟᱠᱟᱵ ᱜᱮᱭᱟ ᱡᱮ ᱛᱤᱦᱤᱧ ᱞᱮᱠᱟᱱ ᱫᱤᱱ ᱨᱮ ᱱᱚᱜᱼᱚᱭ ᱡᱮ ᱢᱤᱫᱴᱟᱝ ᱥᱚᱱᱫᱮᱦᱚᱡᱚᱱᱚᱠ ᱮᱥᱴᱤ ᱠᱚ ᱞᱮᱠᱷᱟᱜ ᱠᱟᱱᱟ ᱥᱮ ᱠᱚ ᱞᱟᱹᱭᱚᱜᱚᱜ ᱠᱟᱱᱟ ᱥᱮ ᱞᱟᱹᱭ ᱦᱩᱭᱩᱜᱚᱜ ᱠᱟᱱᱟ, ᱟᱨ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱯᱟᱦᱴᱟ ᱠᱷᱚᱱ ᱱᱚᱣᱟ ᱵᱟᱵᱚᱫ ᱛᱮ ᱞᱟᱹᱲᱦᱟᱹᱭ ᱛᱚᱸᱜᱮ ᱢᱮᱱᱟᱜ ᱟᱠᱟᱫᱟ᱾ ᱵᱟᱞᱚᱠ ᱨᱟᱢ ᱜᱚᱢᱠᱮ ᱴᱷᱮᱱ ᱱᱚᱣᱟ ᱠᱩᱠᱞᱤᱧ ᱫᱚᱦᱚᱭᱟ᱾ ᱟᱫᱚ ᱢᱤᱫᱴᱟᱝ ᱮᱥᱴᱤ ᱥᱟᱨᱴᱤᱯᱷᱤᱠᱮᱴ ᱡᱟᱦᱟᱸ ᱤᱥᱩᱜ ᱠᱟᱱᱟ, ᱱᱚᱣᱟ ᱛᱚ ᱮᱥᱰᱤᱳ ᱵᱮᱜᱚᱨ ᱛᱚ ᱵᱟᱭ ᱦᱩᱭ ᱫᱟᱲᱮᱭᱟᱜᱼᱟ᱾ ᱮᱸᱰᱮᱠᱷᱟᱱ ᱩᱱᱠᱩ ᱡᱟᱦᱟᱸᱭ ᱠᱚ ᱦᱚᱛᱮᱡ ᱛᱮ ᱤᱥᱩᱜ ᱠᱟᱱᱟ, ᱩᱱᱠᱩ ᱵᱟᱵᱚᱫ ᱛᱮ ᱚᱠᱟ ᱞᱮᱠᱟᱱᱟᱜ ᱥᱴᱮᱯ ᱦᱟᱛᱟᱣ ᱦᱩᱭᱩᱜ ᱠᱟᱱᱟ ᱜᱟᱶᱛᱟ ᱯᱟᱦᱴᱟ ᱠᱷᱚᱱ? ᱱᱤᱛᱚᱜ ᱡᱟᱦᱟᱸᱭ ᱤᱥᱩᱭᱤᱝ ᱚᱛᱷᱚᱨᱤᱴᱤ, ᱤᱥᱩᱭᱤᱝ ᱚᱛᱷᱚᱨᱤᱴᱤ, ᱩᱱᱠᱩ ᱦᱚᱸ ᱢᱮᱫ ᱞᱩᱛᱩᱨ ᱫᱚ ᱢᱮᱱᱟᱜ ᱜᱮᱭᱟ, ᱢᱟᱱᱮ ᱩᱱᱠᱩ ᱯᱟᱦᱴᱟ ᱥᱮᱱ ᱦᱚᱸ᱾ ᱠᱤᱱᱛᱩ ᱮᱥᱳᱥᱤᱭᱮᱥᱚᱱᱟᱜ ᱯᱨᱟᱛᱷᱚᱢᱤᱠ ᱩᱫᱽᱫᱮᱥᱥᱚ ᱵᱟ ᱯᱨᱟᱛᱷᱚᱢᱤᱠ ᱞᱚᱠᱠᱷᱚ, ᱡᱟᱦᱟᱸᱭ ᱠᱚ ᱤᱥᱩ ᱟᱠᱚ ᱠᱟᱱᱟ ᱠᱮᱱᱰᱤᱰᱮᱴ ᱠᱚ, ᱩᱱᱠᱩ ᱠᱚ ᱯᱩᱭᱞᱩ᱾ ᱟᱨ ᱫᱚᱥᱟᱨ ᱫᱷᱟᱯ ᱫᱚ ᱦᱩᱭᱩᱜ ᱠᱟᱱᱟ, ᱩᱱᱠᱩ ᱡᱟᱦᱟᱸᱭ ᱠᱚ ᱤᱥᱩᱭᱤᱝ ᱚᱛᱷᱚᱨᱤᱴᱤ, ᱩᱱᱠᱩ ᱠᱚ ᱮᱜᱮᱱᱥᱴ ᱦᱚᱸ ᱟᱭᱤᱱᱚᱛᱚ ᱵᱮᱵᱚᱥᱛᱷᱟ᱾ ᱠᱤᱱᱛᱩ ᱱᱤᱛᱚᱜ ᱱᱚᱣᱟ ᱟᱡᱷᱟᱴ ᱥᱮ ᱱᱚᱣᱟ ᱥᱚᱢᱚᱥᱥᱟ ᱱᱩᱱᱟᱹᱜ ᱞᱟᱹᱴᱩᱣᱟ, ᱱᱩᱱᱟᱹᱜ ᱵᱷᱤᱛᱤᱨ ᱨᱮᱱᱟᱜ ᱠᱟᱛᱷᱟ ᱠᱟᱱᱟ, ᱮᱵᱚᱝ ᱱᱚᱣᱟ ᱥᱟᱶᱛᱮ ᱨᱟᱡᱽᱱᱤᱛᱤᱠ ᱨᱮᱱᱟᱜ ᱢᱤᱫᱴᱮᱱ ᱥᱚᱢᱯᱚᱨᱠᱚ ᱚᱝᱜᱟ ᱚᱝᱜᱤ ᱡᱚᱲᱤᱛᱚ ᱢᱮᱱᱟᱜᱼᱟ᱾ ᱥᱩᱛᱚᱨᱟᱝ ᱱᱤᱛᱚᱜ ᱯᱨᱟᱛᱷᱚᱢᱤᱠ ᱴᱟᱨᱜᱮᱴ ᱫᱚᱦᱚ ᱦᱩᱭ ᱠᱟᱱᱟ ᱡᱟᱦᱟᱸᱭ ᱠᱚ ᱠᱟᱥᱴ ᱥᱟᱨᱴᱤᱯᱷᱤᱠᱮᱴ, ᱢᱟᱱᱮ ᱯᱷᱮᱠ ᱥᱟᱨᱴᱤᱯᱷᱤᱠᱮᱴ ᱠᱚ ᱦᱟᱛᱟᱣ ᱟᱠᱟᱫᱼᱟ ᱥᱮ ᱠᱚ ᱧᱟᱢ ᱟᱠᱟᱫᱼᱟ, ᱩᱱᱠᱩ ᱠᱚ ᱦᱩᱭᱩᱜᱼᱟ, ᱩᱱᱠᱩ ᱠᱚ ᱠᱟᱥᱴ ᱥᱟᱨᱴᱤᱯᱷᱤᱠᱮᱴ ᱵᱟᱹᱛᱤᱞ ᱦᱩᱭᱩᱜ ᱛᱟᱠᱚᱣᱟ᱾ ᱚᱱᱟ ᱡᱟᱭᱜᱟ ᱨᱮ ᱛᱤᱸᱜᱩ ᱨᱮᱱᱟᱜ ᱴᱷᱟᱶ, ᱢᱟᱱᱮ ᱚᱱᱟ ᱡᱩᱫᱤ ᱮᱥᱴᱟᱵᱞᱤᱥ ᱜᱟᱱ ᱮᱱᱟ ᱡᱮ ᱦᱮᱸ ᱱᱩᱭ ᱫᱚ ᱵᱟᱹᱛᱤᱞ ᱟᱠᱟᱱ ᱛᱟᱭᱟ, ᱯᱷᱮᱠ ᱥᱟᱨᱴᱤᱯᱷᱤᱠᱮᱴ ᱠᱟᱱ ᱛᱟᱭᱟ, ᱵᱟᱹᱛᱤᱞ ᱟᱠᱟᱱ ᱛᱟᱭᱟ, ᱮᱱᱠᱷᱟᱱ ᱚᱸᱰᱮ ᱤᱥᱩᱭᱤᱝ ᱚᱛᱷᱚᱨᱤᱴᱤ, ᱡᱟᱦᱟᱸᱭ ᱤᱥᱩᱭᱤᱝ ᱚᱛᱷᱚᱨᱤᱴᱤ ᱮᱜᱮᱱᱥᱴ ᱨᱮ ᱚᱸᱰᱮ ᱠᱚᱢᱯᱞᱮᱱ ᱦᱩᱭᱩᱜᱼᱟ᱾ ᱛᱚᱵᱮ ᱱᱤᱭᱟᱹ ᱢᱩᱦᱩᱨᱛᱚ ᱨᱮ ᱠᱚᱢᱯᱞᱮᱱ ᱦᱟᱸᱜ ᱥᱟᱵᱚᱜᱼᱟ᱾ ᱟᱯᱟᱛᱚᱛᱚ ᱡᱟᱦᱟᱸᱭ ᱥᱟᱨᱴᱤᱯᱷᱤᱠᱮᱴ ᱠᱚ ᱤᱥᱩ ᱟᱠᱟᱫ, ᱯᱷᱮᱠ ᱥᱟᱨᱴᱤᱯᱷᱤᱠᱮᱴ, ᱩᱱᱠᱩ ᱜᱮ ᱢᱮᱱ ᱴᱟᱨᱜᱮᱴ ᱦᱩᱭ ᱠᱟᱱᱟ᱾ ᱵᱟᱹᱭ ᱵᱟᱹᱭ ᱛᱮ ᱮᱪᱤᱵᱷᱢᱮᱱᱴ ᱥᱟᱵ ᱦᱩᱭ ᱞᱮᱱᱠᱷᱟᱱ ᱥᱟᱱᱟᱢ ᱠᱚᱣᱟᱜ ᱮᱜᱮᱱᱥᱴ ᱨᱮ ᱞᱤᱜᱮᱞ ᱮᱠᱥᱚᱱ ᱦᱟᱛᱟᱣ ᱨᱮᱱᱟᱜ ᱴᱟᱨᱜᱮᱴ ᱫᱚ ᱢᱮᱱᱟᱜᱼᱟ᱾ ᱮᱠᱟᱞ᱾ ᱱᱚᱰᱮ ᱵᱟᱞᱚᱠ ᱨᱟᱢ ᱜᱚᱢᱠᱮ, ᱟᱨ ᱠᱟᱹᱴᱤᱡ ᱠᱩᱠᱞᱤᱧ ᱛᱚᱸᱜᱮ ᱛᱚᱨᱟᱣᱟᱜᱼᱟ᱾ ᱡᱟᱦᱟᱸ ᱞᱮᱠᱟ ᱯᱷᱮᱠ ST certificate ᱵᱟᱵᱚᱫ ᱛᱮ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱟᱜ ᱢᱟ ᱞᱟᱹᱲᱦᱟᱹᱭ ᱛᱚᱸᱜᱮ ᱜᱮ ᱢᱮᱱᱟᱜᱼᱟ᱾ ᱟᱫᱚ ᱟᱭᱢᱟ ᱥᱚᱝᱜᱚᱴᱷᱚᱱ, ᱟᱭᱢᱟ ᱜᱚᱱᱚᱴᱷᱚᱱ ᱢᱮᱱᱟᱜ ᱟᱠᱟᱫᱟ ᱟᱹᱫᱤᱢ ᱠᱚᱣᱟᱜ᱾ ᱟᱫᱚ ᱮᱴᱟᱜ ᱜᱚᱱᱚᱴᱷᱚᱱ ᱥᱚᱝᱜᱚᱴᱷᱚᱱ ᱠᱚᱣᱟᱜ ᱜᱚᱲᱚ ᱥᱚᱯᱚᱦᱚᱫ ᱚᱠᱟ ᱞᱮᱠᱟ? ᱱᱤᱛ ᱚᱠᱛᱚ ᱨᱮ ᱮᱴᱟᱜ ᱠᱚᱣᱟᱜ ᱜᱚᱲᱚ ᱥᱚᱯᱚᱦᱚᱫ ᱥᱮᱨᱚᱠᱚᱢ ᱵᱟᱝ ᱦᱤᱡᱩᱜ ᱠᱟᱱ ᱨᱮᱦᱚᱸ, ᱵᱤᱨᱳᱫᱷᱤᱛᱟ ᱫᱚ ᱵᱟᱹᱱᱩᱜᱼᱟ, ᱡᱚᱛᱚ ᱦᱚᱲᱟᱜ ᱜᱮ ᱥᱟᱯᱳᱨᱴ ᱫᱚ ᱢᱮᱱᱟᱜᱼᱟ, ᱢᱚᱨᱟᱞᱤ ᱥᱟᱯᱳᱨᱴ ᱫᱚ ᱢᱮᱱᱟᱜᱼᱟ᱾ ᱟᱭᱢᱟ ᱥᱚᱝᱜᱚᱴᱷᱚᱱ ᱜᱮ, ᱟᱵᱚ ᱟᱹᱫᱤᱵᱟᱹᱥᱤ ᱠᱚᱣᱟᱜ ᱢᱟᱛᱚ ᱟᱹᱰᱤ ᱞᱮᱠᱟᱱ ᱮᱴᱠᱮᱴᱚᱬᱮ ᱢᱮᱱᱟᱜᱼᱟ᱾ ᱱᱚᱣᱟ ᱠᱚᱨᱮ ᱢᱤᱢᱤᱫᱴᱮᱱ ᱥᱚᱝᱜᱚᱴᱷᱚᱱ ᱢᱤᱢᱤᱫᱴᱮᱱ ᱮᱴᱠᱮᱴᱚᱬᱮ ᱪᱮᱛᱟᱱ ᱨᱮ ᱴᱟᱨᱜᱮᱴ ᱠᱟᱛᱮ ᱠᱚ ᱠᱟᱹᱢᱤ ᱠᱟᱱ ᱛᱟᱵᱚᱱᱟ᱾ ᱟᱹᱰᱤ ᱱᱟᱯᱟᱭ ᱡᱤᱱᱤᱥ ᱜᱮ, ᱟᱹᱫᱤᱵᱟᱹᱥᱤ ᱠᱚ ᱠᱟᱹᱢᱤ ᱠᱟᱱᱟ, ᱟᱹᱰᱤ ᱱᱟᱯᱟᱭ ᱡᱤᱱᱤᱥ ᱠᱟᱱ ᱜᱮᱭᱟ᱾ ᱛᱚ ᱱᱚᱣᱟ ᱯᱷᱮᱠ ᱥᱟᱨᱴᱤᱯᱷᱤᱠᱮᱴ ᱞᱟᱹᱭᱛᱮ ᱥᱟᱝᱜᱚᱴᱷᱚᱱᱤᱠ ᱵᱷᱟᱵ ᱛᱮ ᱫᱚ ᱠᱷᱩᱵ ᱥᱚᱨᱟᱥᱚᱨᱤ ᱵᱟᱹᱱᱩᱜ ᱠᱚ ᱨᱮᱦᱚᱸ, ᱢᱮᱱᱠᱷᱟᱱ ᱚᱱᱟ ᱠᱚᱨᱮᱱ ᱡᱟᱦᱟᱸ ᱠᱚ ᱥᱚᱦᱮᱫ ᱠᱚ ᱢᱮᱱᱟᱜ ᱠᱚ ᱛᱟᱵᱚᱱᱟ, ᱢᱚᱱᱮ ᱠᱟᱜ ᱵᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱡᱟᱦᱟᱸᱭ ᱜᱚᱢᱠᱮ ᱠᱚ ᱢᱮᱱᱟᱜ ᱠᱚᱣᱟ, ᱥᱚᱦᱮᱫ ᱠᱚ ᱢᱮᱱᱟᱜ ᱠᱚᱣᱟ, ᱡᱩᱣᱟᱹᱱ ᱢᱟᱰᱣᱟ ᱨᱤᱱ ᱥᱚᱦᱮᱫ ᱠᱚ ᱢᱮᱱᱟᱜ ᱠᱚᱣᱟ, ᱮᱥᱮᱠᱟ ᱨᱤᱱ ᱢᱮᱱᱟᱜ ᱠᱚᱣᱟ᱾ ᱢᱟᱱᱮ ᱱᱚᱣᱟ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱫᱚ ᱱᱚᱝᱠᱟᱱ ᱢᱤᱫᱴᱟᱝ ᱯᱞᱟᱴᱯᱷᱚᱨᱢ ᱠᱟᱱᱟ, ᱟᱨ ᱥᱟᱱᱟᱢ ᱜᱟᱶᱛᱟ ᱨᱤᱱ ᱜᱮ ᱱᱚᱰᱮ ᱮᱥᱮᱢᱵᱮᱞ ᱠᱟᱛᱮ ᱢᱤᱫᱴᱟᱝ ᱯᱞᱟᱴᱯᱷᱚᱨᱢ ᱵᱮᱱᱟᱣ ᱦᱩᱭ ᱠᱟᱱᱟ᱾ ᱮᱠᱟᱞ, ᱮᱠᱟᱞ᱾ ᱛᱚ ᱚᱱᱠᱟ ᱠᱷᱟᱱ ᱫᱚ ᱥᱟᱱᱟᱢ ᱜᱟᱶᱛᱟ ᱨᱤᱱ ᱥᱚᱦᱮᱫ ᱠᱚ ᱱᱚᱰᱮ ᱢᱮᱱᱟᱜ ᱠᱚᱣᱟ ᱮᱵᱚᱝ ᱟᱹᱰᱤ ᱟᱱᱛᱚᱨᱤᱠᱚᱛᱟ ᱥᱟᱞᱟᱜ ᱜᱮ ᱠᱟᱹᱢᱤ ᱠᱟᱱᱟ ᱠᱚ᱾ ᱟᱨ ᱥᱟᱝᱜᱚᱴᱷᱚᱱᱤᱠ ᱥᱚᱨᱟᱥᱚᱨᱤ ᱡᱚᱲᱟᱣ ᱵᱟᱹᱱᱩᱜ ᱠᱚ ᱨᱮᱦᱚᱸ, ᱠᱤᱱᱛᱩ ᱛᱟᱭᱚᱢ ᱥᱮᱱ ᱠᱷᱚᱱᱟᱜ ᱟᱹᱰᱤ ᱢᱚᱨᱟᱞ ᱥᱟᱯᱳᱨᱴ ᱫᱚ ᱢᱮᱱᱟᱜ ᱛᱟᱠᱚᱣᱟ᱾ ᱟᱨ ᱱᱚᱣᱟ ᱫᱚ ᱵᱮᱠᱛᱤᱜᱚᱛᱚ ᱞᱮᱵᱮᱞ ᱠᱚᱨᱮ ᱦᱚᱸ ᱜᱟᱯᱟᱞᱢᱟᱨᱟᱣ ᱦᱩᱭ ᱟᱠᱟᱱ ᱜᱮᱭᱟ᱾ ᱮᱵᱚᱝ ᱩᱱᱠᱩᱣᱟᱜ ᱡᱟᱦᱟᱸ ᱫᱟᱹᱵᱤ, ᱢᱚᱱᱮ ᱠᱟᱜ ᱵᱚᱱ ᱡᱮ ᱵᱷᱟᱨᱚᱛ ᱡᱟᱠᱟᱛ ᱡᱚᱠᱷᱚᱱ ᱰᱮᱢᱚᱱᱥᱴᱨᱮᱥᱚᱱ ᱠᱚ ᱮᱢᱮᱜᱼᱟ ᱠᱚ, ᱫᱟᱹᱵᱤ ᱠᱚ ᱫᱚᱦᱚᱭᱮᱜᱼᱟ, ᱚᱱᱟ ᱡᱟᱭᱜᱟ ᱨᱮᱦᱚᱸ ᱩᱱᱠᱩ ᱥᱟᱨᱴᱤᱯᱷᱤᱠᱮᱴ ᱨᱮᱱᱟᱜ ᱫᱟᱹᱵᱤ ᱦᱚᱸ ᱢᱮᱢᱳᱨᱮᱱᱰᱟᱢ ᱥᱟᱠᱟᱢ ᱨᱮ ᱥᱟᱞᱟᱜᱚᱜ ᱜᱮᱭᱟ᱾ ᱟᱨ ᱮᱥᱮᱠᱟ ᱠᱚᱦᱚᱸ, ᱡᱩᱣᱟᱹᱱ ᱢᱚᱦᱚᱞ ᱠᱚᱦᱚᱸ ᱚᱱᱠᱟ ᱜᱮ, ᱥᱮ ᱮᱴᱟᱜ ᱮᱴᱟᱜ ᱜᱟᱶᱛᱟ ᱡᱟᱦᱟᱸᱭ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱯᱷᱮᱠ ᱥᱟᱨᱴᱤᱯᱷᱤᱠᱮᱴ ᱨᱮᱱᱟᱜ ᱢᱤᱫᱴᱟᱝ ᱢᱮᱢᱳᱨᱮᱱᱰᱟᱢ ᱨᱮᱫᱚ ᱠᱚ ᱥᱮᱞᱮᱫ ᱠᱟᱜ ᱠᱟᱱ ᱜᱮᱭᱟ᱾ ᱮᱵᱚᱝ ᱱᱚᱣᱟ ᱦᱚᱸ ᱟᱹᱰᱤ ᱢᱟᱨᱟᱝ, ᱚᱱᱟ ᱦᱚᱸ ᱢᱤᱫᱴᱟᱝ ᱞᱟᱹᱲᱦᱟᱹᱭ ᱨᱮᱱᱟᱜ, ᱢᱟᱱᱮ, ᱯᱷᱨᱮᱱᱰᱥᱤᱯ ᱠᱟᱱ ᱜᱮ ᱛᱟᱵᱚᱱᱟ, ᱡᱮ ᱠᱟᱹᱢᱤ ᱠᱟᱱ᱾ ᱮᱠᱟᱞ᱾ ᱮᱱᱛᱮᱠᱷᱟᱱ ᱱᱚᱣᱟ ᱵᱟᱵᱚᱛ ᱛᱮ ᱜᱟᱞᱢᱟᱨᱟᱣ ᱨᱮᱱᱟᱜ ᱢᱟ ᱟᱭᱢᱟ ᱠᱤᱪᱷᱩ ᱢᱮᱱᱟᱜ ᱟᱠᱟᱫᱟ, ᱟᱨ ᱡᱟᱦᱟᱸ ᱞᱮᱠᱟ, ᱡᱟᱦᱟᱸ ᱦᱟᱨ ᱛᱮ ᱯᱷᱮᱠ ST certificate ᱨᱮᱱᱟᱜ ᱠᱟᱨᱵᱟᱨ ᱵᱟᱹᱲᱛᱤ ᱪᱟᱞᱟᱜ ᱠᱟᱱᱟ, ᱟᱨ ᱱᱚᱝᱠᱟ ᱜᱮ ᱡᱩᱫᱤ ᱵᱟᱹᱲᱛᱤ ᱪᱟᱞᱟᱜᱼᱟ, ᱯᱟᱞᱮᱱ ᱢᱤᱫ ᱫᱤᱱ ᱦᱤᱞᱳᱜ ᱱᱚᱝᱠᱟ ᱥᱮᱴᱮᱨᱚᱜᱼᱟ, ᱡᱟᱦᱟᱸᱭ ᱟᱥᱚᱞ ᱥᱮ ᱚᱨᱤᱡᱤᱱᱟᱞ ST ᱡᱟᱦᱟᱸᱭ ᱠᱟᱱᱟ ᱠᱚ, ᱩᱱᱠᱩ ᱫᱚ ᱚᱱᱟ ᱛᱟᱹᱞᱠᱟᱹ ᱨᱮᱜᱮ ᱵᱟᱠᱚ ᱛᱟᱦᱮᱱᱟ, ᱚᱱᱟ ᱞᱤᱥᱴ ᱨᱮᱜᱮ ᱵᱟᱠᱚ ᱛᱟᱦᱮᱱᱟ, ᱩᱱᱠᱩ ᱫᱚ ᱚᱸᱰᱮ ᱠᱷᱚᱱᱟᱜ ᱠᱚ ᱰᱤᱜᱽᱞᱟᱹᱣ ᱴᱟᱺᱰᱤ ᱦᱚᱪᱚᱜᱼᱟ᱾ ᱢᱮᱱᱠᱷᱟᱱ ᱚᱱᱟ ᱫᱤᱱ ᱟᱞᱚ ᱦᱤᱡᱩᱜ ᱢᱟ, ᱚᱱᱟ ᱵᱟᱵᱚᱛ ᱛᱮ ᱞᱟᱹᱲᱦᱟᱹᱭ ᱢᱤᱫᱴᱟᱝ ᱛᱚᱜᱮ ᱢᱮᱱᱟᱜ ᱟᱠᱟᱫᱟ᱾ ᱱᱚᱣᱟ ᱵᱟᱵᱚᱛ ᱛᱮᱵᱚᱱ ᱜᱟᱞᱢᱟᱨᱟᱣ ᱤᱫᱤᱭᱟ, ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱟᱠᱟᱫᱮᱭᱟ ᱢᱤᱛᱟᱱ ᱴᱩᱰᱩ ᱟᱨ ᱢᱮᱱᱟᱭ ᱟᱠᱟᱫᱮᱭᱟ ᱵᱟᱞᱚᱠ ᱨᱟᱢ ᱥᱚᱨᱮᱱ᱾ ᱵᱟᱱᱟᱨ ᱜᱚᱢᱠᱮ ᱥᱟᱞᱟᱜ ᱜᱮᱵᱚᱱ ᱜᱟᱞᱢᱟᱨᱟᱣ ᱮᱫᱟ᱾ ᱟᱨ ᱡᱤᱨᱟᱹᱣ ᱥᱮᱱᱚᱜ ᱢᱟᱲᱟᱝ ᱨᱮ ᱟᱭᱢᱟ ᱞᱮᱠᱟᱱᱟᱜ ᱠᱟᱛᱷᱟ ᱠᱚ ᱦᱮᱡ ᱮᱱᱟ, ᱢᱮᱱᱠᱷᱟᱱ ᱱᱚᱰᱮ ᱱᱟᱥᱮᱱᱟᱜ ᱛᱟᱭᱚᱢ ᱥᱮᱫ ᱵᱚᱱ ᱪᱟᱞᱟᱜᱼᱟ᱾ ᱢᱤᱛᱟᱱ ᱴᱩᱰᱩ ᱜᱚᱢᱠᱮ ᱴᱷᱮᱱ ᱠᱩᱠᱞᱤ ᱛᱟᱦᱮᱱᱟ ᱡᱮ West Bengal Scheduled Tribe Welfare Adivasi Association ᱱᱚᱣᱟ ᱯᱷᱮᱠ ST certificate ᱵᱤᱨᱩᱫᱽ ᱨᱮ ᱛᱤᱥ ᱠᱷᱚᱱᱟᱜ ᱞᱟᱹᱲᱦᱟᱹᱭ ᱮ ᱮᱛᱚᱦᱚᱵ ᱟᱠᱟᱫᱟ? ᱡᱚᱦᱟᱨ ᱜᱮ᱾ ᱱᱚᱣᱟ ᱯᱷᱮᱠ ᱥᱟᱨᱴᱤᱯᱷᱤᱠᱮᱴ ᱱᱤᱭᱮ ᱯᱨᱚᱛᱷᱚᱢ ᱫᱚ ᱦᱳᱣᱟᱴᱥᱮᱯ ᱠᱷᱚᱡ ᱦᱚᱸ ᱞᱟᱦᱟᱛᱮ, ᱦᱳᱣᱟᱴᱥᱮᱯ ᱢᱟ ᱚᱱᱮᱠ ᱯᱚᱨᱮ, ᱯᱷᱮᱥᱵᱩᱠ ᱛᱟᱞᱟᱛᱮ ᱵᱤᱵᱷᱤᱱᱱᱚ ᱡᱟᱭᱜᱟ ᱨᱮ ᱟᱵᱚᱨᱮᱱ ᱜᱚᱢᱠᱮ ᱠᱚ ᱚᱞ ᱵᱟᱲᱟᱭᱮᱫ ᱛᱟᱦᱮᱸᱫ᱾ ᱛᱟᱨ ᱢᱚᱫᱽᱫᱷᱮ ᱵᱟᱞᱚᱠᱨᱟᱢ ᱥᱚᱨᱮᱱ ᱦᱚᱸ, ᱡᱤᱱᱤ ᱵᱚᱨᱛᱚᱢᱟᱱ ᱨᱮ ᱮᱠᱷᱚᱱ ᱟᱵᱚᱨᱮᱱ ᱠᱮᱱᱫᱨᱤᱭᱚ ᱠᱚᱢᱤᱴᱤ ᱨᱮᱱ ᱥᱚᱵᱷᱟᱯᱚᱛᱤ ᱢᱮᱱᱟᱭ, ᱩᱱᱤ ᱦᱚᱸᱭ ᱚᱞ ᱵᱟᱲᱟᱭᱮᱫ ᱛᱟᱦᱮᱸᱫ᱾ ᱟᱫᱚ ᱚᱱᱟ ᱚᱞ ᱵᱟᱲᱟ ᱛᱮᱜᱮ ᱵᱤᱵᱷᱤᱱᱱᱚ ᱥᱚᱢᱚᱭ ᱜᱮ ᱢᱚᱱᱮᱨᱮ ᱦᱤᱫᱤᱡ ᱦᱮᱡ ᱟᱠᱟᱱᱟ ᱡᱮ ᱵᱤᱥᱮᱥ ᱠᱚᱨᱮ ᱟᱞᱮ ᱡᱟᱦᱟᱸ ᱛᱤᱱᱟᱹᱜ ᱯᱟᱸᱪ ᱡᱚᱱ ᱪᱷᱚ ᱡᱚᱱ ᱞᱮ ᱛᱟᱦᱮᱸ ᱠᱟᱱᱟ ᱯᱨᱚᱛᱷᱚᱢ ᱥᱮᱫ, ᱟᱞᱮ ᱞᱮ ᱢᱚᱱᱮ ᱠᱮᱫᱟ ᱡᱮ ᱱᱚᱣᱟ ᱫᱚ ᱯᱷᱮᱥᱵᱩᱠ ᱛᱟᱞᱟ ᱛᱮᱫᱚ ᱵᱟᱝ, ᱱᱚᱣᱟ ᱫᱚ ᱢᱤᱫᱴᱟᱝ ᱚᱨᱜᱟᱱᱟᱭᱡᱮᱥᱚᱱ ᱛᱮ ᱡᱩᱠᱛᱚ ᱠᱟᱛᱮ ᱜᱮ ᱱᱚᱣᱟ ᱞᱟᱹᱲᱦᱟᱹᱭ ᱱᱚᱣᱟ ᱫᱚ ᱫᱚᱨᱠᱟᱨᱟ᱾ ᱠᱤᱱᱛᱩ ᱚᱱᱟ ᱦᱚᱛᱮᱡ ᱛᱮ ᱯᱨᱚᱛᱷᱚᱢ ᱯᱷᱮᱥᱵᱩᱠ ᱨᱮᱜᱮ ᱞᱮ ᱮᱢ ᱵᱟᱲᱟ ᱞᱮᱫᱟ ᱡᱮ ᱟᱵᱚ ᱫᱚ ᱮᱢᱚᱱ ᱢᱤᱫᱴᱟᱝ ᱥᱚᱝᱜᱚᱴᱷᱚᱱ ᱵᱚᱱ ᱪᱟᱹᱭ ᱠᱟᱱᱟ ᱡᱟᱦᱟᱸ ᱱᱚᱣᱟ ᱞᱟᱹᱭᱛᱮ ᱞᱟᱹᱲᱦᱟᱹᱭᱟᱠᱚ, ᱚᱱᱠᱟ ᱠᱟᱛᱮ ᱟᱵᱮᱫᱚᱱ ᱦᱚᱸ ᱦᱩᱭ ᱞᱮᱱᱟ᱾ ᱠᱤᱱᱛᱩ ᱤᱧ ᱴᱷᱮᱱ ᱧᱮᱞ ᱦᱩᱭ ᱠᱟᱱᱟ ᱡᱮ ᱱᱚᱣᱟ ᱮᱥᱴᱤ ᱥᱟᱨᱴᱤᱯᱷᱤᱠᱮᱴ, ᱡᱟᱦᱟᱸ ᱯᱷᱮᱠ ᱥᱟᱨᱴᱤᱯᱷᱤᱠᱮᱴ ᱵᱚᱱ ᱧᱮᱞ ᱮᱫᱟ, ᱱᱚᱣᱟ ᱞᱟᱹᱭ ᱚᱱᱠᱟᱱ ᱠᱳᱱᱳ ᱥᱚᱝᱜᱚᱴᱷᱚᱱ, ᱟᱵᱚᱨᱮᱱ ᱥᱟᱱᱛᱟᱲ ᱠᱚᱣᱟᱜ ᱠᱳᱱᱳ ᱥᱚᱝᱜᱚᱴᱷᱚᱱ ᱵᱟ ᱟᱹᱫᱤᱵᱟᱹᱥᱤᱭᱟᱜ ᱠᱳᱱᱳ ᱥᱚᱝᱜᱚᱴᱷᱚᱱ ᱚᱱᱠᱟ ᱯᱟᱨᱴᱤᱠᱩᱞᱟᱨ ᱤᱥᱩ ᱛᱮ ᱞᱟᱹᱲᱦᱟᱹᱭ ᱞᱟᱹᱜᱤᱫ ᱛᱮ ᱚᱠᱚᱭ ᱦᱚᱸ ᱵᱟᱠᱚ ᱨᱤᱠᱟᱹ ᱟᱠᱟᱫᱟ ᱵᱟ ᱵᱟᱝᱠᱚ ᱢᱮᱱ ᱟᱠᱟᱫᱟ᱾ ᱚᱱᱟ ᱦᱚᱛᱮᱡ ᱛᱮ ᱛᱟᱭᱚᱢ ᱫᱟᱨᱟᱢ ᱚᱱᱟ ᱯᱷᱮᱥᱵᱩᱠ ᱛᱟᱞᱟ ᱛᱮᱜᱮ, ᱦᱮᱸ, ᱜᱩᱴᱤ ᱠᱚᱭᱮᱠ ᱟᱵᱚ ᱡᱟᱦᱟᱸ ᱛᱤᱱᱟᱹᱜ ᱥᱟᱱᱛᱟᱲ ᱟᱵᱚᱨᱮᱱ ᱯᱨᱚᱛᱷᱚᱢ ᱫᱚ ᱯᱳᱭᱞᱳ ᱥᱮᱫ ᱫᱚ ᱮᱠᱢᱟᱛᱨᱚ ᱰᱚᱠᱴᱚᱨ ᱠᱮᱱᱟᱨ ᱢᱟᱦᱟᱞᱤ ᱪᱷᱟᱲᱟ ᱟᱨᱚ ᱵᱮᱥ ᱠᱚᱭᱮᱠ ᱡᱚᱱ ᱠᱚ ᱛᱟᱦᱮᱸ ᱠᱟᱱᱟ, ᱱᱩᱠᱩ ᱛᱮᱞᱮ ᱟᱞᱮ ᱫᱚᱞᱮ ᱡᱚᱢᱟᱭᱮᱛ ᱮᱱᱟ ᱮᱵᱚᱝ ᱞᱮ ᱜᱟᱞᱢᱟᱨᱟᱣ ᱠᱮᱫᱟ ᱡᱮ ᱮᱴᱟᱜ ᱥᱚᱝᱜᱚᱴᱷᱚᱱ ᱡᱩᱫᱤ ᱵᱟᱠᱚ ᱱᱚᱣᱟ ᱱᱤᱭᱮ ᱠᱚ ᱫᱮᱠᱷᱵᱷᱟᱞᱟ, ᱛᱟᱦᱞᱮ ᱟᱵᱚᱣᱟᱜ ᱜᱮ ᱥᱚᱝᱜᱚᱴᱷᱚᱱ ᱛᱮᱭᱟᱨ ᱞᱟᱹᱠᱛᱤ ᱠᱟᱱ ᱛᱟᱵᱚᱱᱟ᱾ ᱟᱨ ᱚᱱᱟ ᱪᱤᱱᱛᱟᱹ ᱵᱷᱟᱵᱽᱱᱟ ᱠᱷᱚᱱ ᱜᱮ ᱯᱷᱮᱥᱵᱩᱠ ᱛᱟᱞᱟ ᱛᱮᱜᱮ ᱱᱚᱣᱟ ᱫᱚ 2020 ᱨᱮ ᱢᱮᱱ ᱠᱟᱛᱷᱟ ᱵᱟᱨᱛᱟ ᱫᱚ ᱥᱩᱨᱩ ᱠᱟᱱᱟ, ᱠᱤᱱᱛᱩ ᱱᱚᱣᱟ ᱫᱚ ᱰᱤᱥᱮᱢᱵᱚᱨ ᱱᱟᱜᱟᱫ ᱱᱚᱣᱟ ᱨᱮᱱᱟᱜ ᱥᱟᱨᱴᱤᱯᱷᱤᱠᱮᱴ ᱟᱞᱮ ᱫᱚ ᱨᱮᱡᱤᱥᱴᱨᱮᱥᱚᱱ ᱠᱟᱛᱮ ᱞᱮ ᱧᱟᱢ ᱠᱟᱫᱟ᱾ ᱛᱟᱨᱯᱚᱨᱮ ᱱᱚᱣᱟ ᱥᱚᱝᱜᱚᱴᱷᱚᱱ ᱞᱮ ᱛᱮᱭᱟᱨ ᱟᱠᱟᱫᱟ᱾ ᱮᱠᱟᱞ, ᱮᱠᱟᱞ᱾ ᱟᱫᱚ ᱢᱮᱱᱠᱷᱟᱱ ᱱᱚᱰᱮ ᱢᱤᱫᱴᱟᱝ ᱠᱟᱛᱷᱟ ᱤᱧᱤᱧ ᱛᱚᱸᱜᱮ ᱛᱚᱨᱟᱣᱟᱜᱼᱟ ᱜᱚᱢᱠᱮ, ᱡᱟᱦᱟᱸ ᱛᱤᱱᱟᱹᱜ ᱵᱟᱲᱟᱭ ᱦᱮᱡ ᱟᱠᱟᱱᱟ, 2020 ᱥᱟᱹᱦᱤᱛ ᱨᱮ ᱱᱚᱣᱟ ᱥᱚᱝᱜᱚᱴᱷᱚᱱ ᱛᱮᱭᱟᱨ ᱟᱠᱟᱱᱟ ᱟᱨ ᱚᱱᱟ 2020 ᱥᱟᱹᱦᱤᱛ ᱨᱮ ᱡᱟᱦᱟᱸ ᱛᱤᱱᱟᱹᱜ ᱵᱟᱲᱟᱭ ᱢᱮᱱᱟᱜ ᱟᱠᱟᱫᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱳᱭᱞᱳ ᱦᱩᱞᱜᱟᱹᱨᱤᱭᱟᱹ ᱱᱩᱠᱩ ᱡᱟᱦᱟᱸᱭ ᱠᱟᱱᱟ ᱠᱚ, ᱯᱩᱨᱩᱞᱤᱭᱟᱹ ᱡᱮᱞᱟ ᱨᱮ ᱯᱳᱭᱞᱳ ᱰᱤᱮᱢ ᱰᱮᱯᱩᱴᱮᱥᱚᱱ ᱞᱮᱫᱟ ᱠᱚ, ᱮᱠᱫᱚᱢ ᱚᱱᱟ ᱞᱚᱠᱰᱟᱣᱩᱱ ᱨᱮᱱᱟᱜ, ᱞᱚᱠᱰᱟᱣᱩᱱ ᱚᱠᱛᱚ ᱨᱮ ᱥᱚᱥᱚᱨᱤᱨ ᱨᱮ ᱮᱠᱫᱚᱢ ᱥᱚᱦᱚᱨ ᱥᱮᱴᱮᱨ ᱠᱟᱛᱮᱫ, ᱟᱨ ᱚᱱᱟ ᱞᱟᱦᱟ ᱰᱤᱡᱤᱴᱟᱞᱤ ᱤᱢᱮᱞ ᱛᱟᱞᱟ ᱛᱮᱦᱚᱸ ᱩᱱᱠᱩ ᱱᱚᱣᱟ ᱵᱤᱨᱩᱫᱽ ᱨᱮᱠᱚ ᱞᱟᱹᱲᱦᱟᱹᱭ ᱠᱟᱫᱟ᱾ ᱟᱫᱚ ᱩᱱᱠᱩ ᱥᱟᱞᱟᱜ ᱨᱚᱯᱚᱲ ᱥᱮ ᱩᱱᱠᱩ ᱟᱨ ᱱᱚᱣᱟ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱢᱤᱫ ᱛᱮ ᱢᱮᱥᱟ ᱠᱟᱛᱮ ᱞᱟᱹᱲᱦᱟᱹᱭ ᱨᱮᱱᱟᱜ ᱠᱤ ᱡᱟᱦᱟᱸ ᱞᱮᱠᱟᱱᱟᱜ ᱠᱟᱛᱷᱟ ᱵᱟᱨᱛᱟ ᱠᱚ ᱦᱩᱭ ᱠᱟᱱᱟ, ᱢᱤᱛᱟᱱ ᱜᱚᱢᱠᱮ? ᱚᱵᱚᱥᱥᱳᱭ, ᱮᱵᱚᱝ ᱱᱚᱣᱟ ᱠᱟᱛᱷᱟ ᱢᱮᱱ ᱦᱩᱭᱩᱜ ᱠᱟᱱᱟ, ᱱᱚᱣᱟ ᱥᱚᱝᱜᱚᱴᱷᱚᱱ ᱠᱚ, ᱱᱚᱣᱟ ᱢᱤᱫᱴᱟᱝ ᱢᱚᱧᱪᱚ, ᱡᱟᱦᱟᱸ ᱨᱮ ᱵᱷᱟᱨᱚᱛ ᱡᱟᱠᱟᱛ ᱮᱥᱮᱠᱟ ᱥᱟᱱᱟᱢ ᱱᱚᱝᱠᱟ ᱡᱟᱦᱟᱸ ᱛᱤᱱᱟᱹᱜ ᱫᱤᱥᱚᱢ ᱥᱩᱥᱟᱹᱨᱤᱭᱟᱹ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱥᱟᱱᱟᱢ ᱠᱚᱜᱮ ᱢᱤᱫ ᱛᱮ ᱡᱟᱣᱨᱟ ᱠᱟᱛᱮ ᱯᱟᱨᱴᱤᱠᱩᱞᱟᱨ ᱯᱷᱮᱠ ᱥᱟᱨᱴᱤᱯᱷᱤᱠᱮᱴ ᱤᱥᱩ ᱞᱟᱹᱭ ᱛᱮᱵᱚᱱ ᱢᱤᱫ ᱫᱷᱟᱣ ᱛᱮᱵᱚᱱ ᱞᱟᱹᱲᱦᱟᱹᱭᱟ᱾ ᱱᱚᱣᱟ ᱨᱮᱱᱟᱜ ᱠᱟᱛᱷᱟ ᱵᱟᱨ ᱵᱟᱨ ᱢᱮᱱ ᱦᱩᱭᱩᱜ ᱠᱟᱱᱟ᱾ ᱮᱵᱚᱝ ᱥᱟᱱᱟᱢ ᱱᱚᱣᱟ ᱯᱟᱨᱴᱤᱠᱩᱞᱟᱨ ᱡᱩᱫᱤ ᱮᱥᱮᱠᱟ ᱠᱚ ᱱᱚᱣᱟ ᱠᱚ ᱥᱟᱵᱟ, ᱛᱟᱦᱚᱞᱮ ᱟᱞᱮ ᱦᱚᱸ ᱢᱮᱱᱟᱜ ᱞᱮᱭᱟ᱾ ᱮᱵᱚᱝ ᱟᱞᱮ ᱡᱩᱫᱤ ᱞᱮ ᱥᱟᱵᱟ, ᱛᱟᱦᱚᱞᱮ ᱥᱟᱱᱟᱢ ᱥᱟᱱᱛᱟᱲ ᱪᱮᱫᱟᱜ, ᱥᱟᱱᱟᱢ ᱟᱹᱫᱤᱵᱟᱹᱥᱤ ᱵᱚᱭᱦᱟ ᱡᱟᱦᱟᱸ ᱡᱟᱦᱟᱸ ᱨᱮ ᱢᱮᱱᱟᱜ ᱠᱚᱣᱟ, ᱡᱟᱦᱟᱸ ᱥᱚᱝᱜᱚᱴᱷᱚᱱ ᱨᱮ ᱢᱮᱱᱟᱜ ᱠᱚᱣᱟ, ᱱᱚᱣᱟ ᱢᱚᱧᱪᱚ ᱵᱚᱱ ᱵᱮᱵᱚᱦᱟᱨᱟ᱾ ᱱᱚᱣᱟ ᱫᱚ ᱥᱟᱱᱟᱢ ᱠᱚ ᱴᱷᱮᱱ ᱜᱮ ᱞᱟᱹᱭ ᱥᱚᱫᱚᱨ ᱦᱩᱭ ᱠᱟᱱᱟ᱾ ᱮᱵᱚᱝ ᱱᱚᱣᱟ ᱡᱮᱠᱳᱱᱳ ᱥᱚᱝᱜᱚᱴᱷᱚᱱ ᱥᱟᱛᱮ ᱦᱟᱛᱮ ᱦᱟᱛ, ᱠᱟᱸᱫᱷᱮ ᱠᱟᱸᱫᱷ, ᱮᱠᱮᱵᱟᱨᱮ ᱢᱤᱫ ᱫᱷᱟᱣ ᱛᱮᱵᱚᱱ ᱞᱟᱹᱲᱦᱟᱹᱭᱟ, ᱡᱟᱛᱮ ᱟᱵᱚᱣᱟᱜ ᱚᱱᱛᱚᱛᱚ ᱥᱚᱝᱵᱤᱫᱷᱟᱱ ᱨᱮ ᱡᱟᱦᱟᱸ ᱥᱤᱠᱨᱤᱛᱚ ᱦᱮᱱᱟᱜᱼᱟ, ᱥᱚᱝᱨᱚᱠᱠᱷᱤᱛᱚ ᱦᱮᱱᱟᱜᱼᱟ, ᱱᱚᱣᱟ ᱡᱮᱢᱚᱱ ᱟᱵᱚ ᱵᱟᱵᱚᱱ ᱵᱚᱧᱪᱤᱛᱚ᱾ ᱮᱠᱟᱞ, ᱮᱠᱟᱞ᱾ ᱟᱨ ᱞᱟᱹᱠᱛᱤ ᱦᱚᱸ ᱠᱟᱱᱟ, ᱥᱟᱹᱨᱤᱜᱮ ᱡᱟᱦᱟᱸ ᱥᱩᱡᱳᱜᱽ ᱥᱩᱵᱤᱫᱷᱟ ᱢᱮᱱᱟᱜ ᱟᱠᱟᱫᱟ, ᱡᱟᱦᱟᱸ ᱥᱩᱡᱳᱜᱽ ᱥᱩᱵᱤᱫᱷᱟ ᱧᱟᱢ ᱟᱠᱟᱱᱟ, ᱚᱱᱟ ᱠᱷᱚᱱ ᱵᱚᱧᱪᱤᱛᱚ ᱟᱞᱚ ᱦᱩᱭᱩᱜᱚᱜ ᱢᱟ᱾ ᱢᱮᱱᱠᱷᱟᱱ ᱟᱭᱢᱟ ᱞᱮᱠᱟᱱᱟᱜ ᱠᱟᱛᱷᱟ ᱠᱚ ᱦᱤᱡᱩᱜᱼᱟ, ᱱᱮᱜᱮᱴᱤᱵᱷ, ᱯᱚᱡᱤᱴᱤᱵᱷ, ᱚᱱᱟ ᱠᱚ ᱵᱟᱵᱚᱫ ᱛᱮᱵᱚᱱ ᱪᱟᱨᱪᱟᱭᱟ᱾ ᱢᱮᱱᱠᱷᱟᱱ ᱵᱟᱞᱚᱠ ᱨᱟᱢ ᱜᱚᱢᱠᱮ ᱴᱷᱮᱱ ᱢᱤᱫᱴᱟᱝ ᱠᱩᱠᱞᱤ ᱛᱟᱦᱮᱱᱟ ᱡᱮ ᱱᱤᱛᱚᱜ ᱚᱠᱛᱚ ᱨᱮ, ᱱᱟᱦᱟᱜ ᱚᱠᱛᱚ ᱨᱮ ᱱᱚᱣᱟ ᱯᱷᱮᱠ ST certificate ᱵᱤᱨᱩᱫᱽ ᱨᱮ ᱡᱟᱦᱟᱸ ᱞᱟᱹᱲᱦᱟᱹᱭ ᱛᱚᱸᱜᱮᱣ ᱟᱠᱟᱱᱟ, ᱱᱚᱣᱟ ᱨᱮ ᱚᱠᱟ ᱞᱮᱠᱟᱱ ᱟᱭᱤᱱᱤ ᱡᱚᱴᱤᱞᱚᱛᱟ ᱠᱚ ᱥᱟᱢᱟᱝ ᱨᱮ ᱦᱤᱡᱩᱜ ᱠᱟᱱᱟ? ᱟᱭᱤᱱᱤ ᱡᱚᱴᱤᱞᱚᱛᱟ ᱫᱚ ᱚᱵᱚᱥᱥᱳᱭ ᱟᱹᱰᱤ ᱡᱚᱴᱤᱞ ᱵᱮᱯᱟᱨ ᱦᱤᱡᱩᱜ ᱠᱟᱱᱟ᱾ ᱮᱠᱪᱩᱭᱮᱞᱤ ᱟᱵᱚ ᱱᱤᱛᱚᱜ ᱡᱟᱦᱟᱸ ᱥᱟᱥᱯᱤᱥᱤᱭᱟᱥ ST against ᱨᱮ ᱯᱨᱟᱛᱷᱚᱢᱤᱠ ᱡᱟᱦᱟᱸ ᱞᱚᱠᱠᱷᱚᱱ, ᱚᱱᱟ ᱫᱚ ᱦᱩᱭᱩᱜ ᱠᱟᱱᱟ ᱴᱟᱭᱴᱮᱞ᱾ ᱴᱟᱭᱴᱮᱞ, ᱦᱮᱸ᱾ ᱩᱱᱠᱩᱣᱟᱜ ᱯᱟᱹᱨᱤᱥ ᱧᱮᱞ ᱛᱮᱜᱮ ᱟᱵᱚ ᱵᱚᱱ ᱢᱚᱱᱮᱭᱮᱫ ᱠᱚᱣᱟ ᱱᱩᱠᱩ ᱫᱚ ᱚ-ᱟᱹᱫᱤᱵᱟᱹᱥᱤ ᱠᱟᱱᱟ ᱠᱚ᱾ ᱛᱚᱵᱮ ᱱᱚᱣᱟ ᱫᱚ ᱡᱟᱦᱟᱸ ᱛᱤᱱᱟᱹᱜ ᱯᱟᱹᱨᱤᱥ ᱧᱮᱞᱚᱜ ᱠᱟᱱᱟ, ᱩᱱᱠᱩ ᱢᱮᱠᱥᱤᱢᱟᱢ ᱜᱮ ᱚ-ᱟᱹᱫᱤᱵᱟᱹᱥᱤ ᱠᱟᱱ ᱜᱮᱭᱟ ᱠᱚ᱾ ᱢᱤᱫᱴᱟᱝ ᱵᱟᱨᱭᱟ ᱫᱚ ᱦᱚᱭᱛᱳ ᱮᱠᱴᱤᱵᱷᱮᱴ ᱠᱟᱛᱮ ᱠᱚ ᱪᱮᱧᱡᱽ ᱟᱠᱟᱜᱼᱟ, ᱵᱟᱠᱷᱟᱱ ᱱᱚᱝᱠᱟ ᱢᱤᱫᱴᱟᱝ ᱵᱟᱨᱭᱟ ᱫᱚ ᱢᱮᱱᱟᱜᱼᱟ᱾ ᱛᱚᱵᱮ ᱢᱮᱠᱥᱤᱢᱟᱢ ᱜᱮ ᱱᱩᱠᱩ ᱯᱷᱮᱠ ᱠᱟᱱᱟ ᱠᱚ᱾ ᱟᱫᱚ ᱵᱮᱯᱟᱨ ᱫᱚ ᱱᱚᱣᱟ ᱫᱚ ᱱᱚᱝᱠᱟᱭᱮᱱᱟ, ᱱᱚᱣᱟ ᱫᱚ ᱱᱤᱛ ᱨᱮᱱᱟᱜ ᱵᱮᱯᱟᱨ ᱫᱚ ᱵᱟᱝ ᱠᱟᱱᱟ, ᱛᱮᱦᱮᱧ ᱠᱷᱚᱱᱟᱜ 15-20 ᱥᱟᱞ ᱞᱟᱦᱟ ᱠᱷᱚᱱ ᱮᱛᱚᱦᱚᱵ ᱟᱠᱟᱱᱟ᱾ ᱛᱚ ᱩᱱ ᱚᱠᱛᱚ ᱫᱚ ᱟᱵᱚ ᱡᱟᱦᱟᱸ ᱠᱚ ᱠᱟᱥᱴ ᱥᱟᱨᱴᱤᱯᱷᱤᱠᱮᱴ ᱠᱚ ᱤᱥᱩᱭᱮᱫ ᱛᱟᱦᱮᱸᱫ SDO ᱠᱷᱚᱱᱟᱜ, ᱚᱱᱟ ᱫᱚ ᱵᱟᱞᱚᱠ ᱨᱟᱢ ᱜᱚᱢᱠᱮᱭᱟᱜ ᱱᱟᱥᱮᱱᱟᱜ ᱱᱮᱴᱣᱟᱨᱠ ᱨᱮᱱᱟᱜ ᱟᱱᱟᱴ ᱦᱩᱭᱩᱜ ᱠᱟᱱ ᱛᱟᱭᱟ, ᱡᱟᱦᱟᱸ ᱠᱷᱟᱹᱛᱤᱨ ᱛᱮ ᱟᱸᱡᱚᱢ ᱵᱟᱝ ᱧᱟᱢᱚᱜᱚᱜ ᱠᱟᱱᱟ᱾ ᱢᱮᱱᱠᱷᱟᱱ ᱟᱵᱚ ᱡᱟᱦᱟᱸ ᱵᱚᱱ ᱜᱟᱯᱟᱞᱢᱟᱨᱟᱣᱮᱫ ᱛᱟᱦᱮᱸᱫ, ᱡᱟᱦᱟᱸ ᱟᱭᱤᱱᱤ ᱡᱚᱴᱤᱞᱚᱛᱟ ᱨᱮᱱᱟᱜ ᱠᱟᱛᱷᱟ, ᱡᱮ ᱡᱚᱠᱷᱚᱱ ᱜᱮ ᱢᱤᱫᱴᱟᱝ ᱞᱤᱜᱮᱞ ᱛᱟᱹᱨᱤᱠᱟᱛᱮ, ᱛᱟᱹᱞᱠᱟᱹᱛᱮ ᱠᱟᱹᱢᱤ ᱦᱩᱭᱩᱜᱚᱜᱼᱟ, ᱩᱱ ᱠᱷᱟᱱ ᱜᱮ ᱟᱭᱢᱟ ᱞᱮᱠᱟᱱᱟᱜ ᱟᱱᱟᱴ ᱮᱴᱠᱮᱴᱚᱬᱮ ᱢᱟ ᱦᱤᱡᱩᱜ ᱜᱮᱭᱟ᱾ ᱟᱨ ᱚᱱᱟ ᱦᱚᱸ ᱡᱚᱠᱷᱚᱱ ᱟᱯᱱᱟᱨ ᱦᱚᱠ ᱟᱹᱭᱫᱟᱹᱨ ᱞᱟᱹᱜᱤᱫ ᱡᱚᱠᱷᱚᱱ ᱞᱟᱹᱲᱦᱟᱹᱭ ᱦᱩᱭᱩᱜᱼᱟ᱾ ᱟᱫᱚ ᱦᱚᱸᱜᱼᱚᱭ ᱱᱚᱣᱟ ᱠᱩᱠᱞᱤ ᱜᱮ ᱡᱟᱦᱟᱸ ᱵᱟᱞᱚᱠ ᱨᱟᱢ ᱥᱚᱨᱮᱱ ᱜᱚᱢᱠᱮ ᱴᱷᱮᱱ ᱠᱷᱚᱱᱟᱜ ᱵᱟᱵᱚᱱ ᱟᱸᱡᱚᱢ ᱫᱟᱲᱮᱭᱟᱫᱟ ᱯᱩᱨᱟᱹ ᱛᱮᱞᱟ, ᱱᱚᱣᱟ ᱠᱩᱠᱞᱤ ᱜᱮ ᱫᱚᱦᱚᱭ ᱦᱩᱭᱩᱜ ᱠᱟᱱᱟ ᱢᱤᱛᱟᱹᱱ ᱜᱚᱢᱠᱮ ᱴᱷᱮᱱ᱾ ᱢᱤᱛᱟᱹᱱ ᱜᱚᱢᱠᱮ, ᱚᱠᱟ ᱞᱮᱠᱟᱱᱟᱜ ᱟᱭᱤᱱᱤ ᱡᱚᱴᱤᱞᱚᱛᱟ ᱥᱟᱢᱟᱝ ᱨᱮ ᱦᱤᱡᱩᱜ ᱠᱟᱱᱟ? ᱟᱭᱤᱱᱤ ᱡᱚᱴᱤᱞᱚᱛᱟ ᱫᱚ ᱮᱠᱴᱩ ᱥᱚᱢᱚᱥᱥᱟ ᱫᱚ ᱠᱟᱱ ᱜᱮᱭᱟ, ᱡᱟᱦᱟᱸ ᱵᱟᱞᱚᱠ ᱵᱟᱹᱵᱩᱭ ᱢᱮᱱ ᱵᱟᱭ ᱢᱮᱱ ᱫᱟᱲᱮᱭᱟᱫᱟᱭ᱾ ᱵᱮᱯᱟᱨ ᱛᱮᱫ ᱦᱩᱭᱩᱜ ᱠᱟᱱᱟ, ᱟᱹᱵᱤᱱ ᱡᱚᱠᱷᱚᱱ ᱜᱮ ᱢᱤᱫ ᱦᱚᱲ ᱯᱷᱮᱠ ᱥᱟᱨᱴᱤᱯᱷᱤᱠᱮᱴ ᱵᱮᱱ ᱢᱚᱱᱮᱭᱮ ᱠᱟᱱᱟ, ᱟᱵᱚ ᱫᱚ ᱥᱟᱥᱯᱤᱥᱤᱭᱟᱥ ᱵᱚᱱ ᱢᱚᱱᱮᱭᱮ ᱠᱟᱱᱟ᱾ ᱯᱷᱮᱠ ᱫᱚ ᱟᱵᱮᱱ ᱵᱤᱵᱷᱤᱱᱱᱚ ᱵᱷᱟᱵᱮ ᱠᱚ ᱦᱩᱭ ᱫᱟᱲᱮᱭᱟᱜᱼᱟ᱾ ᱚᱠᱚᱭ ᱚᱠᱚᱭ ᱢᱮᱱ ᱵᱟᱲᱟ ᱟᱠᱟᱫᱟ ᱵᱤᱵᱷᱤᱱᱱᱚ ᱥᱚᱢᱚᱭ ᱨᱮ, ᱢᱚᱡᱩᱢᱫᱟᱨ, ᱢᱩᱨᱢᱩᱭ ᱢᱚᱡᱩᱢᱫᱟᱨ ᱟᱠᱟᱱᱟᱭ᱾ ᱟᱵᱮᱱ ᱢᱩᱨᱢᱩ ᱡᱩᱫᱤ ᱢᱚᱡᱩᱢᱫᱟᱨᱟᱭ, ᱛᱟᱦᱚᱞᱮ ᱩᱱᱤ ᱫᱚ ᱴᱟᱭᱴᱮᱞ ᱫᱚ ᱢᱚᱡᱩᱢᱫᱟᱨ, ᱛᱟᱦᱚᱞᱮ ᱩᱱᱤ ᱫᱚ ᱟᱵᱮᱱᱟᱜ ᱦᱮᱡ ᱫᱟᱲᱮᱭᱟᱜ ᱛᱟᱭ, ᱩᱱᱤ ᱫᱚ ᱪᱤᱠᱟᱛᱮ ᱩᱱᱤ ᱫᱚ ᱮᱥᱴᱤ ᱮᱱᱟᱭ? ᱟᱵᱚ ᱥᱟᱫᱷᱟᱨᱚᱱ ᱵᱷᱟᱵᱮ ᱵᱚᱱ ᱧᱮᱞ ᱞᱮᱫᱟ, ᱩᱱᱤ ᱫᱚ ᱢᱚᱡᱩᱢᱫᱟᱨ, ᱠᱤᱱᱛᱩ ᱩᱱᱤ ᱫᱚ ᱚᱨᱤᱡᱤᱱᱟᱞ ᱦᱚᱭᱛᱳ ᱢᱩᱨᱢᱩ ᱠᱟᱱᱟᱭ, ᱮᱯᱷᱤᱰᱮᱵᱷᱤᱴ ᱠᱟᱛᱮ ᱢᱚᱡᱩᱢᱫᱟᱨ ᱟᱠᱟᱱᱟᱭ᱾ ᱛᱟᱦᱚᱞᱮ ᱦᱚᱸᱜᱼᱚ ᱱᱚᱣᱟ ᱢᱤᱫᱴᱟᱝ ᱥᱚᱢᱚᱥᱥᱟ ᱦᱩᱭ ᱫᱟᱲᱮᱭᱟᱜᱼᱟ᱾ ᱛᱟᱦᱚᱞᱮ ᱦᱚᱸᱜᱼᱚ ᱱᱟ ᱠᱚ ᱥᱚᱢᱚᱥᱥᱟ ᱯᱞᱟᱥ ᱮᱯᱷᱤᱰᱮᱵᱷᱤᱴ ᱠᱟᱛᱮ ᱵᱟᱯᱞᱟ, ᱵᱤᱦᱟᱹ ᱵᱟᱯᱞᱟ ᱨᱮᱱᱟᱜ ᱢᱤᱫᱴᱟᱝ ᱵᱮᱯᱟᱨ ᱦᱮᱱᱟᱜᱼᱟ᱾ ᱚᱠᱚᱭ ᱡᱟᱦᱟᱸᱭ ᱟᱵᱚᱨᱮᱱ ᱠᱩᱲᱤ ᱜᱤᱫᱟᱹᱨ ᱫᱤᱠᱩᱭ ᱵᱟᱯᱞᱟ ᱠᱮᱫᱮᱭᱟ, ᱩᱱᱤ ᱛᱚ ᱦᱚᱣᱟ ᱩᱪᱤᱛ ᱴᱷᱤᱠ ᱠᱟᱱ ᱛᱟᱦᱮᱸᱫ, ᱩᱱᱤ ᱫᱚ ᱡᱮᱱᱟᱨᱮᱞ ᱵᱟᱯᱞᱟ ᱟᱠᱟᱱᱟᱭ, ᱡᱮᱱᱟᱨᱮᱞ ᱦᱚᱣᱟ ᱩᱪᱤᱛ᱾ ᱠᱤᱱᱛᱩ ᱛᱚᱠᱷᱚᱱ ᱱᱩᱭᱟᱜ ᱥᱟᱨᱴᱤᱯᱷᱤᱠᱮᱴ ᱛᱮ ᱚᱱᱮᱠ ᱥᱚᱢᱚᱭ ᱚᱱᱠᱟᱱ ᱜᱤᱫᱽᱨᱟᱹ ᱠᱚ ᱠᱤᱪᱷᱩ ᱠᱚ ᱥᱟᱨᱴᱤᱯᱷᱤᱠᱮᱴ ᱠᱚ ᱤᱥᱩᱭᱮᱫᱟ᱾ ᱮᱵᱚᱝ ᱱᱚᱣᱟ ᱥᱩᱫᱷᱩ ᱱᱚᱣᱟ ᱫᱚ ᱵᱟᱝ, ᱡᱮ ᱥᱟᱨᱴᱤᱯᱷᱤᱠᱮᱴ ᱡᱮ ᱱᱚᱣᱟ ᱫᱚ ᱦᱩᱭᱩᱜ ᱠᱟᱱᱟ, ᱱᱚᱣᱟ ᱡᱮ ᱯᱷᱮᱠ ᱦᱩᱭᱩᱜ ᱠᱟᱱᱟ, ᱱᱚᱣᱟ ᱨᱮᱱᱟᱜ ᱩᱫᱟᱦᱚᱨᱚᱱ ᱫᱚ ᱯᱨᱚᱠᱨᱤᱥᱴᱚ ᱮᱠᱮᱵᱟᱨᱮ ᱫᱚᱠᱠᱷᱤᱱ ᱫᱤᱱᱟᱡᱽᱯᱩᱨ ᱨᱮᱱᱟᱜ ᱢᱤᱫᱴᱟᱝ ᱜᱷᱚᱴᱚᱱᱟ ᱞᱤᱧ ᱞᱟᱹᱭ ᱟᱵᱮᱱ ᱜᱮ᱾ ᱚᱠᱷᱤᱞ ᱪᱚᱱᱫᱨᱚ ᱵᱚᱨᱢᱚᱱ, ᱯᱩᱨᱚ ᱯᱨᱚᱫᱷᱟᱱ ᱵᱩᱱᱤᱭᱟᱫᱯᱩᱨ ᱨᱮᱱ, ᱮᱠᱮᱵᱟᱨᱮ ᱫᱩᱣᱟᱨᱮ ᱥᱚᱨᱠᱟᱨ ᱯᱨᱚᱠᱚᱞᱯᱚ ᱨᱮ ᱦᱟᱛᱮ ᱱᱟᱛᱮ ᱞᱚᱠᱠᱷᱤ ᱵᱷᱟᱱᱰᱟᱨ ᱨᱮ ᱟᱠᱚᱣᱟᱜ ᱧᱩᱛᱩᱢ, ᱡᱟᱹᱛ, ᱯᱟᱹᱨᱤᱥ ᱡᱚᱛᱚ ᱠᱤᱪᱷᱩ ᱵᱤᱥᱚᱨᱡᱚᱱ ᱠᱟᱛᱮ ᱥᱩᱫᱷᱩ ᱮᱥᱴᱤ ᱦᱚᱣᱟᱨ ᱡᱚᱱᱱᱮ 1000 ᱴᱟᱠᱟ ᱦᱚᱛᱮᱡ ᱛᱮ ᱯᱨᱟᱭ 60 ᱡᱚᱱ ᱢᱚᱦᱤᱞᱟ ᱠᱚ ᱥᱟᱵ ᱟᱠᱟᱫ ᱠᱚᱣᱟ᱾ ᱥᱩᱛᱚᱨᱟᱝ ᱱᱚᱣᱟ ᱫᱚ ᱟᱹᱞᱤᱧᱟᱜ ᱠᱟᱛᱷᱟ ᱫᱚ ᱵᱟᱝ, ᱱᱚᱣᱟ ᱫᱚ ᱚᱱ ᱨᱮᱠᱚᱨᱰ ᱱᱚᱣᱟ ᱞᱤᱧ ᱢᱮᱱᱫᱟ᱾ ᱮᱵᱚᱝ ᱥᱩᱫᱷᱩ ᱛᱟᱭ ᱫᱚ ᱵᱟᱝ, ᱠᱤᱪᱷᱩ ᱠᱤᱪᱷᱩ ᱠᱟᱛᱷᱟ ᱟᱵᱮᱱ ᱱᱚᱣᱟ ᱧᱮᱞ ᱠᱷᱟᱡ, ᱛᱟᱦᱞᱮ ᱱᱚᱣᱟ ᱠᱚᱫᱚ ᱢᱤᱫᱴᱟᱝ ᱟᱭᱤᱱᱤ ᱡᱚᱴᱤᱞᱚᱛᱟ᱾ ᱛᱟᱦᱞᱮ ᱦᱚᱸᱜᱼᱚᱱ ᱦᱚᱲᱟᱜ ᱮᱢᱚᱱ ᱠᱤᱪᱷᱩ ᱡᱟᱦᱟᱸ ᱟᱭᱤᱱᱤ ᱨᱮ ᱪᱟᱞᱟᱣ ᱠᱟᱛᱮ ᱞᱮ ᱵᱩᱡᱷᱟᱹᱣ ᱟᱠᱟᱫᱟ ᱡᱮ ᱢᱤᱫ ᱦᱚᱲ ᱥᱟᱵ ᱠᱟᱥᱴ ᱵᱟᱨᱭᱟ ᱪᱤᱠᱟᱛᱮ ᱵᱮᱵᱚᱦᱟᱨᱟᱭ, ᱢᱤᱫᱴᱟᱝ ᱦᱚᱲ ᱪᱤᱠᱟᱛᱮ ᱵᱟᱨᱭᱟ ᱥᱟᱨᱴᱤᱯᱷᱤᱠᱮᱴ ᱦᱩᱭ ᱫᱟᱲᱮᱭᱟᱜᱼᱟ᱾ ᱛᱟᱨ ᱢᱟᱱᱮ ᱱᱩᱠᱩ ᱫᱚ ᱯᱩᱨᱟᱹ ᱯᱷᱮᱠ᱾ ᱛᱟᱦᱞᱮ ᱱᱩᱠᱩ ᱯᱟᱸᱡᱟ ᱧᱟᱢ ᱠᱚᱨᱛᱮ ᱜᱮᱞᱮ, ᱛᱟᱨ ᱢᱟᱱᱮ ᱟᱵᱮᱱ ᱫᱚ ᱥᱚᱨᱟᱥᱚᱨᱤ ᱪᱮᱫ ᱠᱚᱨᱟᱣ ᱦᱩᱭᱩᱜ ᱛᱟᱵᱮᱱᱟ? ᱟᱵᱮᱱ ᱫᱚ ᱯᱨᱚᱛᱷᱚᱢ ᱨᱮᱜᱮ ᱩᱱᱤᱭᱟᱜ ᱫᱚᱞᱤᱞ ᱛᱩᱫ ᱦᱩᱭᱩᱜ ᱛᱟᱵᱮᱱᱟ᱾ ᱛᱟᱦᱞᱮ ᱫᱚᱞᱤᱞ ᱡᱩᱫᱤ ᱵᱮᱱ ᱧᱮᱞᱟ, ᱢᱤᱫ ᱦᱚᱲ ᱱᱚᱜᱼᱚ ᱱᱚᱝᱠᱟᱱ ᱩᱫᱟᱦᱚᱨᱚᱱ, ᱢᱤᱫ ᱦᱚᱲᱟᱜ ᱟᱵᱮᱱ ᱵᱟᱲᱟᱭᱟᱵᱮᱱ, ᱢᱤᱫᱴᱟᱝ ᱟᱭᱤᱱ ᱟᱞᱮᱭᱟᱜ ᱪᱟᱹᱞᱩᱜ ᱠᱟᱱᱟ, ᱥᱩᱠᱩᱢᱟᱨ ᱢᱟᱦᱟᱛᱚ, ᱱᱚᱣᱟ ᱵᱮᱱ ᱵᱟᱲᱟᱭᱟ, ᱩᱱᱤᱭᱟᱜ ᱫᱚᱞᱤᱞ ᱨᱮ ᱦᱮᱱᱟᱜ ᱛᱟᱭᱟ ᱠᱩᱲᱢᱤ ᱢᱟᱦᱟᱛᱚ᱾ ᱟᱵᱮᱱ ᱦᱚᱸᱵᱮᱱ ᱵᱟᱲᱟᱭᱟ ᱡᱮ ᱠᱩᱲᱢᱤ ᱢᱟᱦᱟᱛᱚ ᱫᱚ ᱮᱥᱴᱤ ᱢᱚᱫᱽᱫᱷᱮ ᱵᱟᱝ ᱠᱟᱱᱟ ᱠᱚ᱾ ᱠᱤᱱᱛᱩ ᱯᱚᱨᱚᱵᱚᱨᱛᱤ ᱯᱚᱨᱡᱟᱭᱮ ᱩᱱᱤ ᱵᱷᱩᱢᱤᱡ ᱥᱟᱵᱠᱟᱥᱴ ᱦᱤᱥᱟᱹᱵ ᱛᱮᱭ ᱛᱩᱫ ᱟᱠᱟᱫᱟ᱾ ᱛᱟᱦᱞᱮ ᱢᱤᱫ ᱦᱚᱲᱟᱜ ᱥᱟᱵᱠᱟᱥᱴ ᱫᱚ ᱵᱟᱝ ᱪᱮᱧᱡᱽ ᱫᱟᱲᱮᱭᱟᱜᱼᱟ᱾ ᱛᱟᱦᱞᱮ ᱟᱞᱮ ᱞᱮ ᱢᱚᱱᱮ ᱠᱚᱣᱟ ᱱᱩᱠᱩ ᱫᱚ ᱦᱩᱭᱩᱜ ᱠᱟᱱᱟ ᱠᱚ ᱯᱷᱮᱠ ᱥᱟᱨᱴᱤᱯᱷᱤᱠᱮᱴ ᱦᱳᱞᱰᱟᱨ᱾ ᱱᱩᱠᱩᱣᱟᱜ ᱵᱤᱨᱩᱫᱷ ᱞᱟᱹᱲᱦᱟᱹᱭ ᱫᱚᱨᱠᱟᱨ ᱠᱟᱱᱟ᱾ ᱚᱱᱟ ᱠᱚ, ᱱᱚᱣᱟ ᱫᱚ ᱟᱭᱤᱱᱤ ᱥᱟᱦᱟᱡᱽᱡᱚ ᱞᱮ ᱦᱟᱛᱟᱣ ᱮᱫᱟ᱾ ᱟᱵᱚᱨᱮᱱ ᱮᱰᱵᱷᱚᱠᱮᱴ ᱠᱚ ᱢᱮᱱᱟᱜ ᱠᱚᱣᱟ, ᱩᱱᱠᱩ ᱥᱟᱛᱮ ᱜᱟᱯᱟᱞ ᱢᱟᱨᱟᱣ ᱠᱟᱛᱮ ᱜᱮ ᱱᱚᱣᱟ ᱠᱚᱫᱚ ᱮᱠᱴᱟ ᱟᱥᱛᱮ ᱟᱥᱛᱮ ᱞᱮ ᱞᱟᱦᱟᱜ ᱠᱟᱱᱟ᱾ ᱛᱚᱵᱮ ᱱᱚᱰᱮ ᱢᱤᱫᱴᱟᱝ ᱢᱮᱱ ᱫᱚᱨᱠᱟᱨ, ᱡᱮᱢᱚᱱ ᱦᱩᱭᱩᱜ ᱠᱟᱱᱟ ᱴᱨᱟᱭᱵᱟᱞ ᱮᱰᱵᱷᱟᱭᱥᱟᱨᱤ ᱠᱚᱢᱤᱴᱤ ᱢᱮᱱᱟᱜᱼᱟ᱾ ᱱᱚᱣᱟ ᱫᱚ ᱥᱟᱱᱛᱟᱲᱟᱜ ᱩᱱᱱᱚᱛᱤ ᱞᱟᱹᱜᱤᱫ, ᱟᱹᱫᱤᱵᱟᱹᱥᱤᱭᱟᱜ ᱩᱱᱱᱚᱛᱤ ᱞᱟᱹᱜᱤᱫ ᱛᱚ᱾ ᱠᱤᱱᱛᱩ ᱚᱸᱰᱮ ᱦᱚᱸ ᱧᱮᱞ ᱦᱩᱭ ᱠᱟᱱᱟ ᱡᱮ ᱟᱵᱚᱨᱮᱱ ᱡᱟᱦᱟᱸ ᱛᱤᱱᱟᱹᱜ ᱮᱢᱮᱞᱮ, ᱮᱢᱯᱤ ᱢᱮᱱᱟᱜ ᱠᱚ ᱛᱟᱵᱚᱱᱟ, ᱮᱠᱴᱩ ᱡᱩᱫᱤ ᱟᱵᱚᱣᱟᱜ ᱠᱟᱛᱷᱟ ᱠᱚ ᱪᱤᱱᱛᱟᱹ ᱠᱟᱛᱮ ᱱᱚᱣᱟ ᱠᱚᱠᱚ ᱞᱟᱹᱭ ᱫᱟᱲᱮ ᱠᱮᱭᱟ, ᱛᱟᱦᱚᱞᱮ ᱠᱷᱟᱱ ᱚᱛᱤ ᱚᱵᱚᱥᱥᱳᱭ ᱡᱟᱦᱟᱸᱴᱮ ᱡᱟᱦᱟᱸᱴᱮ ᱵᱟᱠᱚ ᱠᱚᱨᱟᱣ ᱫᱟ, ᱡᱮᱢᱚᱱ ᱦᱩᱭᱩᱜ ᱠᱟᱱᱟ ᱵᱤᱨᱵᱷᱩᱢ ᱨᱮ ᱢᱤᱫᱴᱟᱝ ᱚᱥᱤᱢ ᱪᱤᱛᱨᱚᱠᱚᱨ ᱧᱟᱢ ᱦᱩᱭ ᱠᱟᱱᱟ᱾ ᱚᱸᱰᱮ ᱡᱚᱠᱷᱚᱱ ᱟᱨᱴᱤᱟᱭ ᱠᱟᱛᱮ ᱞᱮ ᱧᱮᱞ ᱠᱟᱫᱟ, ᱧᱮᱞ ᱠᱟᱫᱟ ᱞᱮ no record is available᱾ ᱱᱚᱝᱠᱟ ᱠᱚ ᱞᱟᱹᱭ, ᱪᱮᱫᱟᱜ ᱠᱚ ᱞᱟᱹᱭ ᱮᱫᱟ? ᱵᱮᱥᱤ ᱫᱤᱱ ᱨᱮᱱᱟᱜ ᱫᱚ ᱵᱟᱝ, 7 ᱛᱷᱮᱠᱮ 8 ᱵᱚᱪᱷᱚᱨ ᱨᱮᱱᱟᱜ ᱟᱜᱮ ᱨᱮᱱᱟᱜ ᱢᱤᱫᱴᱟᱝ ᱜᱷᱚᱴᱚᱱᱟ᱾ ᱛᱟᱦᱞᱮ ᱱᱚᱣᱟ ᱡᱩᱫᱤ ᱥᱟᱨᱴᱤᱯᱷᱤᱠᱮᱴ 7 ᱵᱚᱪᱷᱚᱨ ᱟᱜᱮ ᱧᱟᱢ ᱠᱟᱫᱟᱭ, ᱚᱛᱷᱚᱪᱚ ᱱᱤᱛᱚᱜ ᱡᱩᱫᱤ ᱠᱚ ᱢᱮᱱᱟ ᱡᱮ ᱩᱱᱤᱭᱟᱜ ᱨᱮᱠᱚᱨᱰ ᱵᱟᱝ ᱧᱟᱢᱚᱜ ᱠᱟᱱᱟ, ᱛᱟᱦᱚᱞᱮ ᱚᱠᱟ ᱡᱟᱭᱜᱟ ᱨᱮ ᱱᱚᱣᱟ ᱫᱚ ᱯᱳᱸᱣᱪᱷᱟᱣ ᱠᱟᱱᱟ ᱥᱟᱨᱴᱤᱯᱷᱤᱠᱮᱴ ᱨᱮᱱᱟᱜ ᱡᱟᱹᱞᱤᱭᱟᱹᱛᱤ ᱫᱚ, ᱚᱱᱟ ᱫᱚ ᱵᱩᱡᱽ ᱫᱟᱨᱟᱢ᱾ ᱥᱩᱛᱚᱨᱟᱝ ᱟᱞᱮᱭᱟᱜ ᱯᱟᱦᱴᱟ ᱠᱷᱚᱱ ᱮᱠᱮᱵᱟᱨᱮ ᱱᱮᱦᱚᱨ ᱡᱮ ᱴᱤᱮᱥᱤ ᱠᱚ ᱡᱟᱦᱟᱸ ᱨᱮ ᱡᱚᱠᱷᱚᱱ ᱠᱚ ᱫᱩᱲᱩᱵ ᱠᱟᱱᱟ, ᱚᱱᱛᱚᱛᱚ ᱱᱚᱣᱟ ᱠᱟᱛᱷᱟ ᱡᱮᱢᱚᱱ ᱠᱚ ᱞᱟᱹᱭ ᱯᱟᱥᱱᱟᱣ ᱢᱟ ᱡᱮ ᱦᱚᱸᱜᱼᱚ ᱱᱚᱝᱠᱟᱱ ᱚ-ᱟᱹᱫᱤᱵᱟᱹᱥᱤ ᱪᱤᱠᱟᱹᱛᱮᱠᱚ ᱵᱚᱞᱚᱱ ᱠᱟᱱᱟ, ᱱᱚᱣᱟ ᱴᱮᱠᱟᱢ ᱫᱟᱨᱟᱢ ᱞᱟᱹᱜᱤᱫ 94 ᱨᱮᱱᱟᱜ ᱡᱟᱦᱟᱸ ᱮᱠᱴ, ᱟᱵᱚᱣᱟᱜ ᱡᱟᱦᱟᱸ ᱵᱷᱤᱡᱤᱞᱮᱱᱥ, ᱚᱱᱟ ᱡᱮᱢᱚᱱ ᱠᱟᱨᱡᱚᱠᱚᱨᱤ ᱢᱟ, ᱚᱱᱟ ᱤᱱᱵᱷᱮᱥᱴᱤᱜᱮᱥᱚᱱ ᱠᱚ ᱠᱚᱨᱟᱣ ᱢᱟ, ᱛᱟᱦᱚᱞᱮ ᱠᱷᱟᱡ ᱜᱮ ᱟᱵᱚ ᱵᱚᱱ ᱴᱮᱠᱟᱣ ᱫᱟᱨᱟᱢ ᱫᱟᱲᱮᱭᱟᱜᱼᱟ᱾ ᱮᱠᱟᱞ, ᱱᱚᱰᱮ ᱢᱤᱫᱴᱟᱝ ᱠᱟᱛᱷᱟ ᱜᱚᱢᱠᱮᱢ ᱞᱟᱹᱭ ᱛᱚᱨᱟ ᱠᱮᱫᱟ, ᱥᱩᱠᱩᱢᱟᱨ ᱢᱟᱦᱟᱛᱚᱣᱟᱜ ᱠᱟᱛᱷᱟ, ᱟᱨ ᱥᱩᱠᱩᱢᱟᱨ ᱢᱟᱦᱟᱛᱚ ᱵᱤᱫᱷᱟᱱ ᱥᱚᱵᱷᱟ ᱨᱮ ᱥᱚᱱᱫᱮᱥᱠᱟᱞᱤ ᱠᱷᱚᱱ ᱠᱮᱱᱰᱤᱰᱮᱴ ᱞᱮᱠᱟᱛᱮ ᱛᱟᱦᱮᱸ ᱠᱟᱱᱟ᱾ ᱟᱨ ᱚᱸᱰᱮ ᱦᱚᱸ ᱧᱮᱞ ᱟᱠᱟᱱ ᱛᱟᱦᱮᱸᱫ, ST ᱞᱮᱠᱟᱛᱮ ᱧᱩᱛᱩᱢ ᱥᱟᱢᱟᱝ ᱨᱮ ᱦᱮᱡ ᱟᱠᱟᱱ ᱛᱟᱦᱮᱸᱫ, ᱯᱟᱥ ᱨᱮ ᱛᱟᱦᱮᱸ ᱠᱟᱱᱟ᱾ ᱟᱫᱚ ᱩᱱ ᱚᱠᱛᱚ ᱦᱚᱸ ᱠᱟᱛᱷᱟ ᱢᱟ ᱨᱟᱠᱟᱵ ᱟᱠᱟᱱ ᱛᱟᱦᱮᱸᱫ ᱜᱮ, ᱟᱨ ᱟᱭᱢᱟ ᱜᱟᱱ ᱥᱟᱱᱛᱟᱲ MLA ᱠᱚ ᱢᱮᱱᱟᱜ ᱟᱠᱟᱫ ᱠᱚᱣᱟ᱾ ᱟᱫᱚ ᱩᱱᱠᱩ ᱠᱤ ᱱᱚᱣᱟ ᱠᱚ ᱵᱟᱵᱚᱫ ᱛᱮ ᱥᱟᱹᱨᱤ ᱜᱮ ᱪᱮᱫ ᱦᱚᱸ ᱵᱟᱠᱚ ᱨᱚᱲ ᱠᱟᱱᱟ? ᱟᱨ ᱥᱟᱶ ᱥᱟᱶᱛᱮ TAC ᱦᱚᱸ ᱛᱮᱭᱟᱨ ᱟᱠᱟᱱᱟ, ᱛᱟᱦᱞᱮ TAC ᱦᱚᱸ ᱠᱤ ᱱᱚᱛᱮ ᱵᱟᱭ ᱠᱚᱭᱚᱜᱟᱜ ᱠᱟᱱᱟ, ᱪᱮᱫ ᱦᱚᱸ ᱵᱟᱭ ᱢᱮᱱᱫᱟ? ᱜᱚᱢᱠᱮ, ᱪᱮᱫ ᱢᱚᱱᱮ ᱦᱩᱭᱩᱜᱚᱜ ᱠᱟᱱᱟ? ᱟᱵᱚᱨᱮᱱ MLA ᱠᱚ, ᱢᱚᱱᱛᱨᱤ ᱠᱚ, ᱟᱵᱚᱣᱟᱜ TAC, ᱚᱱᱟ ᱥᱟᱱᱟᱢ ᱵᱮᱠᱟᱨ? ᱟᱵᱚᱨᱮᱱ ᱢᱨᱤᱛᱛᱩᱧᱡᱚᱭ ᱵᱟᱹᱵᱩ ᱦᱮᱱᱟᱭᱟ, ᱩᱱᱠᱩ ᱥᱟᱱᱟᱢ ᱠᱚᱜᱮ ᱚᱠᱚᱭ ᱦᱚᱸ ᱚᱥᱨᱚᱫᱷᱟ ᱠᱟᱛᱮ ᱫᱚ ᱵᱟᱹᱞᱤᱧ ᱞᱟᱹᱭ ᱮᱫᱟ᱾ ᱩᱱᱤ ᱢᱤᱫᱴᱟᱝ ᱨᱮᱰᱤᱭᱳ ᱨᱮ ᱢᱤᱫᱴᱟᱝ ᱡᱟᱭᱜᱟ ᱨᱮ ᱢᱮᱱ ᱞᱮᱫᱟᱭ, ᱦᱮᱸ, ᱢᱟᱱᱮ ᱴᱮᱞᱤᱵᱷᱤᱥᱚᱱ ᱴᱮᱞᱤᱠᱟᱥᱴ ᱞᱮᱱᱟ, ᱩᱱᱤ ᱢᱮᱱᱫᱟᱭ, "ᱟᱯᱮ ᱥᱟᱱᱟᱢ ᱠᱚᱯᱮ ᱯᱷᱮᱠ, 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 ᱯᱷᱮᱠ ᱯᱮ ᱢᱮᱱᱫᱟ, ᱛᱟᱦᱞᱮ ᱚᱠᱟᱨᱮ ᱢᱮᱱᱟᱜ ᱠᱚᱣᱟ? ᱢᱤᱫᱴᱟᱝ ᱩᱫᱩᱜ ᱤᱧ᱾" ᱟᱞᱮ ᱠᱤᱱᱛᱩ ᱵᱤᱱᱤᱛᱚ ᱠᱟᱛᱮ, ᱢᱟᱱᱮ ᱩᱱᱤᱭᱟᱜ ᱡᱚᱦᱟᱨ, ᱢᱟᱱᱮ ᱪᱟᱞ ᱠᱟᱛᱮ ᱞᱤᱧ ᱞᱟᱹᱭ ᱮᱫᱟ ᱡᱮ ᱱᱚᱜᱼᱚᱱ ᱩᱫᱟᱦᱚᱨᱚᱱ ᱟᱢᱟᱝ ᱡᱟᱭᱜᱟ ᱨᱮ ᱢᱮᱱᱟᱜ ᱠᱚᱣᱟ᱾ ᱟᱞᱮ ᱞᱮ ᱞᱟᱹᱭ ᱠᱟᱱᱟ ᱡᱮ ᱱᱩᱭ ᱦᱮᱱᱟᱭᱟ, ᱩᱱᱤᱭᱟᱜ ᱪᱮᱛᱟᱱ ᱨᱮ ᱟᱢ ᱫᱚ ᱢᱮᱫ ᱡᱩᱫᱤᱢ ᱛᱤᱸᱜᱩ ᱫᱟᱲᱮᱭᱟᱜᱼᱟ, ᱩᱱᱤ ᱡᱩᱫᱤᱢ ᱞᱟᱹᱭ ᱫᱟᱲᱮᱭᱟᱜᱼᱟ, ᱠᱤᱱᱛᱩ ᱚᱸᱰᱮ ᱞᱟᱹᱭ ᱨᱮᱱᱟᱜ ᱠᱷᱚᱢᱚᱛᱟ ᱢᱚᱱᱮ ᱦᱚᱭ, ᱞᱟᱹᱭ ᱨᱮᱦᱚᱸ ᱡᱟᱦᱟᱸ ᱯᱨᱚᱛᱷᱚᱢ TAC ᱡᱟᱦᱟᱸ ᱢᱤᱴᱤᱝ ᱦᱩᱭ ᱞᱮᱱᱟ, ᱢᱤᱫ ᱵᱟᱨᱭᱟ ᱠᱟᱛᱷᱟ ᱦᱩᱭ ᱞᱮᱱᱟ, ᱠᱤᱱᱛᱩ ᱫᱤᱫᱤ ᱡᱮᱵᱷᱟᱵᱮ ᱢᱮᱱ ᱞᱮᱫᱟᱭ ᱡᱮ ᱱᱚᱣᱟ ᱫᱚ ᱤᱱᱵᱷᱮᱥᱴᱤᱜᱮᱥᱚᱱ ᱠᱚᱨᱟᱣ ᱫᱚᱨᱠᱟᱨ, ᱟᱞᱮᱭᱟᱜ ᱫᱚ ᱪᱟᱹᱭ ᱠᱟᱱᱟᱞᱮ᱾ ᱟᱞᱮ ᱵᱟᱞᱮ ᱢᱮᱱ ᱡᱮ ᱢᱤᱫᱴᱟᱝ ᱯᱷᱮᱠ ᱥᱟᱨᱴᱤᱯᱷᱤᱠᱮᱴ ᱦᱳᱞᱰᱟᱨ ᱩᱱᱤ ᱫᱚ ᱵᱷᱩᱞ ᱠᱟᱛᱮ ᱧᱟᱢ ᱠᱟᱫᱟᱭ, ᱴᱷᱤᱠ ᱠᱟᱛᱮ ᱧᱟᱢ ᱠᱟᱫᱟᱭ, ᱩᱱᱤ ᱯᱨᱚᱯᱟᱨ ᱤᱱᱵᱷᱮᱥᱴᱤᱜᱮᱥᱚᱱ ᱦᱩᱭ ᱦᱚᱪᱚᱣᱟ᱾ ᱮᱵᱚᱝ ᱚᱱᱟ ᱫᱚ ᱮᱠᱢᱟᱛᱨᱚ ᱡᱟᱦᱟᱸᱭ MLA, MP ᱠᱚ ᱢᱮᱱᱟᱜ ᱠᱚ ᱛᱟᱵᱚᱱᱟ, ᱡᱩᱫᱤ ᱩᱱᱠᱩ ᱠᱚ ᱞᱟᱹᱭ ᱫᱟᱨᱟᱢ ᱫᱟᱲᱮᱭᱟᱜᱼᱟ, ᱛᱟᱦᱚᱞᱮ BCW ᱵᱟ CRI ᱡᱟᱦᱟᱸ ᱜᱮᱵᱮᱱ ᱢᱮᱱ, ᱩᱱᱠᱩ ᱠᱤᱱᱛᱩ ᱤᱱᱵᱷᱮᱥᱴᱤᱜᱮᱥᱚᱱ ᱞᱮᱠᱷᱟᱡ ᱚᱱᱮᱠ ᱠᱷᱟᱱᱤ ᱟᱵᱚ ᱵᱚᱱ ᱠᱟᱹᱢᱤ ᱵᱚᱱ ᱥᱟᱠᱥᱮᱥᱯᱷᱩᱞ ᱫᱟᱲᱮᱭᱟᱜᱼᱟ᱾ ᱮᱠᱟᱞ, ᱢᱮᱱᱠᱷᱟᱱ ᱠᱟᱛᱷᱟ ᱢᱟ ᱱᱚᱣᱟ ᱜᱮ ᱠᱟᱱ, ᱞᱟᱹᱲᱦᱟᱹᱭ ᱢᱟ ᱛᱚᱸᱜᱮ ᱛᱟᱦᱮᱱ ᱜᱮᱭᱟ, ᱟᱨ ᱡᱟᱦᱟᱸᱭ ᱡᱚᱱᱚᱯᱨᱚᱛᱤᱱᱤᱫᱷᱤ ᱢᱮᱱᱟᱜ ᱟᱠᱟᱫ ᱠᱚᱣᱟ, ᱩᱱᱠᱩ ᱨᱚᱲ ᱞᱟᱜᱟᱣ ᱠᱚᱣᱟ, ᱩᱱᱠᱩ ᱴᱷᱮᱱ ᱫᱟᱹᱵᱤ ᱫᱚᱦᱚᱭ ᱞᱟᱜᱟᱜᱼᱟ, ᱟᱨ ᱩᱱᱠᱩ ᱦᱚᱸ ᱨᱚᱲ ᱞᱟᱜᱟᱣ ᱠᱚᱣᱟ, ᱩᱱᱠᱩ ᱪᱮᱫᱟᱜ ᱥᱮ ᱡᱚᱱᱚᱯᱨᱚᱛᱤᱱᱤᱫᱷᱤ ᱞᱮᱠᱟᱛᱮ ᱠᱚ ᱵᱟᱪᱷᱱᱟᱣ ᱟᱠᱟᱱᱟ᱾ ᱮᱱᱛᱮᱠᱷᱟᱱ ᱱᱚᱣᱟ ᱠᱚ ᱵᱟᱵᱚᱫ ᱛᱮ ᱜᱟᱞᱢᱟᱨᱟᱣ ᱛᱚᱸᱜᱮ ᱛᱟᱦᱮᱱᱟ᱾ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱯᱷᱮᱠ ST ᱵᱟᱵᱚᱫ ᱛᱮ, ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱠᱤᱱᱟᱹ ᱵᱟᱞᱚᱠᱨᱟᱢ ᱥᱚᱨᱮᱱ ᱜᱚᱢᱠᱮ ᱟᱨ ᱢᱮᱱᱟᱭ ᱠᱟᱫᱮᱭᱟ ᱢᱤᱛᱟᱱ ᱴᱩᱰᱩ ᱜᱚᱢᱠᱮ᱾ ᱵᱟᱱᱟ ᱦᱚᱲ ᱥᱟᱞᱟᱜ ᱜᱮ ᱜᱟᱞᱢᱟᱨᱟᱣ ᱦᱩᱭᱩᱜ ᱠᱟᱱ ᱛᱟᱦᱮᱸᱫ, ᱢᱮᱱᱠᱷᱟᱱ ᱟᱭᱢᱟ ᱠᱤᱪᱷᱩ ᱜᱟᱞᱢᱟᱨᱟᱣ ᱜᱟᱞᱢᱟᱨᱟᱣ ᱛᱮ ᱟᱭᱢᱟ ᱠᱤᱪᱷᱩ ᱠᱟᱛᱷᱟ ᱠᱚ ᱦᱮᱡ ᱮᱱᱟ, ᱟᱨ ᱢᱤᱫ ᱵᱟᱨ ᱠᱟᱛᱷᱟ ᱜᱟᱶᱛᱟ ᱵᱟᱵᱚᱫ ᱛᱮ ᱵᱟᱲᱟᱭ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾ ᱠᱩᱠᱞᱤᱧ ᱫᱚᱦᱚᱭᱟ ᱵᱟᱞᱚᱠᱨᱟᱢ ᱜᱚᱢᱠᱮ ᱴᱷᱮᱱ᱾ ᱵᱟᱞᱚᱠᱨᱟᱢ ᱜᱚᱢᱠᱮ, ᱡᱟᱦᱟᱸ ᱞᱮᱠᱟ ᱱᱤᱛ ᱯᱷᱮᱠ ST ᱨᱮᱱᱟᱜ ᱠᱟᱛᱷᱟ ᱠᱚ ᱟᱹᱰᱤ ᱡᱟᱹᱥᱛᱤ ᱥᱟᱢᱟᱝ ᱨᱮ ᱦᱤᱡᱩᱜᱚᱜ ᱠᱟᱱᱟ᱾ ᱱᱚᱝᱠᱟᱱ ᱚᱠᱛᱚ ᱨᱮ West Bengal Scheduled Tribe Welfare Association ᱠᱷᱟᱹᱞᱤ ᱯᱷᱮᱠ ST certificate ᱵᱟᱵᱚᱫ ᱛᱮᱜᱮ ᱞᱟᱹᱲᱦᱟᱹᱭ ᱠᱟᱱᱟᱭ ᱥᱮ ᱟᱨᱦᱚᱸ ᱮᱴᱟᱜ ᱠᱚ ᱵᱟᱵᱚᱫ ᱛᱮᱦᱚᱸ ᱞᱟᱹᱲᱦᱟᱹᱭ ᱮ ᱛᱚᱸᱜᱮ ᱟᱠᱟᱫᱟ? ᱡᱟᱹᱱᱤᱡ ᱠᱷᱟᱱ ᱤᱧᱟᱹᱜ ᱨᱚᱲ ᱵᱟᱭ ᱟᱸᱡᱚᱢ ᱮᱫᱟ᱾ ᱵᱟᱞᱚᱠ ᱨᱟᱢ ᱜᱚᱢᱠᱮ, ᱟᱢ ᱴᱷᱮᱱ ᱡᱟᱦᱟᱸ ᱠᱩᱠᱞᱤᱧ ᱫᱚᱦᱚᱭᱮᱫᱟ ᱡᱮ ᱱᱤᱛ ᱚᱠᱛᱚ ᱨᱮ West Bengal Scheduled Tribe Welfare Association ᱠᱷᱟᱹᱞᱤ ᱠᱤ ᱯᱷᱮᱠ ST certificate ᱵᱤᱨᱩᱫᱽ ᱨᱮᱜᱮ ᱞᱟᱹᱲᱦᱟᱹᱭ ᱠᱟᱱᱟᱭ ᱥᱮ ᱟᱨᱦᱚᱸ ᱮᱴᱟᱜ ᱤᱥᱩ ᱠᱚ ᱵᱟᱵᱚᱫ ᱛᱮᱦᱚᱸ ᱞᱟᱹᱲᱦᱟᱹᱭ ᱛᱚᱸᱜᱮ ᱢᱮᱱᱟᱜ ᱟᱠᱟᱫ ᱛᱟᱭᱟ? ᱯᱟᱞᱮᱱ ᱵᱟᱭ ᱟᱸᱡᱚᱢᱮᱫ ᱛᱤᱧᱟᱹ ᱨᱚᱲ ᱡᱟᱦᱟᱱᱟᱜ ᱮᱴᱠᱮᱴᱚᱬᱮ ᱠᱷᱟᱹᱛᱤᱨ ᱛᱮ᱾ ᱤᱧ ᱱᱚᱣᱟ ᱠᱩᱠᱞᱤ ᱜᱤᱧ ᱫᱚᱦᱚᱭᱟ ᱢᱤᱛᱟᱱ ᱴᱩᱰᱩ ᱜᱚᱢᱠᱮ ᱴᱷᱮᱱ᱾ ᱢᱤᱛᱟᱱ ᱜᱚᱢᱠᱮ, ᱪᱮᱫ ᱢᱚᱱᱮ ᱦᱩᱭᱩᱜᱚᱜ, ᱢᱟᱱᱮ ᱚᱠᱟ ᱞᱮᱠᱟ ᱜᱟᱶᱛᱟ ᱯᱟᱦᱴᱟ ᱠᱷᱚᱱ ᱚᱠᱟ ᱞᱮᱠᱟ ᱩᱭᱦᱟᱹᱨ ᱵᱷᱟᱵᱽᱱᱟ ᱠᱚ ᱢᱮᱱᱟᱜ ᱟᱠᱟᱫᱟ? ᱟᱪᱪᱷᱟ, ᱱᱚᱣᱟ ᱱᱤᱛᱚᱜ ᱱᱚᱣᱟ ᱤᱭᱟᱹᱨᱮ ᱧᱩᱛᱩᱢ ᱨᱮᱜᱮ ᱢᱤᱫᱴᱟᱝ ᱠᱟᱛᱷᱟ ᱚᱞ ᱢᱮᱱᱟᱜᱼᱟ, ᱚᱱᱟ ᱦᱩᱭᱩᱜ ᱠᱟᱱᱟ ᱣᱮᱞᱯᱷᱮᱭᱟᱨ ᱮᱥᱳᱥᱤᱭᱮᱥᱚᱱ᱾ ᱢᱟᱱᱮ ᱠᱚᱞᱭᱟᱱ ᱥᱚᱢᱤᱛᱤ ᱱᱚᱰᱮ ᱚᱞ ᱢᱮᱱᱟᱜᱼᱟ᱾ ᱣᱮᱞᱯᱷᱮᱭᱟᱨ ᱥᱚᱵᱫᱚ ᱫᱚ ᱮᱠᱴᱩ ᱵᱨᱚᱰᱠᱟᱥᱴ, ᱢᱟᱱᱮ ᱵᱨᱚᱰ ᱥᱮᱱᱥ ᱛᱮ ᱚᱞ ᱢᱮᱱᱟᱜᱼᱟ ᱱᱚᱰᱮ᱾ ᱡᱚᱠᱷᱚᱱ ᱱᱚᱣᱟ ᱥᱚᱝᱜᱚᱴᱷᱚᱱ ᱛᱮᱭᱟᱨ ᱨᱟᱠᱟᱵ ᱮᱱᱟ, ᱛᱚᱠᱷᱚᱱ ᱢᱮᱱ ᱦᱩᱭ ᱞᱮᱱᱟ ᱡᱮ ᱟᱵᱚ ᱯᱟᱨᱴᱤᱠᱩᱞᱟᱨ ᱢᱤᱫᱴᱟᱝ ᱤᱥᱩ ᱛᱮᱜᱮ ᱵᱚᱱ ᱡᱟᱣᱨᱟᱜᱼᱟ᱾ ᱠᱤᱱᱛᱩ ᱯᱚᱨᱚᱵᱚᱨᱛᱤ ᱯᱚᱨᱡᱟᱭ ᱨᱮ ᱠᱤᱪᱷᱩ ᱠᱤᱪᱷᱩ ᱠᱷᱮᱛᱨᱮ ᱞᱳᱠᱟᱞ ᱠᱤᱪᱷᱩ ᱰᱤᱢᱟᱱᱰ ᱠᱤᱱᱛᱩ ᱦᱤᱡᱩᱜ ᱠᱟᱱ ᱛᱟᱦᱮᱸᱫ᱾ ᱡᱮᱢᱚᱱ ᱦᱩᱭᱩᱜ ᱠᱟᱱᱟ, ᱯᱩᱨᱩᱞᱤᱭᱟ ᱨᱮ ᱠᱤᱪᱷᱩ ᱟᱹᱫᱤᱵᱟᱹᱥᱤ ᱦᱳᱥᱴᱮᱞ ᱠᱚ ᱱᱤᱭᱮ ᱮᱠᱴᱩ ᱵᱚᱱᱫᱚ ᱟᱠᱟᱱᱟ, ᱚᱸᱰᱮ ᱠᱷᱚᱱ ᱴᱟᱠᱟ ᱠᱚ ᱦᱟᱛᱟᱣᱮᱫ ᱛᱟᱦᱮᱸᱫ ᱵᱚᱱᱫᱚ ᱨᱮᱦᱚᱸ᱾ ᱚᱸᱰᱮ ᱫᱮᱱ ᱞᱳᱠᱟᱞ, ᱢᱟᱱᱮ ᱯᱩᱨᱩᱞᱤᱭᱟ ᱡᱮᱞᱟ ᱠᱷᱚᱱ ᱠᱚ ᱮᱠᱴᱩ ᱫᱚᱨᱠᱷᱟᱥᱛᱚ ᱠᱟᱛᱮ ᱚᱸᱰᱮ ᱠᱚ ᱥᱚᱢᱟᱫᱷᱟᱱ ᱟᱠᱟᱫᱟ᱾ ᱮᱠ᱾ ᱫᱩ ᱱᱚᱢᱵᱚᱨ ᱦᱩᱭᱩᱜ ᱠᱟᱱᱟ, ᱡᱮᱢᱚᱱ ᱱᱚᱫᱤᱭᱟ ᱨᱮ ᱢᱤᱫᱴᱟᱝ ᱦᱚᱲᱟᱜ ᱡᱚᱢᱤ ᱯᱟᱴᱴᱟ ᱱᱤᱭᱮ ᱮᱠᱴᱩ ᱜᱚᱱᱰᱚᱜᱳᱞ ᱦᱩᱭ ᱞᱮᱱᱟ, ᱚᱱᱟ ᱱᱤᱭᱮ ᱦᱚᱸ ᱞᱟᱹᱲᱦᱟᱹᱭ ᱦᱩᱭ ᱠᱟᱱᱟ᱾ ᱠᱤᱱᱛᱩ ᱥᱮᱱᱴᱨᱟᱞ ᱜᱚᱛᱚ ᱵᱷᱟᱵᱮ, ᱢᱟᱱᱮ ᱠᱮᱱᱫᱨᱤᱭᱚ ᱵᱷᱟᱵᱮ ᱫᱚ ᱠᱤᱱᱛᱩ ᱯᱷᱮᱠ ST certificate ᱵᱤᱥᱚᱭ ᱛᱮᱜᱮ ᱜᱮ ᱞᱟᱹᱲᱦᱟᱹᱭ ᱮᱠᱷᱚᱱ ᱡᱟᱹᱨᱤ ᱢᱮᱱᱟᱜᱼᱟ᱾ ᱡᱟᱹᱨᱤ ᱢᱮᱱᱟᱜᱼᱟ᱾ ᱮᱠᱟᱞ᱾ ᱮᱸᱰᱮᱠᱷᱟᱱ ᱦᱚᱸᱜᱼᱚᱭ ᱱᱚᱣᱟ ᱵᱟᱵᱚᱫ ᱛᱮᱜᱮ ᱠᱩᱠᱞᱤ ᱦᱤᱡᱩᱜ ᱠᱟᱱᱟ᱾ ᱢᱟᱹᱱᱢᱤ ᱠᱚᱣᱟᱜ ᱢᱚᱱᱮᱨᱮ ᱩᱛᱟᱹᱦᱩᱞᱤ ᱱᱚᱣᱟ ᱠᱩᱠᱞᱤ ᱦᱚᱭᱛᱳ ᱥᱟᱨᱟ ᱜᱷᱟᱹᱲᱤᱡ ᱥᱤᱨᱡᱟᱹᱜ ᱠᱟᱱᱟ᱾ ᱚᱱᱟ ᱞᱮᱠᱟᱨᱮ ᱱᱮᱜᱮᱴᱤᱵᱷ ᱯᱚᱡᱤᱴᱤᱵᱷ ᱢᱟ ᱢᱤᱫᱴᱟᱝ ᱥᱟᱱᱟᱢ ᱠᱤᱪᱷᱩ ᱨᱮᱱᱟᱜ ᱜᱮ ᱛᱟᱦᱮᱱ᱾ ᱟᱫᱚ ᱱᱚᱜᱼᱚᱭ ᱡᱮ ᱯᱷᱮᱠ ST certificate ᱵᱟᱵᱚᱫ ᱛᱮᱜᱮ ᱟᱹᱫᱤᱵᱟᱹᱥᱤ ᱠᱚᱞᱭᱟᱱ ᱥᱚᱢᱤᱛᱤᱭᱟᱜ ᱞᱟᱹᱲᱦᱟᱹᱭ ᱢᱤᱫᱴᱟᱝ ᱡᱟᱦᱟᱸ ᱛᱚᱸᱜᱮ ᱢᱮᱱᱟᱜ ᱟᱠᱟᱫᱟ, ᱟᱫᱚ ᱮᱸᱰᱮᱠᱷᱟᱱ ᱜᱮ ᱨᱤᱡᱟᱨᱵᱷᱮᱥᱚᱱ ᱨᱮᱱᱟᱜ ᱢᱤᱫᱴᱟᱝ ᱠᱟᱛᱷᱟ ᱦᱤᱡᱩᱜᱚᱜᱼᱟ᱾ ᱟᱨ ᱱᱚᱣᱟ ᱨᱤᱡᱟᱨᱵᱷᱮᱥᱚᱱ ᱡᱟᱦᱟᱸ ᱫᱚ ᱞᱟᱭᱤᱯᱷ ᱴᱟᱭᱤᱢ ᱨᱤᱡᱟᱨᱵᱷᱮᱥᱚᱱ ᱫᱚ ᱵᱟᱝ ᱠᱟᱱᱟ, ᱡᱟᱦᱟᱸ ᱵᱟᱰᱟᱭ ᱢᱮᱱᱟᱜ ᱟᱠᱟᱫᱟ᱾ ᱟᱫᱚ ᱱᱚᱣᱟ ᱨᱤᱡᱟᱨᱵᱷᱮᱥᱚᱱ ᱡᱩᱫᱤ ᱪᱟᱵᱟᱜᱼᱟ, ᱮᱸᱰᱮᱠᱷᱟᱱ ᱠᱤ ᱣᱮᱞᱯᱷᱮᱭᱟᱨ ᱮᱥᱳᱥᱤᱭᱮᱥᱚᱱ ᱦᱚᱸᱭ ᱪᱟᱵᱟᱜᱼᱟ? ᱵᱟᱝ, ᱚᱱᱟ ᱦᱚᱛᱮ ᱫᱚ ᱵᱟᱝ ᱪᱟᱵᱟᱜ ᱦᱚᱛᱮ ᱛᱮᱜᱮ ᱛᱚ ᱣᱮᱞᱯᱷᱮᱭᱟᱨ ᱥᱚᱵᱫᱚ ᱫᱚᱞᱤᱧ ᱞᱟᱹᱭ ᱠᱮᱫᱟ᱾ ᱣᱮᱞᱯᱷᱮᱭᱟᱨ ᱢᱟᱱᱮ ᱦᱩᱭᱩᱜ ᱠᱟᱱᱟ ᱡᱮ ᱟᱨᱚ ᱥᱟᱶᱛᱟ ᱨᱮᱱᱟᱜ ᱮᱵᱚᱝ ᱢᱮᱱ ᱤᱥᱩ ᱡᱟᱦᱟᱸ, ᱧᱮᱞ ᱵᱮᱱ ᱡᱮ ᱟᱹᱫᱤᱵᱟᱹᱥᱤ 40ᱴᱤ ᱥᱟᱵ ᱠᱟᱥᱴᱟᱜ ᱡᱟᱦᱟᱸ ᱠᱚᱢᱚᱱ ᱤᱥᱩ, ᱚᱱᱟ ᱤᱥᱩ ᱞᱟᱹᱭᱛᱮ ᱵᱷᱚᱵᱤᱥᱥᱚᱛ ᱨᱮ ᱞᱟᱹᱲᱦᱟᱹᱭ ᱦᱩᱭᱩᱜᱼᱟ᱾ ᱱᱚᱣᱟ ᱦᱚᱛᱮ ᱛᱮ ᱚᱸᱰᱮ ᱣᱮᱞᱯᱷᱮᱭᱟᱨ ᱥᱚᱵᱫᱚ ᱫᱚ ᱞᱟᱜᱟᱜ ᱦᱮᱱᱟᱜᱼᱟ᱾ ᱮᱱᱛᱮ ᱢᱟᱱᱮ ᱢᱤᱫᱴᱟᱝ ᱥᱚᱢᱚᱭ ᱨᱮ ᱠᱷᱟᱹᱞᱤ ᱢᱤᱫᱴᱟᱝ ᱤᱥᱩ ᱟᱛᱮᱫ ᱜᱮ ᱞᱟᱹᱲᱦᱟᱹᱭ ᱫᱚ ᱦᱩᱭᱩᱜᱼᱟ᱾ ᱛᱚᱛᱚ ᱫᱚ ᱢᱤᱫᱴᱟᱝ ᱤᱥᱩ ᱛᱮᱜᱮ ᱞᱟᱹᱲᱦᱟᱹᱭ ᱪᱟᱹᱞᱩᱜ ᱠᱟᱱᱟ, ᱡᱟᱛᱮ ᱮᱴᱟᱜ ᱥᱮᱫ ᱵᱟᱞᱮ ᱰᱟᱭᱵᱷᱟᱨᱴ ᱦᱚᱲᱚᱜ, ᱚᱱᱟ ᱦᱚᱛᱮᱡ ᱛᱮ ᱱᱤᱛᱚᱜ ᱟᱯᱟᱛᱚᱛᱚ ᱱᱚᱣᱟ ᱱᱤᱭᱮ ᱜᱮᱞᱮ ᱞᱟᱹᱲᱦᱟᱹᱭ ᱠᱟᱱᱟ᱾ ᱠᱤᱱᱛᱩ ᱯᱚᱨᱚᱵᱚᱨᱛᱤ ᱯᱚᱨᱡᱟᱭ ᱨᱮ ᱥᱮᱱᱴᱨᱟᱞ ᱠᱚᱢᱤᱴᱤ ᱡᱟᱦᱟᱸ ᱛᱤᱱᱟᱹᱜ ᱢᱮᱱᱟᱜ ᱠᱚᱣᱟ, ᱥᱚᱝᱜᱚᱴᱷᱚᱱ ᱟᱞᱟᱯ ᱟᱞᱳᱪᱚᱱᱟ ᱜᱟᱞᱢᱟᱨᱟᱣ ᱛᱟᱞᱟ ᱛᱮᱜᱮ ᱠᱤᱱᱛᱩ ᱯᱚᱨᱚᱵᱚᱨᱛᱤ ᱯᱚᱨᱡᱟᱭ ᱨᱮ ᱵᱤᱵᱷᱤᱱᱱᱚ ᱫᱷᱚᱨᱚᱱᱮᱨ ᱡᱟᱦᱟᱸ ᱠᱚᱢᱚᱱ ᱤᱥᱩ ᱟᱹᱫᱤᱵᱟᱹᱥᱤᱣᱟᱜ, ᱚᱱᱟ ᱠᱚ ᱞᱤᱭᱮ, ᱦᱮᱸ, ᱞᱟᱹᱲᱦᱟᱹᱭ ᱡᱟᱹᱨᱤ ᱫᱚᱦᱚᱭᱟᱭ ᱟᱨᱠᱤ᱾ ᱮᱠᱟᱞ, ᱮᱱᱛᱮ ᱠᱷᱟᱱ ᱱᱚᱰᱮ ᱡᱚᱠᱷᱚᱱ ᱜᱮ ᱢᱤᱫᱴᱟᱝ ᱠᱟᱛᱷᱟ ᱦᱤᱡᱩᱜᱚᱜ ᱠᱟᱱᱟ, ᱨᱤᱡᱟᱨᱵᱷᱮᱥᱚᱱ ᱨᱮᱱᱟᱜ ᱠᱟᱛᱷᱟ ᱦᱚᱸ ᱦᱤᱡᱩᱜᱚᱜ ᱠᱟᱱᱟ, ᱟᱨ ᱥᱟᱶ ᱥᱟᱶᱛᱮ ᱯᱷᱮᱠ ST certificate ᱨᱮᱱᱟᱜ ᱠᱟᱛᱷᱟ ᱦᱚᱸ ᱦᱤᱡᱩᱜᱚᱜ ᱠᱟᱱᱟ᱾ ᱱᱚᱣᱟ ᱨᱤᱡᱟᱨᱵᱷᱮᱥᱚᱱ ᱵᱟᱵᱚᱫ ᱛᱮ ᱮᱴᱟᱜ ᱢᱤᱫ ᱫᱤᱱ ᱜᱟᱞᱢᱟᱨᱟᱣ ᱦᱩᱭᱩᱜᱚᱜᱼᱟ, ᱢᱮᱱᱠᱷᱟᱱ ᱮᱱ ᱨᱮᱦᱚᱸ ᱢᱤᱫ ᱵᱟᱨ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ᱾ ᱟᱨ ᱚᱱᱟ ᱵᱟᱵᱚᱫ ᱛᱮ ᱢᱤᱫ ᱵᱟᱨ ᱠᱩᱠᱞᱤ ᱵᱟᱝ ᱫᱚᱦᱚᱭ ᱨᱮᱦᱚᱸ ᱵᱟᱝ ᱜᱟᱱᱚᱜᱼᱟ᱾ ᱡᱚᱛᱚ ᱦᱚᱲ ᱜᱮ ᱵᱟᱰᱟᱭ ᱢᱮᱱᱟᱜ ᱟᱠᱟᱫᱟ, ᱡᱟᱦᱟᱸ ᱨᱤᱡᱟᱨᱵᱷᱮᱥᱚᱱ ᱠᱳᱴᱟ ᱨᱮᱱᱟᱜ ᱵᱚᱱᱫᱮᱡᱽ ᱢᱮᱱᱟᱜ ᱟᱠᱟᱫᱟ, ᱚᱱᱟᱨᱮ ST ᱠᱚ ᱞᱟᱹᱜᱤᱫ ᱛᱮ 6 ᱦᱤᱸᱥ ᱢᱮᱱᱟᱜ ᱟᱠᱟᱫᱟ, ᱢᱮᱱᱫᱚ 6% ᱢᱮᱱᱟᱜ ᱟᱠᱟᱫᱟ᱾ ᱟᱨ ᱱᱚᱣᱟ ᱵᱟᱵᱚᱫ ᱛᱮᱜᱮ ᱢᱤᱫᱴᱟᱝ ᱠᱩᱠᱞᱤ ᱤᱧᱤᱧ ᱫᱚᱦᱚᱭᱟ ᱵᱟᱞᱚᱠᱨᱟᱢ ᱜᱚᱢᱠᱮ ᱴᱷᱮᱱ, ᱥᱟᱶ ᱨᱮ ᱢᱮᱱᱟᱭ ᱟᱠᱟᱫᱮ ᱜᱮᱭᱟ᱾ ᱵᱟᱞᱚᱠᱨᱟᱢ ᱜᱚᱢᱠᱮ, ᱱᱚᱜᱼᱚᱭ ᱡᱮ 6% ᱡᱟᱦᱟᱸ ᱠᱳᱴᱟ ᱢᱮᱱᱟᱜ ᱟᱠᱟᱫᱟ, ᱨᱤᱡᱟᱨᱵᱷᱮᱥᱚᱱ ᱢᱮᱱᱟᱜ ᱟᱠᱟᱫᱟ, ᱦᱚᱸᱜᱼᱚᱭ ᱱᱚᱣᱟ 6% ST ᱨᱮ ᱡᱟᱦᱟᱸᱭ ᱢᱟᱦᱟᱛᱚ ᱠᱚ ᱠᱟᱱᱟ ᱠᱚ, ᱩᱱᱠᱩ ᱦᱚᱸᱠᱚ ᱞᱟᱹᱭᱚᱜ ᱠᱟᱱᱟ ᱱᱟᱦᱟᱜ ᱫᱚ ᱡᱮ ᱟᱞᱮ ST ᱠᱟᱱᱟᱞᱮ, ᱟᱞᱮ ᱟᱹᱫᱤᱵᱟᱹᱥᱤ ᱠᱟᱱᱟᱞᱮ, ᱟᱞᱮ ᱱᱚᱣᱟ ᱫᱩᱣᱟᱹᱨ ᱡᱷᱤᱡ ᱞᱮ ᱦᱩᱭᱩᱜᱼᱟ, ᱟᱞᱮ ST ᱢᱮᱱᱛᱮ ᱞᱮᱠᱷᱟ ᱞᱮ ᱦᱩᱭᱩᱜᱼᱟ᱾ ᱱᱚᱣᱟ ᱵᱟᱵᱚᱫ ᱛᱮ ᱟᱹᱫᱤᱵᱟᱹᱥᱤ ᱠᱚᱞᱭᱟᱱ ᱥᱚᱢᱤᱛᱤᱭᱟᱜ ᱩᱭᱦᱟᱹᱨ ᱵᱷᱟᱵᱽᱱᱟ ᱚᱠᱟ ᱞᱮᱠᱟ? ᱟᱹᱫᱤᱵᱟᱹᱥᱤ ᱠᱚᱞᱭᱟᱱ ᱥᱚᱢᱤᱛᱤ ᱫᱚ ᱢᱟᱦᱟᱛᱚ ᱠᱚ ᱮᱥᱴᱤ ᱢᱟ ᱱᱚᱣᱟ ᱫᱚ ᱵᱟᱭ ᱠᱷᱚᱡᱚᱜ ᱠᱟᱱᱟ᱾ ᱟᱨ ᱱᱚᱣᱟ ᱠᱚᱞᱭᱟᱱ ᱥᱚᱢᱤᱛᱤ ᱯᱟᱦᱴᱟ ᱠᱷᱚᱱᱟᱜ ᱡᱟᱦᱟᱸ ᱛᱤᱱᱟᱹᱜ ᱵᱤᱨᱳᱫᱷ ᱨᱮᱱᱟᱜ ᱩᱱᱟᱹᱜ ᱜᱮ ᱵᱤᱨᱳᱫᱷᱟᱭ᱾ ᱢᱮᱱᱠᱷᱟᱱ ᱢᱤᱫᱴᱮᱱ ᱥᱚᱝᱜᱚᱴᱷᱚᱱ ᱫᱚ ᱢᱤᱫᱴᱮᱱ ᱞᱤᱢᱤᱴ ᱯᱚᱨᱡᱚᱱᱛᱚ ᱜᱮ ᱵᱤᱨᱳᱫᱷ ᱫᱟᱲᱮᱭᱟᱜᱼᱟ᱾ ᱟᱞᱴᱤᱢᱮᱴᱞᱤ ᱯᱚᱞᱤᱴᱤᱠᱮᱞ ᱦᱚᱲ ᱴᱷᱮᱱ ᱜᱮ ᱡᱷᱚᱛᱚ ᱠᱷᱚᱢᱚᱛᱟ ᱫᱚ ᱢᱮᱱᱟᱜᱼᱟ᱾ ᱛᱚ ᱟᱨ ᱡᱟᱦᱟᱸ ᱠᱚ ᱱᱮᱥᱱᱟᱞ ᱠᱚᱢᱤᱥᱚᱱ, ᱟᱵᱚ ᱴᱨᱟᱭᱵᱮᱞ ᱠᱚᱢᱤᱥᱚᱱ ᱡᱟᱦᱟᱸ ᱠᱚ ᱢᱮᱱᱟᱜᱼᱟ, ᱠᱤᱝᱵᱟ ᱥᱚᱝᱥᱚᱫ ᱨᱮ, ᱠᱤᱝᱵᱟ ᱡᱟᱦᱟᱸ ᱠᱚ ᱡᱟᱦᱟᱸ ᱡᱟᱭᱜᱟ ᱨᱮ ᱪᱤᱴᱷᱤ ᱵᱷᱮᱡᱟ ᱨᱮᱱᱟᱜ ᱠᱟᱛᱷᱟ, ᱚᱱᱟ ᱠᱚᱞᱭᱟᱱ ᱥᱚᱢᱤᱛᱤ ᱯᱟᱦᱴᱟ ᱠᱷᱚᱱᱟᱜ ᱪᱤᱴᱷᱤ ᱵᱷᱮᱡᱟ ᱦᱩᱭ ᱠᱟᱱᱟ, ᱟᱨᱚ ᱵᱷᱮᱡᱟ ᱦᱩᱭᱩᱜ ᱠᱟᱱᱟ᱾ ᱢᱟᱦᱟᱛᱚ ᱠᱚ ᱮᱥᱴᱤ ᱦᱚᱪᱚᱱᱚᱜ ᱱᱚᱣᱟ ᱫᱚ ᱯᱩᱨᱟᱹᱯᱩᱨᱤ ᱜᱮ ᱡᱟᱸᱜᱮ ᱫᱟᱨᱟᱢᱟ ᱪᱤᱠᱟᱹᱛᱮ, ᱚᱱᱟ ᱠᱚᱞᱭᱟᱱ ᱥᱚᱢᱤᱛᱤ ᱪᱮᱥᱴᱟ ᱨᱮ ᱢᱮᱱᱟᱭᱟ᱾ ᱠᱚᱠᱷᱚᱱᱳ ᱚᱱᱟ ᱫᱚ ᱱᱟᱯᱟᱭ ᱢᱮᱫ ᱛᱮᱫᱚ ᱵᱟᱭ ᱧᱮᱞᱟ ᱟᱨ ᱟᱞᱚ ᱠᱚ ᱦᱩᱭᱩᱜ ᱢᱟ, ᱚᱱᱟᱜᱮ ᱮᱱᱛᱮ ᱠᱷᱟᱱ ᱟᱹᱰᱤ ᱢᱤᱫᱴᱟᱝ ᱫᱟᱢᱟᱱ ᱢᱤᱫᱴᱟᱝ ᱠᱟᱛᱷᱟ ᱥᱟᱢᱟᱝ ᱨᱮ ᱦᱮᱡ ᱟᱠᱟᱱᱟ᱾ ᱟᱨ ᱪᱮᱫᱟᱜ ᱥᱮ ᱱᱚᱣᱟ ᱵᱟᱵᱚᱛ ᱛᱮ ᱢᱤᱫᱴᱟᱝ ᱮᱯᱮᱨ ᱦᱮᱰᱮᱡ ᱥᱮ ᱠᱟᱛᱷᱟ ᱨᱟᱯᱟᱪᱟᱜ ᱞᱮᱛᱟᱲ ᱢᱮᱱᱟᱜ ᱟᱠᱟᱫᱟ᱾ ᱢᱟᱦᱟᱛᱚ ᱠᱚᱠᱚ ᱮᱥᱴᱤᱜᱼᱟ ᱥᱮ ᱵᱟᱠᱚ ᱮᱥᱴᱤᱜᱼᱟ, ᱡᱟᱦᱟᱸ ᱞᱮᱠᱟ ᱢᱟᱦᱟᱛᱚ ᱠᱚᱣᱟᱜ ᱞᱟᱹᱲᱦᱟᱹᱭ ᱚᱱᱛᱮ ᱠᱷᱚᱱ ᱛᱚᱸᱜᱮ ᱢᱮᱱᱟᱜᱼᱟ, ᱴᱷᱤᱠ ᱱᱚᱣᱟ ᱯᱟᱦᱴᱟ ᱠᱷᱚᱱᱟᱜ ᱦᱚᱸ ᱡᱮ ᱩᱱᱠᱩ ᱟᱞᱚ ᱠᱚ ᱮᱥᱴᱤᱜ ᱢᱟ, ᱩᱱᱠᱩ ᱳᱵᱤᱥᱤ ᱠᱮᱴᱟᱜᱚᱨᱤ ᱨᱮᱠᱚ ᱛᱟᱦᱮᱱ ᱢᱟ, ᱱᱚᱣᱟ ᱵᱟᱵᱚᱛ ᱛᱮ ᱢᱤᱫᱴᱟᱝ ᱞᱟᱹᱲᱦᱟᱹᱭ ᱢᱟ ᱢᱮᱱᱟᱜ ᱟᱠᱟᱫ ᱜᱮ, ᱛᱚᱸᱜᱮ ᱜᱮ ᱢᱮᱱᱟᱜ ᱟᱠᱟᱫᱟ᱾ ᱟᱫᱚ ᱦᱚᱸᱜᱼᱚᱭ ᱡᱮ ᱮᱥᱴᱤ ᱦᱩᱭᱩᱜᱼᱟ ᱥᱮ ᱯᱷᱮᱠ ᱮᱥᱴᱤᱜ ᱠᱟᱱᱟ ᱠᱚ, ᱦᱚᱸᱜᱼᱚᱭ ᱱᱚᱣᱟ ᱫᱤᱱ ᱠᱮ ᱫᱤᱱ ᱡᱟᱹᱥᱛᱤ ᱪᱟᱞᱟᱜ ᱠᱟᱱᱟ, ᱡᱟᱹᱥᱛᱤ ᱠᱷᱚᱱ ᱡᱟᱹᱥᱛᱤ ᱪᱟᱞᱟᱜ ᱠᱟᱱᱟ᱾ ᱮᱸᱰᱮᱠᱷᱟᱱ ᱵᱟᱞᱚᱠ ᱨᱟᱢ ᱜᱚᱢᱠᱮ, ᱚᱠᱟ ᱞᱮᱠᱟ ᱠᱟᱛᱮ ᱱᱚᱣᱟ ᱫᱚ ᱵᱚᱱᱫᱚᱭ ᱦᱩᱭᱩᱜᱚᱜᱼᱟ? ᱦᱩᱭ ᱜᱮ ᱟᱞᱚ ᱦᱩᱭᱩᱜᱚᱜ ᱢᱟ, ᱡᱟᱦᱟᱸᱭ ᱠᱚ ᱯᱷᱮᱠ ᱮᱥᱴᱤ ᱠᱟᱱᱟ, ᱩᱱᱠᱩ ᱢᱟ ᱟᱴᱚᱠ ᱦᱩᱭᱩᱜ ᱜᱮᱭᱟ ᱟᱭᱤᱱᱤ ᱵᱮᱵᱚᱥᱛᱷᱟ ᱛᱮ, ᱢᱮᱱᱠᱷᱟᱱ ᱡᱟᱦᱟᱸᱭ ᱟᱹᱣᱨᱤ ᱠᱚ ᱦᱩᱭᱩᱜᱚᱜᱼᱟ, ᱩᱱᱠᱩ ᱦᱚᱸ ᱚᱱᱟ ᱦᱚᱨ ᱰᱟᱦᱟᱨ ᱠᱚ ᱯᱟᱸᱡᱟᱭᱮᱫᱟ, ᱩᱱᱠᱩ ᱟᱞᱚ ᱠᱚ ᱦᱩᱭ ᱫᱟᱲᱮᱭᱟᱜ ᱢᱟ, ᱱᱚᱣᱟ ᱞᱟᱹᱜᱤᱫ ᱛᱮ ᱚᱠᱟ ᱞᱮᱠᱟᱱᱟᱜ ᱩᱭᱦᱟᱹᱨ ᱵᱷᱟᱵᱽᱱᱟ ᱢᱮᱱᱟᱜᱼᱟ? ᱱᱚᱣᱟ ᱞᱟᱹᱜᱤᱫ ᱩᱭᱦᱟᱹᱨ ᱵᱷᱟᱵᱽᱱᱟ ᱢᱮᱱᱟᱜ ᱜᱮᱭᱟ᱾ ᱛᱚ, ᱮᱠᱴᱩ ᱱᱮᱴ ᱯᱨᱚᱵᱞᱮᱢ ᱢᱮᱱᱟᱜᱼᱟ ᱱᱚᱰᱮ ᱠᱷᱚᱱᱟᱜ ᱵᱟᱹᱧ ᱞᱟᱹᱭ ᱫᱟ᱾ ᱠᱟᱛᱷᱟ ᱦᱩᱭᱩᱜ ᱠᱟᱱᱟ, ᱛᱮᱦᱮᱧ ᱡᱟᱦᱟᱸ ᱥᱤᱪᱩᱭᱮᱥᱚᱱ ᱦᱩᱭᱩᱜ ᱠᱟᱱᱟ ᱯᱚᱥᱪᱤᱢ ᱵᱟᱝᱞᱟ ᱨᱮ, ᱱᱚᱰᱮ ᱠᱷᱚᱱᱟᱜ ᱟᱵᱚ ᱢᱟᱱᱮ ᱫᱩᱜ ᱫᱟᱨᱟᱢ ᱧᱟᱢ ᱛᱮ ᱮᱠᱢᱟᱛᱨᱚ ᱩᱯᱟᱹᱭ ᱫᱚ ᱦᱩᱭᱩᱜ ᱠᱟᱱᱟ ᱟᱱᱫᱳᱞᱚᱱ᱾ ᱮᱵᱚᱝ ᱱᱚᱣᱟ ᱟᱱᱫᱳᱞᱚᱱ ᱱᱚᱣᱟ ᱯᱚᱨᱡᱟᱭ ᱨᱮ ᱤᱫᱤ ᱦᱩᱭᱩᱜ ᱛᱟᱵᱚᱱᱟ᱾ ᱟᱵᱚ ᱡᱟᱦᱟᱸ ᱨᱟᱡᱽᱱᱳᱭᱛᱤᱠ ᱞᱤᱰᱟᱨ ᱠᱚ ᱢᱮᱱᱟᱜ ᱠᱚ ᱛᱟᱵᱚᱱᱟ ᱟᱵᱚ ᱟᱹᱫᱤᱵᱟᱹᱥᱤ ᱨᱮ, ᱩᱱᱠᱩ ᱴᱷᱮᱱ ᱱᱚᱣᱟ ᱥᱮᱴᱮᱨ ᱦᱩᱭᱩᱜ ᱛᱟᱵᱚᱱᱟ᱾ ᱮᱵᱚᱝ ᱟᱵᱚ ᱱᱚᱣᱟ ᱯᱷᱮᱠ ᱥᱟᱨᱴᱤᱯᱷᱤᱠᱮᱴ ᱛᱮᱦᱮᱧ ᱵᱷᱳᱴ ᱨᱮ ᱢᱩᱫᱽᱫᱟ ᱵᱮᱱᱟᱣ ᱦᱩᱭᱩᱜ ᱛᱟᱵᱚᱱᱟ᱾ ᱱᱚᱣᱟ ᱢᱩᱫᱽᱫᱟ ᱛᱮᱦᱮᱧ ᱛᱟᱭᱚᱢ ᱫᱟᱨᱟᱢ ᱨᱮ ᱡᱟᱦᱟᱸ ᱠᱚ ᱵᱷᱳᱴ ᱦᱤᱡᱩᱜᱼᱟ, ᱟᱵᱚ ᱥᱚᱨᱛᱚ ᱥᱟᱯᱮᱠᱠᱷᱚ ᱩᱱᱠᱩ ᱴᱷᱮᱱ ᱱᱚᱣᱟ ᱥᱟᱵ ᱨᱟᱠᱟᱵ ᱦᱩᱭᱩᱜ ᱛᱟᱵᱚᱱᱟ ᱡᱮ ᱟᱯᱮ ᱯᱷᱮᱠ ᱥᱟᱨᱴᱤᱯᱷᱤᱠᱮᱴ ᱞᱟᱹᱭᱟ, ᱛᱚᱵᱮ ᱵᱷᱳᱴ ᱞᱮ ᱮᱢᱟ ᱯᱮᱭᱟ, ᱵᱟᱠᱷᱟᱱ ᱵᱟᱞᱮ ᱮᱢᱟ ᱯᱮᱭᱟ᱾ ᱛᱮᱦᱮᱧ ᱱᱚᱣᱟ ᱥᱚᱢᱟᱫᱷᱟᱱ ᱨᱮᱱᱟᱜ ᱡᱷᱚᱛᱚ ᱠᱷᱚᱱ ᱢᱟᱨᱟᱝ ᱦᱟᱹᱛᱭᱟᱹᱨ ᱫᱚ ᱦᱩᱭᱩᱜ ᱠᱟᱱᱟ ᱨᱟᱡᱽᱱᱳᱭᱛᱤᱠ ᱞᱤᱰᱟᱨ ᱠᱚᱣᱟᱜ᱾ ᱱᱤᱛᱚᱜ ᱱᱚᱝᱠᱟ ᱢᱤᱫᱴᱮᱱ ᱮᱴᱠᱮᱴᱚᱬᱮ, ᱱᱚᱣᱟ ᱟᱭᱤᱱᱤ ᱡᱚᱴᱤᱞᱚᱛᱟ ᱢᱮᱱᱟᱜᱼᱟ᱾ ᱛᱮᱦᱮᱧ ᱵᱟᱨ ᱯᱩᱨᱩᱥ ᱫᱷᱚᱨᱮ ᱱᱩᱠᱩ ᱯᱷᱮᱠ ᱥᱟᱨᱴᱤᱯᱷᱤᱠᱮᱴ ᱡᱟᱦᱟᱸ ᱵᱚᱱ ᱧᱮᱞᱮᱫ ᱠᱚᱣᱟ, ᱛᱮᱦᱮᱧ ᱫᱚ ᱚᱱᱮᱧ ᱮᱱᱟᱝ ᱵᱟᱹᱧ ᱞᱟᱹᱭ ᱯᱩᱨᱟᱹᱣ ᱞᱮᱜᱼᱟ ᱡᱮ ᱰᱤᱡᱤᱴᱟᱞ, ᱟᱹᱰᱤ ᱛᱟᱭᱚᱢ ᱛᱮ ᱦᱩᱭ ᱠᱟᱱᱟ, ᱠᱟᱥᱴ ᱥᱟᱨᱴᱤᱯᱷᱤᱠᱮᱴ ᱠᱚᱢᱯᱤᱭᱩᱴᱟᱨ ᱠᱚ ᱟᱯᱞᱳᱰ ᱠᱟᱜᱼᱟ᱾ ᱟᱯᱞᱳᱰ ᱦᱚᱛᱮᱡ ᱛᱮ ᱱᱤᱛᱚᱜ ᱱᱚᱣᱟ ᱧᱮᱞ ᱧᱟᱢᱚᱜ ᱠᱟᱱᱟ ᱚᱱᱞᱟᱭᱤᱱ ᱨᱮ ᱡᱮ ᱱᱩᱱᱟᱹᱜ ᱦᱚᱲ ᱢᱟᱱᱮ ᱯᱷᱮᱠ ᱮᱥᱴᱤ ᱠᱚ ᱦᱩᱭ ᱠᱟᱱᱟ᱾ ᱠᱤᱱᱛᱩ ᱱᱚᱣᱟ ᱫᱚ ᱟᱹᱰᱤ ᱞᱟᱦᱟ ᱠᱷᱚᱱ ᱜᱮ ᱦᱩᱭ ᱠᱟᱱᱟ ᱟᱨ ᱵᱟᱵᱚ ᱧᱮᱞ ᱧᱟᱢᱮᱫ ᱛᱟᱦᱮᱸ ᱫᱚ᱾ ᱩᱱ ᱚᱠᱛᱚ ᱵᱟᱵᱚ ᱧᱮᱞ ᱛᱮ ᱵᱟᱠᱚ ᱵᱤᱨᱳᱫ ᱟᱠᱟᱫᱼᱟ᱾ ᱟᱨ ᱱᱤᱛᱚᱜ ᱵᱤᱨᱳᱫ ᱠᱟᱛᱮ ᱱᱚᱝᱠᱟ ᱧᱮᱞᱚᱜ ᱠᱟᱱᱟ, ᱥᱮᱠᱮᱱᱰ ᱡᱮᱱᱟᱨᱮᱥᱚᱱ ᱨᱮ ᱱᱤᱛᱚᱜ ᱥᱮᱴᱮᱨ ᱟᱠᱟᱱᱟ᱾ ᱟᱨ ᱱᱤᱛᱚᱜ ᱱᱩᱠᱩ ᱟᱢᱞᱟ ᱠᱚᱠᱚ ᱞᱟᱹᱭᱮᱜᱼᱟ ᱡᱮ ᱢᱤᱫᱴᱮᱱ ᱠᱟᱥᱴ ᱥᱟᱨᱴᱤᱯᱷᱤᱠᱮᱴ ᱡᱚᱠᱷᱚᱱ ᱟᱯᱤᱞᱮᱜᱼᱟᱭ, ᱟᱞᱮ ᱫᱚᱞᱮ ᱠᱷᱚᱡᱮ ᱠᱟᱱᱟ ᱟᱯᱟᱛ ᱥᱟᱨᱴᱤᱯᱷᱤᱠᱮᱴ ᱨᱮᱯᱷᱟᱨᱮᱱᱥ ᱞᱮᱠᱟᱛᱮ᱾ ᱟᱫᱚ ᱟᱯᱟᱛᱚᱛᱚ ᱩᱫᱩᱜ ᱫᱟᱲᱮᱭᱟᱜ ᱠᱟᱱᱟ, ᱛᱟᱨ ᱢᱟᱱᱮ ᱟᱯᱟᱛ ᱛᱮᱠᱚ ᱞᱟᱦᱟᱨᱮ ᱠᱤᱨᱤᱧ, ᱢᱟᱱᱮ ᱠᱚ ᱦᱟᱛᱟᱣ ᱠᱟᱜᱼᱟ ᱠᱚ, ᱩᱰᱩᱠ ᱠᱟᱜᱼᱟ ᱠᱚ᱾ ᱥᱚᱢᱚᱥᱥᱟ ᱦᱩᱭᱩᱜ ᱠᱟᱱᱟ, ᱢᱤᱫ ᱥᱨᱮᱱᱤ ᱨᱤᱱ ᱨᱟᱡᱽᱱᱳᱭᱛᱤᱠ ᱞᱤᱰᱟᱨ ᱮᱵᱚᱝ ᱥᱚᱨᱠᱟᱨᱤ ᱟᱢᱞᱟ, ᱱᱩᱠᱩ ᱨᱟᱢᱟ ᱨᱮᱰᱮᱫ ᱡᱚᱢ ᱠᱟᱛᱮ ᱱᱩᱠᱩ ᱯᱷᱮᱠ ᱥᱟᱨᱴᱤᱯᱷᱤᱠᱮᱴ ᱠᱚ ᱵᱮᱱᱟᱣ ᱟᱠᱟᱫ ᱠᱚᱣᱟ᱾ ᱱᱚᱣᱟ ᱫᱚ ᱯᱚᱨᱤᱥᱠᱟᱨ ᱠᱟᱛᱷᱟ᱾ ᱱᱤᱛᱚᱜ ᱟᱢᱞᱟ ᱠᱚᱴᱷᱮᱱ ᱡᱚᱠᱷᱚᱱ ᱫᱟᱹᱵᱤ ᱦᱩᱭᱩᱜ ᱠᱟᱱᱟ, 1994 ᱮᱠᱴ ᱞᱮᱠᱟᱛᱮ ᱡᱟᱦᱟᱸ ᱟᱵᱚ, ᱢᱟᱱᱮ, 8A section ᱚᱱᱩᱡᱟᱭᱤ ᱡᱟᱦᱟᱸ ᱚᱸᱰᱮ ᱥᱳᱥᱟᱞ ᱥᱴᱮᱴᱟᱥ ᱨᱮᱱᱟᱜ ᱤᱱᱵᱷᱮᱥᱴᱤᱜᱮᱥᱚᱱ ᱨᱮᱱᱟᱜ ᱡᱟᱦᱟᱸ ᱚᱯᱥᱟᱱ ᱢᱮᱱᱟᱜᱼᱟ, ᱚᱱᱟ ᱪᱮᱫᱟᱜ ᱵᱟᱠᱚ ᱠᱚᱨᱟᱣᱮᱫ? ᱟᱭᱤᱱ ᱢᱮᱱᱟᱜᱼᱟ ᱡᱮ ᱢᱤᱫᱴᱟᱝ ᱦᱚᱲᱟᱜ ᱥᱟᱢᱟᱡᱤᱠ ᱢᱚᱨᱡᱟᱫᱟ ᱤᱱᱵᱷᱮᱥᱴᱤᱜᱮᱥᱚᱱ ᱢᱤᱫᱴᱟᱝ ᱚᱯᱥᱟᱱ ᱢᱮᱱᱟᱜᱼᱟ᱾ ᱚᱱᱟ ᱥᱴᱮᱴ ᱥᱠᱨᱩᱴᱤᱱᱤ ᱠᱚᱢᱤᱴᱤ, ᱚᱱᱟ ᱥᱴᱮᱴ ᱥᱠᱨᱩᱴᱤᱱᱤ ᱠᱚᱢᱤᱴᱤ ᱟᱫᱷᱟᱨ ᱛᱮ ᱱᱤᱛᱚᱜ ᱟᱞᱮ ᱮᱯᱞᱤᱠᱮᱥᱚᱱ ᱮᱫᱼᱟ ᱞᱮ ᱡᱮ ᱱᱩᱠᱩ ᱱᱩᱠᱩ ᱦᱚᱲ ᱫᱚ ᱥᱴᱮᱴ ᱥᱠᱨᱩᱴᱤᱱᱤ ᱠᱚᱢᱤᱴᱤ ᱢᱟᱫᱽᱫᱷᱚᱢ ᱛᱮ ᱱᱩᱠᱩᱣᱟᱜ ᱥᱳᱥᱟᱞ ᱥᱴᱮᱴᱟᱥ ᱤᱱᱵᱷᱮᱥᱴᱤᱜᱮᱥᱚᱱ ᱦᱩᱭᱩᱜ ᱢᱟ, ᱛᱚᱵᱮ ᱠᱚ ᱵᱟᱰᱟᱭ ᱧᱟᱢᱟ ᱱᱩᱠᱩ ᱫᱚ ᱵᱟᱝ ᱮᱥᱴᱤ ᱠᱟᱱᱟ ᱠᱚ᱾ ᱠᱤᱱᱛᱩ ᱩᱱᱠᱩ ᱱᱤᱛᱚᱜ ᱵᱟᱠᱚ ᱠᱚᱨᱟᱣᱮᱫᱼᱟ, ᱢᱟᱱᱮ ᱜᱟᱭᱮᱫ ᱡᱚᱨᱮᱫ ᱵᱮᱯᱟᱨ᱾ ᱮᱱᱠᱷᱟᱱ ᱱᱚᱰᱮ ᱯᱚᱞᱤᱴᱤᱠᱟᱞᱟᱜ ᱢᱤᱫᱴᱟᱝ ᱤᱱᱯᱷᱞᱩᱭᱮᱱᱥ ᱟᱹᱰᱤ ᱞᱟᱹᱠᱛᱤ ᱠᱟᱱᱟ᱾ ᱡᱟᱦᱟᱸᱭ ᱠᱚ ᱛᱮᱦᱮᱧ ᱟᱵᱚ BCW ᱫᱚᱯᱛᱚᱨ ᱨᱤᱱᱤᱡ ᱡᱟᱦᱟᱸ ᱯᱨᱚᱛᱤᱢᱚᱱᱛᱨᱤ ᱢᱮᱱᱟᱭ ᱵᱚᱨᱛᱚᱢᱟᱱ ᱵᱟᱞᱩ ᱪᱤᱠ ᱵᱨᱟᱭ, ᱩᱱᱤ ᱴᱷᱮᱱ ᱟᱞᱮ ᱪᱤᱴᱷᱤ ᱞᱮ ᱚᱞ ᱟᱠᱟᱫᱼᱟ, ᱟᱢ ᱰᱤᱯᱟᱨᱴᱢᱮᱱᱴ ᱨᱮ ᱢᱮᱛᱟ ᱠᱚᱢ᱾ ᱛᱮᱦᱮᱧ ᱟᱭᱤᱱ ᱨᱮᱱᱟᱜ ᱟᱫᱷᱟᱨ ᱛᱮᱜᱮ ᱟᱞᱮ ᱞᱮ ᱮᱯᱞᱤᱠᱮᱥᱚᱱ ᱟᱠᱟᱫᱼᱟ ᱞᱮ᱾ ᱟᱭᱤᱱ ᱨᱮᱱᱟᱜ ᱟᱫᱷᱟᱨ ᱛᱮᱜᱮ ᱛᱮᱦᱮᱧ ᱟᱯᱤᱞᱮᱜᱼᱟ ᱞᱮ ᱱᱚᱣᱟ ᱟᱭᱤᱱ ᱡᱚᱠᱷᱚᱱ ᱯᱨᱚᱵᱷᱤᱡᱚᱱ ᱢᱮᱱᱟᱜᱼᱟ ᱢᱤᱫᱴᱟᱝ ᱦᱚᱲ ᱥᱳᱥᱟᱞ, ᱢᱟᱱᱮ ᱥᱟᱢᱟᱡᱤᱠ ᱢᱚᱨᱡᱟᱫᱟ ᱤᱱᱵᱷᱮᱥᱴᱤᱜᱮᱥᱚᱱ ᱨᱮᱱᱟᱜ, ᱛᱟᱦᱚᱞᱮ ᱪᱮᱫᱟᱜ ᱩᱱᱠᱩ ᱚᱱᱟ ᱵᱟᱠᱚ ᱠᱚᱨᱟᱣᱟ? ᱟᱞᱮ ᱛᱚ ᱟᱯᱤᱞ ᱮᱫᱟ ᱞᱮ᱾ ᱛᱮᱦᱮᱧ ᱢᱤᱫᱴᱟᱝ ᱠᱩᱢᱵᱽᱲᱩ, ᱛᱮᱦᱮᱧ ᱢᱤᱫᱴᱟᱝ ᱯᱩᱞᱤᱥ ᱯᱨᱚᱛᱷᱚᱢ ᱨᱮ ᱠᱩᱢᱵᱽᱲᱩ ᱫᱚ ᱵᱟᱠᱚ ᱢᱮᱛᱟᱭ ᱠᱟᱱᱟ, ᱯᱨᱚᱛᱷᱚᱢ ᱠᱚ ᱥᱟᱥᱯᱮᱠᱴ ᱮᱭᱟ, ᱥᱟᱵ ᱟᱹᱜᱩ ᱠᱟᱛᱮ ᱠᱚ ᱯᱩᱪᱷᱛᱟᱪᱷ ᱞᱮᱠᱷᱟᱱ ᱜᱮ ᱩᱱᱤ ᱫᱚᱭ ᱯᱨᱚᱢᱟᱱᱚᱜᱼᱟ᱾ ᱛᱮᱦᱮᱧ ᱟᱞᱮ ᱩᱱᱠᱩ ᱠᱩᱢᱵᱽᱲᱩ ᱞᱮ ᱥᱟᱥᱯᱮᱠᱴ ᱠᱟᱛᱮ ᱞᱤᱥᱴ ᱞᱮ ᱮᱢ ᱠᱟᱜ ᱠᱚᱣᱟ ᱥᱚᱨᱠᱟᱨᱤ ᱟᱢᱞᱟ ᱴᱷᱮᱱ, ᱱᱩᱠᱩ ᱮᱢᱮᱞᱮ ᱴᱷᱮᱱ, ᱢᱚᱱᱛᱨᱤ ᱴᱷᱮᱱ ᱟᱞᱮ ᱞᱤᱥᱴ ᱞᱮ ᱮᱢ ᱟᱠᱟᱫ ᱡᱮ ᱱᱩᱠᱩ ᱱᱩᱠᱩ ᱫᱚ ᱥᱟᱥᱯᱮᱠᱴᱮᱰ ᱠᱟᱱᱟ ᱠᱚ, ᱱᱩᱠᱩᱣᱟᱜ ᱟᱯᱮ ᱡᱚᱛᱚ ᱟᱭᱤᱱᱤ ᱢᱮᱱᱟᱜᱼᱟ ᱤᱱᱵᱷᱮᱥᱴᱤᱜᱮᱥᱚᱱ ᱨᱮᱱᱟᱜ, ᱢᱟᱱᱮ ᱥᱳᱥᱟᱞ ᱥᱴᱮᱴᱟᱥ ᱤᱱᱵᱷᱮᱥᱴᱤᱜᱮᱥᱚᱱ ᱨᱮᱱᱟᱜ, ᱚᱱᱟ ᱤᱱᱵᱷᱮᱥᱴᱤᱜᱮᱥᱚᱱ ᱦᱩᱭᱩᱜ ᱢᱟ᱾ ᱩᱱᱠᱩ ᱡᱩᱫᱤ ᱚᱱᱟ ᱥᱳᱥᱟᱞ ᱤᱱᱵᱷᱮᱥᱴᱤᱜᱮᱥᱚᱱ ᱠᱚ ᱠᱚᱨᱟᱣ ᱫᱟᱲᱮ ᱠᱮᱭᱟ, ᱱᱩᱠᱩ ᱡᱩᱫᱤ ᱠᱚ ᱠᱚᱨᱟᱣ ᱠᱮᱭᱟ, ᱢᱮᱱᱠᱷᱟᱱ ᱱᱚᱣᱟ ᱢᱟᱱᱮ ᱡᱟᱦᱟᱸ ᱛᱤᱱᱟᱹᱜ ᱞᱤᱥᱴ ᱞᱮ ᱮᱢᱮᱜᱼᱟ, ᱱᱚᱣᱟ ᱨᱮᱱᱟᱜ 90% ᱩᱱᱠᱩ ᱡᱚᱛᱚ ᱯᱷᱮᱠ ᱠᱚ ᱩᱰᱩᱠ ᱠᱚᱣᱟ᱾ ᱢᱮᱱᱠᱷᱟᱱ ᱱᱤᱛᱚᱜ ᱟᱢᱞᱟ ᱚᱱᱟ ᱵᱟᱠᱚ ᱪᱟᱞᱟᱜ ᱠᱟᱱᱟ, ᱵᱟᱠᱚ ᱟᱸᱡᱚᱢᱮᱜᱼᱟ᱾ ᱡᱚᱛᱚᱠᱷᱚᱱ ᱱᱟ ᱩᱱᱠᱩ ᱨᱟᱡᱽᱱᱤᱛᱤᱠ ᱯᱨᱮᱥᱟᱨ ᱵᱟᱠᱚ ᱧᱟᱢᱟ᱾ ᱟᱨ ᱨᱟᱡᱽᱱᱤᱛᱤᱠ ᱯᱨᱮᱥᱟᱨ ᱛᱮᱦᱮᱧ ᱛᱮ ᱮᱢ ᱢᱟᱠᱚ ᱟᱵᱚᱨᱮᱱ ᱮᱢᱮᱞᱮ ᱠᱚ, ᱮᱢᱯᱤ ᱠᱚ, ᱚᱱᱟ ᱞᱟᱹᱜᱤᱫ ᱛᱮ ᱵᱷᱳᱴ ᱚᱠᱛᱚ ᱨᱮ ᱱᱚᱣᱟ ᱟᱵᱚ ᱯᱷᱮᱠ ᱥᱟᱨᱴᱤᱯᱷᱤᱠᱮᱴ ᱢᱤᱫᱴᱟᱝ ᱢᱩᱫᱽᱫᱟ ᱞᱮᱠᱟᱛᱮ ᱥᱟᱵ ᱨᱟᱠᱟᱵ ᱦᱩᱭᱩᱜ ᱛᱟᱵᱚᱱᱟ᱾ ᱛᱮᱦᱮᱧ ᱥᱟᱱᱟᱢ ᱟᱹᱫᱤᱵᱟᱹᱥᱤ ᱴᱷᱮᱱ ᱚᱱᱟ ᱱᱮᱦᱚᱨ ᱦᱩᱭᱩᱜ ᱠᱟᱱᱟ᱾ ᱟᱵᱚᱣᱟᱜ ᱱᱩᱱ ᱢᱟᱨᱟᱝ ᱢᱤᱫᱴᱟᱝ ᱛᱮᱦᱮᱧ ᱛᱤᱸᱜᱩ ᱟᱠᱟᱱᱟ, ᱡᱮᱴᱩᱠᱩ ᱟᱵᱚ ᱛᱮᱦᱮᱧ ᱵᱚᱱ ᱰᱮᱵᱷᱞᱚᱯ ᱫᱟᱲᱮ ᱠᱟᱣᱟ, ᱢᱤᱫᱴᱟᱝ ᱜᱮ ᱠᱟᱛᱷᱟ ᱦᱩᱭᱩᱜ ᱠᱟᱱᱟ, ᱥᱚᱝᱨᱚᱠᱷᱚᱱ ᱢᱟᱫᱽᱫᱷᱚᱢ ᱛᱮ ᱪᱟᱹᱠᱨᱤ ᱵᱟᱹᱠᱨᱤ ᱵᱚᱱ ᱧᱟᱢ ᱟᱠᱟᱫᱟ᱾ ᱡᱩᱫᱤ ᱥᱚᱝᱨᱚᱠᱷᱚᱱ ᱜᱮ ᱪᱟᱵᱟᱜ ᱛᱟᱵᱚᱱᱟ, ᱢᱮᱱᱠᱷᱟᱱ ᱟᱵᱚ ᱫᱚ ᱛᱟᱭᱚᱢ ᱫᱟᱨᱟᱢ ᱟᱨᱦᱚᱸ ᱟᱹᱰᱤ ᱵᱟᱹᱲᱤᱡ ᱥᱮᱫ ᱠᱷᱚᱱ ᱵᱟᱹᱲᱤᱡ ᱥᱮᱫ ᱵᱚᱱ ᱪᱟᱞᱟᱜᱼᱟ᱾ ᱥᱩᱛᱚᱨᱟᱝ ᱛᱮᱦᱮᱧ ᱢᱤᱫ ᱰᱚᱸᱰᱮᱠ ᱞᱟᱦᱟᱨᱮ ᱡᱟᱦᱟᱸ ᱱᱤᱛᱟᱱ ᱵᱟᱹᱵᱩ ᱞᱟᱹᱭ ᱠᱮᱜᱼᱟ, ᱛᱮᱦᱮᱧ ᱪᱮᱫᱟᱜ ᱯᱷᱮᱠ ᱥᱟᱨᱴᱤᱯᱷᱤᱠᱮᱴ ᱢᱤᱫᱴᱟᱝ ᱜᱮ ᱢᱩᱫᱽᱫᱟ ᱞᱮ ᱥᱟᱵ ᱟᱠᱟᱫᱼᱟ? ᱠᱟᱨᱚᱱ ᱱᱚᱣᱟ ᱜᱮ ᱱᱤᱛᱚᱜ ᱦᱩᱭᱩᱜ ᱠᱟᱱᱟ ᱯᱨᱟᱭᱳᱨᱤᱴᱤ᱾ ᱟᱵᱚᱣᱟᱜ ᱥᱚᱢᱚᱥᱥᱟ ᱵᱷᱤᱛᱤᱨ ᱨᱮ ᱡᱚᱛᱚ ᱠᱷᱚᱱᱟᱜ ᱞᱟᱹᱴᱩ ᱢᱤᱫᱴᱟᱝ ᱥᱚᱢᱚᱥᱥᱟ, ᱛᱟᱨᱯᱚᱨᱮ ᱮᱴᱟᱜ ᱮᱴᱟᱜ ᱥᱚᱢᱚᱥᱥᱟ ᱛᱚ ᱢᱮᱱᱟᱜ ᱜᱮᱭᱟ᱾ ᱚᱱᱟ ᱦᱚᱛᱮᱡ ᱛᱮᱜᱮ ᱱᱤᱛᱚᱜ ᱡᱟᱛᱮ ᱥᱚᱢᱚᱥᱥᱟ ᱴᱷᱤᱠ ᱴᱷᱟᱠ ᱵᱚᱱ ᱥᱚᱢᱟᱫᱷᱟᱱ ᱫᱟᱲᱮᱭᱟᱜ ᱢᱟ, ᱚᱱᱟ ᱦᱚᱛᱮᱡ ᱛᱮ ᱢᱤᱫᱴᱟᱝ ᱜᱮ ᱤᱥᱩ ᱠᱟᱛᱮ ᱛᱮᱦᱮᱧ ᱱᱩᱠᱩ West Bengal Scheduled Tribe Welfare Association ᱮ ᱞᱟᱹᱲᱦᱟᱹᱭ ᱛᱤᱸᱜᱩ ᱟᱠᱟᱱᱟ᱾ ᱟᱨ ᱠᱤᱱᱛᱩ ᱛᱮᱦᱮᱧ ᱱᱚᱣᱟ ᱢᱩᱫᱽᱫᱟ ᱨᱟᱡᱽᱱᱤᱛᱤᱠ ᱢᱩᱫᱽᱫᱟ ᱛᱮ ᱟᱹᱜᱩ ᱦᱩᱭᱩᱜᱼᱟ᱾ ᱛᱚᱵᱮᱱᱟ ᱨᱟᱡᱽᱱᱤᱛᱤᱠ ᱯᱨᱮᱥᱟᱨ ᱵᱟᱝ ᱮᱢ ᱞᱮᱠᱷᱟᱱ ᱛᱮᱦᱮᱧ ᱵᱤᱥᱤᱰᱚᱵᱞᱤᱭᱩ ᱩᱱᱠᱩ ᱥᱚᱨᱠᱟᱨᱤ ᱟᱢᱞᱟ ᱠᱚ ᱠᱟᱛᱷᱟ ᱵᱟᱠᱚ ᱟᱸᱡᱚᱢᱮᱜᱼᱟ᱾ ᱟᱞᱮ ᱟᱭᱤᱱ ᱢᱟᱯᱷᱤᱠ ᱡᱚᱛᱚ ᱞᱮ ᱟᱯᱞᱤᱠᱮᱥᱚᱱ, ᱟᱭᱤᱱ ᱢᱚᱛᱟᱵᱮᱠ ᱞᱮ ᱠᱷᱚᱡᱚᱜ ᱠᱟᱱᱟ, ᱛᱮᱭᱟᱨᱮᱜᱼᱟ ᱞᱮ, ᱠᱤᱱᱛᱩ ᱩᱱᱠᱩ ᱚᱱᱟ ᱜᱟᱭᱟᱱ ᱠᱟᱛᱷᱟ ᱵᱟᱠᱚ ᱟᱸᱡᱚᱢ᱾ ᱮᱠᱟᱞ᱾ ᱥᱩᱛᱚᱨᱟᱝ, ᱦᱮᱸ, ᱟᱫᱚ ᱱᱚᱝᱠᱟ ᱦᱩᱭᱩᱜ ᱠᱟᱱ ᱨᱮᱦᱚᱸ ᱟᱞᱮ ᱦᱚᱸ ᱵᱟᱞᱮ ᱟᱲᱟᱜ ᱜᱤᱰᱤᱭᱮᱫ ᱜᱮᱭᱟ, ᱵᱟᱞᱮ ᱟᱲᱟᱜᱮᱫ ᱜᱮᱭᱟ, ᱵᱤᱨᱳᱫᱷ ᱪᱟᱞᱟᱜ ᱠᱟᱱ ᱜᱮᱭᱟ᱾ ᱟᱨ ᱱᱚᱣᱟ ᱨᱮᱱᱟᱜ ᱟᱭᱤᱱᱤ ᱡᱟᱦᱟᱸ ᱫᱷᱟᱯᱮ ᱫᱷᱟᱯ ᱱᱤᱛ ᱯᱚᱨᱡᱚᱱᱛᱚ ᱯᱮᱭᱟ ᱦᱟᱭ ᱠᱳᱨᱴ ᱨᱮ ᱟᱯᱤᱞ ᱦᱩᱭ ᱠᱟᱱᱟ, ᱚᱱᱟ ᱦᱚᱸ ᱜᱚᱵᱷᱚᱨᱱᱢᱮᱱᱴ ᱮᱜᱮᱱᱥᱴ ᱨᱮ ᱟᱯᱤᱞ ᱦᱩᱭ ᱠᱟᱱᱟ᱾ ᱛᱚ ᱩᱱᱠᱩ ᱚᱱᱟ ᱠᱚ ᱪᱮᱥᱴᱟᱭᱟ ᱡᱟᱦᱟᱸ ᱛᱤᱱᱟᱹᱜ ᱰᱤᱞᱮ ᱜᱟᱱᱚᱜᱼᱟ, ᱡᱟᱦᱟᱸ ᱛᱤᱱᱟᱹᱜ ᱞᱮᱝᱫᱤ ᱜᱟᱱᱚᱜᱼᱟ, ᱚᱱᱟᱜᱮ ᱚᱱᱟ ᱪᱮᱥᱴᱟ ᱨᱮ ᱢᱮᱱᱟᱜᱼᱟ᱾ ᱛᱚᱵᱮ ᱞᱟᱹᱲᱦᱟᱹᱭ ᱡᱟᱹᱨᱤ ᱨᱮ ᱛᱟᱦᱮᱱᱟ᱾ ᱟᱨ ᱥᱟᱱᱟᱢ ᱟᱯᱤᱞ ᱠᱚᱣᱟᱹᱧ, ᱛᱟᱦᱮᱱ ᱛᱟᱵᱚᱱ ᱯᱮ, ᱡᱷᱚᱛᱚ ᱠᱚᱛᱮ ᱵᱚᱱ ᱞᱟᱹᱲᱦᱟᱹᱭᱟ, ᱢᱤᱫ ᱫᱤᱱ ᱦᱤᱞᱳᱜ ᱡᱤᱛᱠᱟᱹᱨ ᱦᱤᱡᱩᱜᱼᱟ, ᱱᱚᱣᱟ ᱯᱟᱹᱛᱭᱟᱹᱣ ᱫᱚ ᱢᱮᱱᱟᱜᱼᱟ᱾ ᱮᱠᱟᱞ᱾ ᱮᱱᱛᱮᱠᱷᱟᱱ ᱞᱟᱹᱲᱦᱟᱹᱭ ᱡᱩᱫᱤ ᱛᱚᱸᱜᱮ ᱨᱮ ᱛᱟᱦᱮᱱ ᱜᱮᱭᱟ, ᱦᱚᱲ ᱦᱚᱸᱠᱚ ᱥᱚᱸᱜᱮᱜ ᱜᱮᱭᱟ ᱟᱨ ᱞᱟᱹᱲᱦᱟᱹᱭ ᱢᱟᱨᱟᱝ ᱠᱷᱚᱱ ᱢᱟᱨᱟᱝ ᱪᱟᱞᱟᱜᱼᱟ᱾ ᱟᱨ ᱦᱚᱸᱜᱼᱚᱭ ᱱᱚᱣᱟ ᱠᱩᱨᱩᱢᱩᱴᱩ ᱡᱩᱫᱤ ᱢᱤᱫ ᱞᱮᱛᱟᱲ ᱛᱟᱦᱮᱱᱟ, ᱮᱱᱛᱮᱠᱷᱟᱱ ᱢᱤᱫ ᱫᱤᱱ ᱦᱤᱞᱳᱜ ᱡᱤᱛᱠᱟᱹᱨ ᱦᱤᱡᱩᱜ ᱜᱮᱭᱟ᱾ ᱮᱠᱫᱚᱢ ᱜᱟᱞᱢᱟᱨᱟᱣ ᱨᱮᱱᱟᱜ ᱢᱩᱪᱟᱹᱫ ᱨᱮᱵᱚᱱ ᱦᱮᱡ ᱟᱠᱟᱱᱟ ᱟᱨ ᱢᱩᱪᱟᱹᱫ ᱨᱮ ᱢᱤᱫᱴᱟᱝ ᱠᱩᱠᱞᱤᱧ ᱫᱚᱦᱚᱭᱟ ᱢᱤᱛᱟᱹᱱ ᱜᱚᱢᱠᱮ ᱴᱷᱮᱱ᱾ ᱢᱤᱛᱟᱹᱱ ᱜᱚᱢᱠᱮ, ᱞᱟᱹᱭ ᱟᱠᱚ ᱠᱟᱛᱷᱟ ᱨᱮ, ᱢᱤᱫᱴᱟᱝ ᱟᱛᱳ ᱨᱮ ᱟᱛᱳ ᱨᱮᱱ ᱠᱩᱢᱵᱽᱲᱩ ᱡᱩᱫᱤ ᱵᱟᱭ ᱛᱟᱦᱮᱱᱟ, ᱵᱟᱦᱨᱮ ᱨᱮᱱ ᱠᱩᱢᱵᱽᱲᱩ ᱫᱚ ᱵᱟᱝ ᱠᱚ ᱠᱩᱢᱵᱽᱲᱩ ᱫᱟᱲᱮᱭᱟᱜᱼᱟ᱾ ᱪᱮᱫ ᱢᱚᱱᱮ ᱦᱩᱭᱩᱜᱼᱟ, ᱯᱷᱮᱠ ST certificate ᱵᱟᱵᱚᱫ ᱛᱮ ᱱᱚᱣᱟ ᱠᱟᱛᱷᱟ ᱨᱮᱱᱟᱜ ᱢᱤᱞ ᱠᱤ ᱢᱮᱱᱟᱜ ᱟᱠᱟᱫᱟ? ᱮᱠᱫᱚᱢ ᱡᱚᱛᱷᱟᱛ ᱠᱟᱛᱷᱟ᱾ ᱛᱤᱦᱤᱧ ᱵᱚᱞᱮ ᱫᱚ ᱵᱟᱝ, ᱱᱚᱣᱟ ᱥᱟᱵᱠᱟᱥᱴ, ᱱᱚᱣᱟ ᱯᱷᱮᱠ ᱥᱟᱨᱴᱤᱯᱷᱤᱠᱮᱴ ᱫᱚ ᱡᱚᱛᱚ ᱟᱢᱚᱞ ᱨᱮᱜᱮ ᱦᱩᱭ ᱠᱟᱱᱟ᱾ ᱠᱚᱝᱜᱨᱮᱥ ᱟᱢᱚᱞ ᱨᱮ ᱦᱩᱭ ᱠᱟᱱᱟ, CPM ᱟᱢᱚᱞ ᱨᱮᱦᱚᱸ ᱦᱩᱭ ᱠᱟᱱᱟ, ᱟᱨ ᱱᱚᱣᱟ ᱟᱢᱚᱞ ᱨᱮᱦᱚᱸ ᱦᱩᱭᱩᱜ ᱠᱟᱱᱟ᱾ ᱥᱩᱛᱚᱨᱟᱝ ᱱᱚᱣᱟ ᱫᱚ ᱱᱤᱛᱚᱜ ᱵᱮᱥᱤ ᱵᱚᱱ ᱧᱮᱞ ᱮᱫᱟ, ᱚᱱᱮ ᱢᱤᱫᱴᱟᱝ ᱵᱟᱵᱚᱱ ᱢᱮᱱ ᱠᱮᱫᱟ, ᱰᱤᱡᱤᱴᱟᱞ, ᱱᱤᱛᱚᱜ ᱫᱚ ᱮᱠᱴᱩ ᱵᱮᱥᱤ ᱤᱞᱮᱠᱴᱨᱚᱱᱤᱠᱥ ᱢᱤᱰᱤᱭᱟ ᱵᱮᱥᱤ ᱦᱩᱭ ᱠᱟᱱᱛᱮ, ᱟᱨ ᱟᱵᱚ ᱱᱤᱛᱚᱜ ᱫᱚ ᱡᱮᱠᱳᱱᱳ ᱥᱚᱢᱚᱭ ᱜᱮ ᱥᱟᱨᱪᱤᱝ ᱠᱟᱛᱮ ᱵᱚᱱ ᱧᱟᱢ ᱫᱟᱲᱮᱭᱟᱜ ᱠᱟᱱᱟ, ᱠᱤᱱᱛᱩ ᱢᱤᱫᱴᱟᱝ ᱥᱚᱢᱚᱭ ᱛᱚ ᱛᱟᱦᱮᱸ ᱠᱟᱱᱟ ᱥᱟᱨᱪᱤᱝ ᱨᱮᱱᱟᱜ ᱚᱵᱷᱟᱵ ᱛᱟᱦᱮᱸ ᱠᱟᱱᱟ᱾ ᱠᱤᱱᱛᱩ ᱱᱚᱣᱟ ᱜᱷᱚᱴᱚᱱᱟ ᱛᱤᱦᱤᱧ ᱫᱚ ᱵᱟᱝ, ᱱᱚᱣᱟ ᱨᱮᱱᱟᱜ ᱟᱜᱮ ᱡᱟᱦᱟᱸ ᱜᱚᱵᱷᱚᱨᱱᱢᱮᱱᱴ ᱛᱟᱦᱮᱸ ᱠᱟᱱᱟ, ᱩᱱ ᱥᱚᱢᱚᱭ ᱦᱚᱸ ᱠᱤᱱᱛᱩ ᱩᱯᱮᱱ ᱠᱤᱥᱠᱩ ᱱᱚᱣᱟ ᱱᱤᱭᱮ ᱞᱟᱹᱲᱦᱟᱹᱭ ᱟᱠᱟᱫᱟ, ᱮᱵᱚᱝ ᱚᱱᱟ ᱜᱮᱡᱮᱴ ᱦᱚᱸ ᱛᱩᱫ ᱞᱮᱱᱟ ᱩᱱ ᱥᱚᱢᱚᱭ, ᱡᱮ ᱠᱤᱪᱷᱩ ᱠᱤᱪᱷᱩ ᱡᱟᱭᱜᱟ ᱨᱮ ᱯᱷᱮᱠ ᱥᱟᱨᱴᱤᱯᱷᱤᱠᱮᱴ ᱤᱭᱟᱹ ᱞᱟᱹᱜᱤᱫ, ᱵᱚᱱᱫᱚ ᱞᱟᱹᱜᱤᱫ ᱪᱮᱥᱴᱟ ᱞᱮᱫᱟᱭ᱾ ᱠᱤᱱᱛᱩ ᱱᱩᱭ ᱥᱚᱨᱠᱟᱨ ᱦᱚᱸᱭ ᱪᱮᱥᱴᱟᱭᱮᱫᱟᱭ ᱱᱤᱥᱪᱚᱭ, ᱠᱤᱱᱛᱩ ᱟᱥᱚᱞ ᱦᱩᱭᱩᱜ ᱠᱟᱱᱟ ᱠᱩᱢᱵᱽᱲᱩ ᱫᱚ ᱚᱠᱟ ᱡᱟᱭᱜᱟ ᱨᱮ, ᱡᱚᱠᱷᱚᱱ ᱥᱟᱨᱴᱤᱯᱷᱤᱠᱮᱴ ᱠᱚ ᱮᱢᱟ ᱠᱚ ᱠᱟᱱᱟ, ᱵᱟᱨᱭᱟ ᱥᱟᱭᱤᱰ ᱦᱮᱱᱟᱜ᱾ ᱡᱟᱦᱟᱸᱭ ᱥᱟᱨᱴᱤᱯᱷᱤᱠᱮᱴ ᱡᱚᱠᱷᱚᱱ ᱠᱚ ᱮᱢᱟ ᱠᱚ ᱠᱟᱱᱟ, ᱛᱚᱠᱷᱚᱱ ᱫᱚ ᱢᱟᱱᱮ ᱥᱩᱫᱷᱩ ᱟᱡ ᱵᱟᱵᱟᱣᱟᱜ ᱠᱚ ᱧᱮᱞ ᱮᱫᱟ, ᱠᱤᱱᱛᱩ ᱟᱡ ᱵᱟ ᱨᱮᱱ ᱟᱡ ᱵᱟ ᱡᱮ ᱠᱩᱢᱵᱽᱲᱩ ᱟᱠᱟᱫᱟᱭ, ᱚᱱᱟ ᱫᱚ ᱵᱟᱵᱚᱱ ᱧᱮᱞ ᱮᱫᱟ᱾ ᱩᱱᱤ ᱦᱩᱭᱩᱜ ᱠᱟᱱᱟ ᱟᱥᱚᱞ ᱠᱩᱢᱵᱽᱲᱩ᱾ ᱛᱟᱦᱞᱮ ᱩᱱᱤ ᱡᱮᱦᱮᱛᱩᱭ ᱠᱩᱢᱵᱽᱲᱩ ᱟᱠᱟᱫᱟ, ᱛᱟᱦᱞᱮ ᱟᱡ ᱨᱮᱱ ᱜᱤᱫᱽᱨᱟᱹ ᱢᱟᱭ ᱠᱩᱢᱵᱽᱲᱩ ᱟᱠᱟᱫ, ᱛᱟᱦᱞᱮ ᱟᱡ ᱨᱮᱱ ᱠᱩᱢᱵᱽᱲᱩ ᱢᱟᱱᱮ ᱟᱡ ᱵᱟᱵᱟᱣᱟᱜ ᱧᱮᱞ ᱠᱟᱛᱮ ᱧᱟᱢ ᱟᱠᱟᱫᱟ ᱥᱟᱨᱴᱤᱯᱷᱤᱠᱮᱴ᱾ ᱠᱤᱱᱛᱩ ᱱᱤᱛᱚᱜ ᱡᱟᱦᱟᱸᱭ ᱥᱚᱨᱠᱟᱨ ᱢᱮᱱᱟᱭᱟ, ᱩᱱᱤ ᱫᱚᱭ ᱢᱮᱱᱫᱟ, ᱵᱟᱝ, ᱟᱡ ᱵᱟᱵᱟᱣᱟᱜ ᱧᱮᱞ ᱠᱟᱛᱮ ᱜᱮ ᱮᱢᱟ ᱠᱚᱢ᱾ ᱞᱟᱦᱟ ᱨᱮᱱᱟᱜ ᱫᱚ ᱧᱮᱞ ᱫᱚ ᱵᱟᱝ ᱢᱮᱞᱟᱜᱼᱟ᱾ ᱛᱟᱦᱞᱮ ᱡᱟᱦᱟᱸ ᱛᱤᱱᱟᱹᱜ ᱠᱚ ᱯᱷᱮᱠ ᱠᱟᱱᱟ, ᱯᱷᱮᱠ ᱤᱱᱴᱩ ᱯᱷᱮᱠ ᱠᱟᱛᱮ ᱠᱚ ᱪᱟᱞᱟᱜ ᱠᱟᱱᱟ, ᱛᱟᱦᱞᱮ ᱥᱟᱱᱟᱢ ᱠᱚᱜᱮ ᱠᱚ ᱯᱷᱮᱠᱚᱜ ᱠᱟᱱᱟ ᱩᱱᱠᱩ ᱫᱚ᱾ ᱛᱟᱦᱞᱮ ᱩᱱᱠᱩ ᱵᱤᱨᱳᱫᱷ ᱨᱮᱫᱚ ᱪᱮᱫ ᱦᱩᱭᱩᱜ ᱠᱟᱱᱟ? ᱛᱟᱨ ᱢᱟᱱᱮ ᱚᱲᱟᱜ ᱨᱮᱜᱮ ᱠᱩᱢᱵᱽᱲᱩ ᱢᱮᱱᱟᱜ ᱠᱚᱣᱟ᱾ ᱡᱟᱦᱟᱸᱭ ᱢᱮᱱᱫᱟᱭ ᱡᱮ ᱟᱢ ᱫᱚ ᱠᱩᱢᱵᱽᱲᱩᱭ ᱢᱮ, ᱟᱨ ᱤᱧ ᱫᱚ ᱵᱟᱭᱨᱮ ᱯᱟᱦᱨᱟ ᱢᱤᱱᱟᱹᱧᱟ, ᱥᱮᱭ ᱨᱚᱠᱚᱢ ᱜᱮ᱾ ᱱᱚᱛᱮ ᱢᱮᱛᱟᱭ ᱠᱟᱱᱟ, ᱪᱮᱛᱟᱱ ᱠᱷᱚᱱ ᱪᱟᱯ ᱮᱢᱟ ᱠᱟᱱᱟ, ᱥᱟᱨᱴᱤᱯᱷᱤᱠᱮᱴ 1 ᱠᱳᱴᱤ ᱛᱤᱦᱤᱧ ᱜᱮ ᱮᱢ ᱦᱩᱭᱩᱜ ᱛᱟᱢᱟ, 50 ᱛᱤᱦᱤᱧ ᱜᱮ ᱮᱢ ᱦᱩᱭᱩᱜ ᱛᱟᱢᱟ᱾ ᱟᱨ ᱱᱩᱠᱩ ᱡᱟᱦᱟᱸ ᱛᱤᱱᱟᱹᱜ ᱟᱫᱷᱤᱠᱟᱨᱤᱠ ᱦᱮᱱᱟᱜ ᱠᱚᱣᱟ, ᱱᱩᱠᱩ ᱦᱚᱸᱠᱚ ᱧᱮᱞ ᱫᱟ, ᱵᱷᱟᱥᱟᱣ ᱫᱟᱠᱚ, ᱥᱚᱸᱜᱮ ᱥᱚᱸᱜᱮ ᱟᱠᱚ ᱦᱚᱸᱠᱚ ᱮᱢᱟ ᱠᱚ ᱠᱟᱱᱟ᱾ ᱟᱭᱢᱟ ᱮᱢ ᱥᱟᱶᱛᱮ ᱪᱮᱫ ᱦᱩᱭᱩᱜ ᱠᱟᱱᱟ, ᱡᱚᱠᱷᱚᱱ ᱵᱚᱱ ᱥᱟᱵ ᱮᱫ ᱠᱚᱣᱟ, ᱛᱚᱠᱷᱚᱱ ᱫᱚ ᱢᱮᱱ, ᱤᱧᱟᱹᱝ ᱫᱚ ᱱᱚᱣᱟ ᱫᱚ, ᱤᱧᱟᱹᱝ ᱫᱚ ᱵᱟᱹᱱᱩᱜᱼᱟ, ᱱᱚᱣᱟ ᱫᱚ ᱦᱟᱸᱰᱮ ᱪᱟᱞ ᱯᱮ, ᱱᱚᱣᱟ ᱫᱚ CRI ᱴᱷᱮᱡ ᱠᱩᱞ ᱯᱮ, ᱱᱚᱣᱟ ᱫᱚ BCW ᱴᱷᱮᱡ ᱦᱮᱞᱟ᱾ ᱟᱨᱮ ᱵᱟᱵᱟ, SDO ᱡᱚᱠᱷᱚᱱ ᱟᱢ ᱤᱥᱩᱭᱤᱝ ᱚᱛᱷᱚᱨᱤᱴᱤ ᱠᱟᱱᱟᱢ, ᱛᱟᱦᱞᱮ ᱠᱮᱱᱥᱮᱞ ᱫᱚ ᱟᱢ ᱜᱮ ᱠᱚᱨᱟᱣ ᱦᱩᱭᱩᱜ ᱛᱟᱢᱟ᱾ ᱵᱟᱨᱩᱭᱯᱩᱨ ᱨᱮᱱᱟᱜ ᱚᱱᱟ 18ᱴᱟ ᱡᱟᱦᱟᱸ ᱵᱟᱞᱚᱠ ᱵᱟᱹᱵᱩᱭ ᱢᱮᱱᱮᱫ ᱛᱟᱦᱮᱸᱫ, ᱡᱮ 18ᱴᱤ ᱡᱟᱦᱟᱸ ᱥᱟᱵ ᱠᱟᱥᱴ ᱥᱟᱱᱛᱟᱲ ᱠᱚ ᱚᱞ ᱠᱟᱫᱟ, SDO report ᱨᱮ ᱚᱞ ᱢᱮᱱᱟᱜᱼᱟ ᱡᱮ ᱱᱩᱠᱩ ᱫᱚ ST belong ᱫᱚ ᱵᱟᱝ ᱠᱚ, ST belong ᱫᱟᱠᱚ᱾ ᱢᱟᱱᱮ ST ᱫᱚ ᱱᱩᱠᱩ ᱫᱚ ᱵᱟᱝ ᱠᱟᱱᱟ, ᱱᱚᱣᱟ ᱨᱤᱯᱳᱨᱴ ᱮᱢ ᱠᱟᱫᱟᱭ ᱵᱟᱨᱩᱭᱯᱩᱨ ᱨᱮᱱ SDO᱾ ᱛᱚᱛᱷᱟᱯᱤ ᱩᱱᱤ ST ᱚᱱᱟ ᱫᱚ ᱵᱟᱭ ᱠᱮᱱᱥᱮᱞ ᱫᱟᱲᱮᱭᱟᱜ ᱠᱟᱱᱟ᱾ ᱪᱮᱫᱟᱜ? ᱱᱚᱣᱟ ᱫᱚ ᱢᱮᱱᱫᱟᱭ CRI ᱵᱚᱱ ᱠᱩᱞᱟ, ᱵᱟᱠᱷᱟᱡ BCW ᱠᱷᱚᱱ ᱡᱚᱠᱷᱚᱱ ᱚᱨᱰᱟᱨ ᱮ, ᱪᱮᱫᱟᱜ? ᱟᱞᱮᱭᱟᱜ ᱵᱚᱠᱛᱚᱵᱵᱚ ᱫᱚ ᱱᱤᱭᱟᱹ ᱜᱮ ᱦᱩᱭᱩᱜ ᱠᱟᱱᱟ, ᱟᱢ ᱡᱚᱠᱷᱚᱱ ᱤᱥᱩᱭᱤᱝ ᱚᱛᱷᱚᱨᱤᱴᱤ, ᱚᱛᱚᱭᱮᱵ ᱟᱢ ᱜᱮ ᱠᱤᱱᱛᱩ ᱢᱩᱪᱟᱹᱫ ᱦᱩᱭᱩᱜ ᱛᱟᱢᱟ, ᱟᱢ ᱜᱮ ᱠᱮᱱᱥᱮᱞ ᱦᱩᱭᱩᱜ ᱛᱟᱢᱟ᱾ ᱱᱤᱭᱟᱹ ᱜᱮ ᱦᱩᱭᱩᱜ ᱠᱟᱱᱟ ᱟᱞᱮᱭᱟᱜ᱾ ᱮᱠᱟᱞ᱾ ᱟᱹᱰᱤ ᱫᱟᱢᱟᱱ ᱢᱤᱫᱴᱟᱝ ᱢᱩᱫᱽᱫᱟ ᱱᱚᱣᱟ ᱛᱤᱦᱤᱧ ᱡᱟᱦᱟᱸ ᱥᱟᱢᱟᱝ ᱨᱮ ᱦᱮᱡ ᱟᱠᱟᱱᱟ, ᱟᱨ ᱡᱚᱛᱚ ᱠᱷᱚᱱᱟᱜ ᱥᱟᱹᱨᱤᱜᱮ ᱵᱟᱨᱱᱤᱝ ᱤᱥᱩ ᱞᱟᱹᱭ ᱜᱟᱱᱚᱜᱼᱟ ᱱᱚᱣᱟ ᱯᱷᱮᱠ ST certificate. ᱮᱱᱛᱮ ᱠᱷᱟᱱ ᱯᱷᱮᱠ ST certificate ᱱᱟᱦᱟᱜ ᱫᱚ ᱪᱟᱹᱲᱭᱟᱹ ᱠᱩᱱ ᱪᱷᱩᱲᱭᱟᱹᱣ ᱟᱠᱟᱱᱟ, ᱟᱨ ᱚᱱᱟ ᱠᱷᱟᱹᱛᱤᱨ ᱛᱮ ᱡᱟᱦᱟᱸᱭ ᱚᱨᱤᱡᱤᱱᱟᱞ ST ᱠᱟᱱᱟ ᱠᱚ, ᱩᱱᱠᱩ ᱢᱮᱱᱟᱜ ᱟᱠᱟᱫ ᱠᱚᱣᱟ ᱦᱟᱞᱮ ᱰᱟᱞᱮ ᱨᱮ᱾ ᱛᱤᱦᱤᱧ ᱡᱩᱫᱤ ᱵᱚᱱ ᱧᱮᱞᱟ, ᱠᱷᱟᱹᱞᱤ ᱚᱞ ᱯᱟᱲᱦᱟᱣ ᱨᱮᱫᱚ ᱵᱟᱝ, ᱚᱞ ᱯᱟᱲᱦᱟᱣ ᱠᱷᱚᱱ ᱮᱛᱚᱦᱚᱵ ᱠᱟᱛᱮ ᱪᱟᱹᱠᱨᱤ ᱵᱟᱹᱠᱨᱤ ᱨᱮ, ᱮᱢᱚᱱᱠᱤ ᱦᱟᱥᱟ ᱫᱷᱩᱲᱤ ᱦᱚᱸᱠᱚ ᱨᱮᱡ ᱦᱚᱪᱚᱜ ᱠᱟᱱᱟ ᱟᱹᱫᱤᱢ ᱠᱚ, ᱡᱟᱸᱫᱮ ᱛᱟᱸᱫᱮ ᱪᱟᱵᱟ ᱩᱛᱟᱹᱨ ᱟᱠᱟᱱᱟ ᱠᱚ᱾ ᱟᱨ ᱠᱷᱟᱹᱞᱤ ᱱᱚᱰᱮ ᱩᱰᱟᱹᱝ ᱜᱮ ᱛᱷᱤᱨ ᱫᱚ ᱵᱟᱝ ᱛᱟᱦᱮᱱ ᱠᱟᱱᱟ᱾ ᱡᱟᱦᱟᱸᱭ ᱚᱨᱤᱡᱤᱱᱟᱞ ST ᱠᱟᱱᱟ ᱠᱚ, ᱩᱱᱠᱩᱣᱟᱜ ᱡᱟᱦᱟᱸ ᱠᱨᱟᱭᱴᱮᱨᱤᱭᱟ, ᱚᱱᱟ ᱠᱚᱦᱚᱸ ᱵᱟᱹᱭ ᱵᱟᱹᱭ ᱛᱮ ᱟᱫ ᱪᱟᱞᱟᱜ ᱠᱟᱱᱟ᱾ ᱟᱨ ᱡᱟᱦᱟᱸᱭᱟᱜ ᱠᱨᱟᱭᱴᱮᱨᱤᱭᱟ ᱵᱟᱹᱱᱩᱜ ᱟᱠᱟᱫᱟ, ᱡᱟᱦᱟᱸ ST ᱦᱩᱭᱩᱜ ᱨᱮᱱᱟᱜ ᱠᱨᱟᱭᱴᱮᱨᱤᱭᱟ ᱞᱟᱹᱠᱛᱤ ᱠᱟᱱᱟ, ᱡᱟᱦᱟᱸᱭᱟᱜ ᱵᱟᱹᱱᱩᱜ ᱟᱠᱟᱫᱟ, ᱩᱱᱠᱩ ᱠᱚ ST ᱪᱟᱵᱟᱜ ᱠᱟᱱᱟ᱾ ST ᱨᱮᱱᱟᱜ ᱡᱟᱦᱟᱸ ᱢᱟᱹᱱ ᱢᱚᱦᱚᱛ, ᱚᱱᱟ ᱛᱟᱦᱞᱮ ᱚᱠᱟᱨᱮ ᱛᱟᱦᱮᱱᱟ? ᱥᱚᱨᱠᱟᱨ ᱠᱤ ᱵᱟᱭ ᱢᱮᱫ ᱞᱩᱛᱩᱨᱟᱜ ᱠᱟᱱᱟ? ᱠᱩᱠᱞᱤ ᱛᱟᱦᱮᱱ ᱠᱟᱱ ᱜᱮᱭᱟ ᱥᱚᱨᱠᱟᱨ ᱴᱷᱮᱱ ᱱᱚᱣᱟ ᱵᱟᱵᱚᱛ ᱛᱮ᱾ ᱡᱟᱦᱟᱸ ᱛᱤᱥ ᱥᱚᱨᱠᱟᱨ ᱨᱮᱱ ᱟᱹᱢᱞᱟᱹ ᱠᱚ ᱴᱷᱮᱱ ᱦᱚᱸ ᱜᱟᱯᱟᱞᱢᱟᱨᱟᱣ ᱦᱩᱭᱩᱜᱼᱟ ᱯᱷᱮᱠ ST certificate ᱵᱟᱵᱚᱛ ᱛᱮ, ᱟᱨ ᱱᱚᱣᱟ ᱠᱚᱨᱮᱱᱟᱜ ᱥᱟᱱᱟᱢ ᱛᱮᱞᱟ ᱩᱱᱠᱩ ᱴᱷᱮᱱ ᱠᱷᱚᱱ ᱩᱰᱩᱝ ᱦᱩᱭᱩᱜᱼᱟ᱾ ᱛᱤᱦᱤᱧᱟᱜ ᱜᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ, ᱟᱨ ᱟᱵᱚ ᱥᱟᱞᱟᱜ ᱱᱚᱰᱮ ᱯᱮᱲᱟ ᱞᱮᱠᱟᱛᱮ ᱠᱤᱱ ᱡᱚᱯᱲᱟᱣ ᱟᱠᱟᱱ ᱛᱟᱦᱮᱸᱫ ᱢᱟᱱᱚᱛᱟᱱ ᱢᱤᱛᱟᱱ ᱴᱩᱰᱩ ᱜᱚᱢᱠᱮ, ᱟᱨ ᱮ ᱛᱟᱦᱮᱸ ᱠᱟᱱᱟ ᱵᱟᱞᱚᱠᱨᱟᱢ ᱥᱚᱨᱮᱱ ᱜᱚᱢᱠᱮ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ᱾ ᱟᱨ ᱟᱵᱚᱣᱟᱜ ᱱᱚᱣᱟ ᱜᱟᱯᱟᱞᱢᱟᱨᱟᱣ ᱟᱠᱷᱲᱟ ᱡᱟᱦᱟᱸ ᱯᱷᱮᱠ ST certificate ᱵᱟᱵᱚᱫ ᱛᱮ ᱛᱟᱦᱮᱸ ᱠᱟᱱ, ᱱᱚᱣᱟ ᱯᱷᱮᱠ ST certificate ᱛᱤᱱᱟᱹᱜ ᱫᱤᱱ ᱦᱟᱹᱨᱤᱡ ᱵᱟᱝ ᱪᱟᱵᱟᱜ ᱠᱟᱱᱟ, ᱩᱱᱟᱹᱜ ᱫᱤᱱ ᱦᱟᱹᱨᱤᱡ ᱴᱨᱟᱭᱤᱵᱽ ᱴᱤᱵᱷᱤ ᱱᱚᱣᱟ ᱨᱮᱱᱟᱜ ᱨᱮᱦᱮᱫ ᱦᱟᱹᱵᱤᱡ ᱥᱮᱴᱮᱨᱚᱜ ᱨᱮᱱᱟᱜ ᱮ ᱠᱩᱨᱩᱢᱩᱴᱩᱭᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ᱾